ᱯᱩᱱᱭᱟ ᱠᱷᱚᱸᱴᱮᱢ ᱞᱟᱹᱭ ᱠᱮᱫ ᱛᱟᱵᱚᱱᱟ, ᱮᱵᱚᱝ ᱱᱤᱛᱚᱜ ᱢᱟᱜ ᱢᱚᱬᱮ ᱠᱤᱪᱷᱩ ᱡᱟᱭᱜᱟ ᱫᱤᱥᱚᱜ ᱠᱟᱱ ᱛᱟᱵᱚᱱᱟ, ᱢᱤᱫᱴᱮᱱ ᱫᱟᱲᱮ ᱠᱚ ᱮᱢ ᱮᱫᱟ, ᱯᱩᱸᱰ ᱫᱟᱲᱮ ᱠᱚ ᱮᱢ ᱮᱫᱟ᱾ ᱠᱟᱛᱷᱟ ᱦᱩᱭᱩᱜ ᱠᱟᱱᱟ, ᱢᱤᱫᱴᱟᱝ ᱫᱟᱲᱮ ᱛᱮᱫᱚ ᱢᱟᱜ ᱢᱚᱬᱮ ᱫᱚ ᱵᱟᱭ ᱦᱩᱭᱩᱜᱼᱟ᱾ ᱡᱚᱛᱚ ᱜᱮ ᱥᱚᱢᱟᱱ ᱟᱹᱭᱫᱟᱹᱨ ᱨᱮᱱ ᱵᱚᱸᱜᱟ ᱠᱟᱱᱟ ᱠᱚ᱾ ᱡᱚᱛᱚ ᱦᱚᱲ ᱜᱮ ᱯᱩᱱ ᱠᱟᱴᱟ ᱫᱟᱲᱮ ᱜᱮ ᱮᱢᱟ᱾ ᱢᱟᱜ ᱢᱚᱬᱮ ᱨᱮᱱᱟᱜ ᱠᱟᱛᱷᱟ ᱯᱨᱚᱥᱱᱚ ᱪᱮᱫ ᱦᱤᱡᱩᱜ ᱠᱟᱱᱟ? ᱡᱚᱛᱚ ᱦᱚᱲ ᱜᱮ ᱢᱟᱜ ᱟᱠᱚ ᱦᱩᱭᱩᱜᱼᱟ᱾ ᱡᱟᱦᱮᱨ ᱛᱷᱟᱱ ᱨᱮ ᱟᱨᱚ ᱱᱚᱰᱮ ᱠᱟᱹᱴᱤᱡ ᱡᱩᱴᱤ ᱛᱮ ᱟᱢ ᱞᱟᱹᱭᱮᱫ ᱠᱟᱱᱟᱢ, ᱡᱟᱦᱮᱨ ᱛᱷᱟᱱ ᱨᱮ ᱢᱟᱨᱟᱝ ᱵᱩᱨᱩ ᱯᱩᱸᱰ ᱫᱟᱲᱮ ᱠᱚ ᱮᱢᱟᱭ ᱠᱷᱟᱱ, ᱛᱟᱦᱚᱞᱮ ᱡᱟᱦᱮᱨ ᱛᱷᱟᱱ ᱨᱮ, ᱡᱟᱦᱮᱨ ᱛᱷᱟᱱ ᱥᱮ ᱢᱟᱨᱟᱝ ᱵᱩᱨᱩ ᱛᱷᱟᱱ ᱠᱟᱱᱟ ᱚᱠᱟᱴᱟᱜ, ᱚᱱᱟ ᱠᱟᱹᱴᱤᱡ ᱞᱟᱹᱭ᱾ ᱦᱮᱸ, ᱱᱚᱣᱟ ᱫᱚ ᱢᱟᱨᱟᱝ ᱵᱩᱨᱩᱣᱟᱜ ᱛᱷᱟᱱ ᱫᱚ ᱵᱟᱝ ᱠᱟᱱᱟ᱾ ᱥᱟᱥᱛᱚᱨ ᱠᱟᱛᱷᱟ ᱪᱮᱫ ᱠᱟᱱᱟ, ᱱᱚᱣᱟ ᱠᱟᱛᱷᱟ ᱵᱩᱡᱽ ᱦᱩᱭᱩᱜᱼᱟ᱾ ᱠᱟᱛᱷᱟ ᱦᱩᱭᱩᱜ ᱠᱟᱱᱟ, ᱡᱟᱦᱟᱸ ᱛᱷᱟᱱ ᱠᱟᱱ ᱫᱚ, ᱱᱚᱣᱟ ᱫᱚ ᱢᱟᱨᱟᱝ ᱵᱩᱨᱩᱣᱟᱜ ᱛᱷᱟᱱ ᱫᱚ ᱵᱟᱝ ᱠᱟᱱᱟ, ᱡᱟᱦᱮᱨ ᱛᱷᱟᱱ ᱠᱟᱱᱟ᱾ ᱱᱚᱰᱮ ᱫᱚ ᱡᱟᱦᱮᱨ ᱮᱨᱟ ᱜᱮ ᱢᱟᱲᱛᱮ ᱠᱟᱱᱟᱭ᱾ ᱚᱱᱟᱛᱮ ᱡᱟᱦᱮᱨ ᱮᱨᱟ ᱨᱮ, ᱡᱟᱦᱮᱨ ᱛᱷᱟᱱ ᱨᱮ ᱡᱟᱦᱮᱨ ᱮᱨᱟᱭ ᱛᱟᱦᱮᱱ ᱠᱷᱟᱹᱛᱤᱨ ᱛᱮ ᱵᱟᱦᱟ ᱨᱮ, ᱢᱟᱜ ᱢᱚᱬᱮ ᱨᱮ ᱟᱵᱚ ᱠᱩᱲᱤ ᱦᱚᱯᱚᱱ ᱠᱚ ᱡᱟᱦᱮᱨ ᱛᱷᱟᱱ ᱠᱚ ᱪᱟᱞᱟᱜᱼᱟ᱾ ᱟᱨ ᱮᱴᱟᱜ ᱛᱷᱟᱱ ᱠᱚᱨᱮ ᱫᱚ ᱢᱟᱨᱟᱝ ᱵᱩᱨᱩᱭ ᱢᱟᱲᱟᱝᱚᱜᱼᱟ, ᱡᱮᱢᱚᱱ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱢᱟᱨᱟᱝ ᱵᱩᱨᱩᱭ ᱢᱟᱲᱟᱝᱚᱜ ᱠᱷᱟᱹᱛᱤᱨ ᱛᱮ ᱚᱸᱰᱮ ᱫᱚ ᱟᱵᱚ ᱮᱠᱮᱱ ᱠᱚᱲᱟ ᱦᱚᱯᱚᱱ ᱠᱚ ᱪᱟᱞᱟᱜᱼᱟ, ᱠᱩᱲᱤ ᱦᱚᱯᱚᱱ ᱵᱟᱠᱚ ᱪᱟᱞᱟᱜᱼᱟ᱾ ᱟᱵᱚ ᱡᱟᱦᱮᱨ ᱛᱷᱟᱱ ᱨᱮ ᱟᱨ ᱢᱤᱫᱴᱟᱝ ᱠᱟᱛᱷᱟ ᱵᱟᱲᱟᱭ ᱠᱟᱜ ᱫᱚᱨᱠᱟᱨ ᱠᱟᱱᱟ, ᱵᱟᱦᱟ ᱨᱮ ᱛᱟᱢ, ᱢᱟᱜ ᱢᱚᱬᱮ ᱛᱟᱢ, ᱡᱟᱦᱮᱨ ᱛᱷᱟᱱ ᱨᱮ ᱦᱟᱺᱰᱤ ᱵᱟᱝ ᱪᱟᱞᱟᱜᱼᱟ᱾ ᱫᱷᱟᱹᱨᱛᱤ ᱫᱚ ᱜᱳᱞ ᱜᱮᱭᱟ, ᱜᱩᱞᱟᱹᱴ ᱜᱮᱭᱟ, ᱱᱚᱣᱟ ᱫᱚ ᱵᱟᱝ ᱪᱟᱨ ᱪᱷᱚᱠᱚᱜᱼᱟ᱾ ᱚᱱᱟᱛᱮ ᱛᱤᱱᱟᱹᱜ ᱵᱚᱸᱜᱟ ᱢᱮᱱᱟᱜ ᱠᱚᱫᱚ, ᱱᱩᱠᱩ ᱵᱚᱸᱜᱟ ᱠᱷᱚᱸᱰ ᱫᱚ ᱥᱟᱱᱟᱢ ᱜᱮ ᱜᱩᱞᱟᱹᱴ ᱠᱷᱚᱸᱰ ᱦᱩᱭᱩᱜᱼᱟ᱾ ᱢᱟᱜ ᱢᱚᱬᱮ ᱨᱮ ᱡᱟᱦᱮᱨ ᱮᱨᱟ ᱨᱮᱱ ᱫᱚ ᱜᱩᱞᱤ ᱯᱟᱹᱴᱷᱤ, ᱱᱩᱭ ᱫᱚ ᱟᱨᱟᱜ ᱯᱟᱹᱴᱷᱤ ᱠᱟᱱᱟᱭ᱾ ᱱᱤᱪᱷᱚᱨᱟ ᱰᱟᱺᱜᱩᱣᱟᱹ ᱦᱩᱭᱩᱜ ᱟᱭᱟ, ᱢᱟᱱᱮ ᱯᱟᱹᱴᱷᱤ ᱠᱟᱱᱟᱭ, ᱯᱟᱹᱴᱷᱤ ᱜᱮ ᱵᱚᱞᱟᱜ ᱢᱟᱭ ᱡᱮᱱᱚ᱾ ᱢᱟᱨᱟᱝ ᱵᱩᱨᱩ ᱨᱮᱱ ᱫᱚ ᱯᱩᱸᱰ ᱵᱚᱫᱟ ᱠᱟᱱᱟᱭ, ᱮᱠᱫᱚᱢ ᱱᱤᱪᱷᱚᱨᱟ ᱯᱩᱸᱰ᱾ ᱫᱷᱚᱨᱚᱢ ᱨᱮᱱ ᱫᱚ ᱟᱨᱟᱜ ᱵᱚᱫᱟ, ᱱᱩᱠᱩ ᱫᱚ ᱜᱚᱞᱟ ᱵᱚᱫᱟ ᱠᱚ ᱢᱮᱛᱟᱭᱟ᱾ ᱢᱚᱬᱮ ᱠᱚ ᱛᱩᱨᱩᱭ ᱠᱚᱨᱮᱱ ᱫᱚ ᱯᱩᱸᱰ ᱟᱨᱟᱜ ᱠᱟᱵᱽᱨᱟ ᱵᱚᱫᱟ᱾ ᱟᱨ ᱦᱟᱲᱟᱢ ᱜᱚᱸᱥᱟᱭ ᱯᱩᱨᱩᱫᱷᱩᱞ ᱨᱮᱱ ᱦᱚᱸ ᱚᱱᱠᱟ ᱯᱩᱸᱰ ᱟᱨᱟᱜ ᱠᱟᱵᱽᱨᱟ ᱵᱚᱫᱟ ᱜᱮ᱾ ᱟᱨ ᱡᱟᱦᱟᱸᱭ ᱱᱩᱭ, ᱡᱟᱦᱟᱸᱭ ᱠᱚᱨᱮ ᱫᱚ ᱜᱚᱸᱥᱟᱭ ᱮᱨᱟ ᱴᱷᱟᱶ ᱢᱮᱱᱟᱜᱼᱟ, ᱜᱚᱸᱥᱟᱭ ᱮᱨᱟ ᱛᱷᱟᱱ ᱢᱮᱱᱟᱜᱼᱟ, ᱚᱸᱰᱮ ᱫᱚ ᱚᱱᱟ ᱯᱩᱸᱰ ᱟᱨᱟᱜ ᱠᱟᱹᱵᱨᱤ ᱯᱟᱹᱴᱷᱤ, ᱱᱩᱭ ᱫᱚ ᱵᱚᱸᱜᱟ ᱨᱮᱱ ᱦᱚᱸ ᱯᱩᱨᱩᱫᱷᱩᱞ ᱠᱟᱱᱟᱭ᱾ ᱟᱪᱪᱷᱟ᱾ ᱱᱩᱭ ᱫᱚ ᱦᱟᱲᱟᱢ ᱜᱚᱸᱥᱟᱭ ᱯᱩᱨᱩᱫᱷᱩᱞ ᱠᱟᱱᱟᱭ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚᱧ ᱦᱮᱡ ᱟᱠᱟᱱᱟ ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱴᱷᱮᱱ᱾ ᱧᱟᱢ ᱠᱟᱫᱮᱭᱟᱹᱧ ᱱᱤᱛ ᱫᱚ, ᱡᱟᱦᱟᱸ ᱤᱫᱤ ᱠᱟᱛᱮ ᱠᱩᱠᱞᱤ ᱨᱚᱯᱚᱲ ᱱᱮ ᱦᱟᱞᱮ ᱜᱮ ᱟᱵᱚᱱᱟᱜ ᱵᱟᱦᱟ ᱵᱚᱸᱜᱟ ᱵᱩᱨᱩ ᱪᱟᱞᱟᱣᱮᱱ ᱛᱟᱵᱚᱱᱟ ᱥᱮ ᱯᱟᱨᱚᱢᱮᱱ ᱛᱟᱵᱚᱱᱟ, ᱚᱱᱟ ᱵᱟᱠᱷᱨᱟ ᱥᱮ ᱚᱱᱟ ᱯᱚᱨ ᱫᱚ ᱚᱠᱟ ᱞᱮᱠᱟ ᱥᱮ ᱪᱮᱫ ᱠᱟᱹᱢᱤ ᱦᱚᱨᱟ ᱫᱟᱨᱟᱭ ᱠᱟᱱ ᱛᱟᱵᱚᱱᱟ ᱟᱜᱟᱢᱤ ᱫᱤᱱ ᱨᱮ, ᱢᱟᱱᱮ ᱯᱷᱟᱹᱜᱩᱱ ᱵᱚᱸᱜᱟ ᱯᱚᱨᱚᱵᱽ ᱞᱮᱱᱠᱷᱟᱱ ᱪᱳᱭᱛᱨᱚ ᱵᱚᱸᱜᱟ ᱨᱮ ᱪᱮᱫ ᱵᱚᱸᱜᱟ ᱵᱩᱨᱩ ᱥᱮ ᱵᱟᱹᱭᱥᱟᱹᱠᱷ ᱵᱚᱸᱜᱟ ᱨᱮ ᱪᱮᱫ ᱵᱚᱸᱜᱟ ᱵᱩᱨᱩ ᱥᱮ ᱟᱨᱦᱚᱸ ᱡᱟᱦᱟᱸ ᱪᱟᱸᱫᱚ ᱠᱚ ᱢᱮᱱᱟᱜᱼᱟ, ᱚᱱᱟ ᱪᱟᱸᱫᱚ ᱠᱚ ᱪᱮᱫ ᱵᱚᱸᱜᱟ ᱵᱩᱨᱩ ᱢᱮᱱᱟᱜᱼᱟ, ᱚᱱᱟ ᱵᱟᱨᱮᱛᱮ ᱢᱤᱫ ᱵᱟᱨ ᱠᱩᱠᱞᱤ ᱨᱚᱯᱚᱲ ᱦᱩᱭᱩᱜᱼᱟ ᱠᱷᱟᱡ᱾ ᱟᱯᱮ ᱥᱟᱱᱟᱢ ᱠᱚᱜᱮ ᱵᱟᱰᱟᱭᱟᱯᱮ, ᱥᱟᱱᱛᱟᱲ ᱥᱟᱶᱛᱟ ᱤᱫᱤ ᱠᱟᱛᱮ ᱥᱟᱱᱛᱟᱞᱤ ᱴᱩᱰᱮ ᱥᱟᱹᱨᱤ ᱫᱷᱚᱨᱚᱢ ᱨᱮᱱᱟᱜ ᱟᱹᱨᱤᱪᱟᱹᱞᱤ, ᱱᱮᱭ ᱱᱮᱢᱟᱪᱟᱨ, ᱵᱤᱱᱛᱤ ᱵᱟᱠᱷᱮᱬ ᱥᱟᱱᱟᱢ ᱠᱟᱛᱷᱟ ᱜᱮ ᱥᱟᱵ ᱨᱟᱠᱟᱵ ᱠᱟᱜᱼᱟᱭ᱾ ᱟᱨᱦᱚᱸ ᱱᱚᱝᱠᱟᱱᱟᱜ ᱪᱟᱸᱫᱳᱠᱤᱭᱟᱹ ᱪᱮᱫ ᱵᱚᱸᱜᱟ ᱵᱩᱨᱩ ᱢᱮᱱᱟᱜ ᱛᱟᱵᱚᱱᱟ, ᱚᱱᱟ ᱵᱟᱨᱮ ᱛᱮᱜᱮ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱴᱷᱮᱱ ᱠᱩᱠᱞᱤ ᱛᱟᱦᱮᱱᱟ᱾ ᱟᱵᱚ ᱥᱟᱱᱟᱢ ᱦᱚᱲ ᱜᱮᱵᱚᱱ ᱩᱯᱨᱩᱢᱮᱭᱟ, ᱱᱩᱭ ᱫᱚ ᱱᱩᱭ ᱱᱟᱣᱟ ᱛᱮ ᱩᱯᱨᱩᱢ ᱨᱮᱱᱟᱜ ᱞᱟᱹᱠᱛᱤ ᱵᱟᱝ ᱠᱟᱱ ᱛᱟᱵᱚᱱᱟ᱾ ᱥᱟᱱᱟᱢ ᱦᱚᱲ ᱜᱮ ᱱᱤᱛ ᱫᱚᱵᱚᱱ ᱩᱨᱩᱢ ᱴᱷᱤᱠ ᱠᱟᱫᱟ ᱥᱮ ᱵᱟᱰᱟᱭᱟᱵᱚᱱ ᱩᱯᱨᱩᱢ ᱫᱚ ᱪᱮᱫ ᱠᱟᱱᱟ᱾ ᱯᱳᱭᱞᱳ ᱨᱮ ᱜᱩᱨᱩ ᱵᱟᱵᱟ ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱜᱮ ᱵᱟᱦᱟ ᱵᱚᱸᱜᱟ ᱵᱩᱨᱩ ᱢᱤᱫ ᱞᱮᱠᱟ ᱫᱚ ᱯᱟᱨᱚᱢᱮᱱ ᱛᱟᱵᱚᱱᱟ, ᱥᱮ ᱪᱮᱫ ᱠᱚ ᱢᱮᱛᱟᱜ ᱠᱟᱱᱟ ᱠᱚ, ᱯᱷᱟᱹᱜᱩᱱ ᱵᱚᱸᱜᱟ ᱯᱟᱨᱚᱢᱮᱱ ᱛᱟᱵᱚᱱᱟ, ᱪᱳᱭᱛᱨᱚ ᱵᱚᱸᱜᱟ ᱪᱟᱞᱟᱜ ᱠᱟᱱᱟ᱾ ᱱᱤᱛ ᱪᱳᱭᱛᱨᱚ ᱵᱚᱸᱜᱟ ᱪᱮᱫ ᱵᱚᱸᱜᱟ ᱵᱩᱨᱩ ᱥᱮ ᱪᱳᱭᱛᱨᱚ ᱵᱚᱸᱜᱟ ᱯᱚᱨᱮ ᱪᱮᱫ ᱵᱚᱸᱜᱟ ᱵᱩᱨᱩ ᱠᱚ ᱥᱮ ᱠᱟᱹᱢᱤ ᱦᱚᱨᱟ ᱠᱚ ᱡᱩᱫᱤ ᱢᱤᱫ ᱵᱟᱨ ᱠᱟᱛᱷᱟᱢ ᱞᱟᱹᱭ ᱛᱟᱵᱚᱱ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱯᱩᱧ ᱛᱟᱠᱚ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱟᱵᱚᱣᱟᱜ ᱫᱚ ᱯᱷᱟᱹᱜᱩᱱ ᱨᱮᱱ ᱡᱟᱦᱟᱸᱭ ᱪᱟᱸᱫᱚᱭ ᱛᱟᱦᱮᱸ ᱠᱟᱱ ᱫᱚ, ᱡᱟᱦᱟᱸᱭ ᱫᱚ ᱦᱟᱹᱥᱩᱲ ᱟᱠᱟᱱ ᱫᱚ, ᱱᱤᱛᱚᱜ ᱫᱚ ᱩᱱᱤ ᱪᱟᱸᱫᱚ ᱵᱮᱲᱦᱟᱭ ᱛᱮᱜᱮ ᱵᱟᱦᱟ ᱵᱚᱸᱜᱟ ᱵᱩᱨᱩ ᱛᱟᱵᱚᱱ᱾ ᱯᱷᱟᱹᱜᱩᱱ ᱪᱟᱸᱫᱚ ᱢᱩᱞᱩᱜ ᱠᱟᱛᱮᱫ 5 ᱢᱟᱦᱟ ᱯᱟᱨᱚᱢ ᱦᱚᱪᱚᱣᱟᱜᱼᱟ ᱵᱚᱱ᱾ 5 ᱢᱟᱦᱟ ᱠᱷᱚᱱ ᱛᱤᱱ ᱫᱤᱱ ᱱᱩᱭ ᱪᱟᱸᱫᱚᱭ ᱛᱟᱦᱮᱱᱟ ᱥᱮᱨᱢᱟ ᱨᱮ, ᱱᱩᱱ ᱫᱤᱱ ᱵᱚᱱ ᱵᱟᱦᱟᱜᱼᱟ᱾ ᱩᱱᱤ ᱯᱷᱟᱹᱜᱩᱱ ᱨᱮᱱ ᱪᱟᱸᱫᱚ ᱚᱠᱟ ᱚᱠᱟ ᱥᱚᱢᱚᱭ ᱫᱚ ᱪᱟᱹᱛ ᱨᱮᱱᱟᱜ ᱛᱤᱱᱟᱹᱜ ᱫᱤᱱ ᱪᱚ ᱯᱳᱭᱞᱳ ᱦᱟᱯᱛᱟ ᱥᱮᱫ ᱮ ᱯᱟᱨᱚᱢᱚᱜ ᱜᱮᱭᱟ, ᱩᱱ ᱦᱚᱸ ᱵᱟᱦᱟᱜ ᱜᱮᱭᱟ ᱵᱚᱱ᱾ ᱢᱮᱱᱠᱷᱟᱱ ᱯᱷᱟᱹᱜᱩᱱ ᱨᱮᱱ ᱱᱩᱭ ᱡᱟᱦᱟᱸᱭ ᱪᱟᱸᱫᱚ, ᱢᱩᱞᱩᱜ ᱪᱟᱸᱫᱚ, ᱩᱱᱤᱭᱮ ᱰᱩᱵᱩᱡ ᱞᱮᱱᱠᱷᱟᱱ, ᱟᱢᱵᱟᱵᱟᱹᱥᱭᱟᱹ ᱞᱮᱱᱠᱷᱟᱱ, ᱟᱫᱚ ᱟᱵᱚ ᱵᱟᱵᱚᱱ ᱵᱟᱦᱟᱜᱼᱟ᱾ ᱛᱟᱦᱚᱞᱮ ᱚᱱᱟ ᱟᱵᱚ ᱫᱚ ᱡᱩᱫᱤ ᱯᱚᱨᱚᱵᱚᱨᱛᱤ ᱠᱟᱞ ᱡᱟᱦᱟᱸ ᱦᱩᱭᱩᱜ ᱫᱚ ᱛᱟᱭᱚᱢ ᱫᱟᱨᱟᱢ ᱨᱮᱫᱚ ᱢᱟᱜ ᱢᱚᱬᱮᱜ ᱟᱵᱚᱱ᱾ ᱢᱮᱱᱠᱷᱟᱱ ᱱᱚᱜᱼᱚᱭ ᱡᱮ ᱢᱟᱜ ᱢᱚᱬᱮ ᱫᱚ ᱪᱟᱹᱛ ᱵᱚᱸᱜᱟ ᱫᱚ ᱵᱟᱵᱚᱱ ᱢᱟᱜ ᱢᱚᱬᱮᱜᱼᱟ, ᱥᱮ ᱪᱟᱹᱛ ᱵᱚᱸᱜᱟ ᱫᱚ ᱵᱟᱵᱚᱱ ᱵᱟᱦᱟᱜᱼᱟ᱾ ᱪᱟᱹᱛ ᱨᱮᱱ ᱡᱟᱦᱟᱸᱭ ᱪᱟᱸᱫᱚ ᱢᱮᱱᱟᱭ ᱫᱚ, ᱡᱟᱦᱟᱸ ᱵᱚᱸᱜᱟ ᱢᱮᱱᱛᱮ ᱵᱚᱱ ᱞᱟᱹᱭ ᱫᱚ, ᱱᱩᱭ ᱪᱟᱸᱫᱚ ᱛᱤᱱᱟᱹᱜ ᱫᱤᱱᱮ ᱛᱟᱦᱮᱱᱟ, ᱩᱱᱟᱹᱜ ᱫᱤᱱ ᱫᱚ ᱟᱵᱚᱣᱟᱜ ᱫᱚ ᱱᱚᱣᱟ ᱢᱟᱜ ᱢᱚᱬᱮ ᱵᱟ ᱵᱚᱸᱜᱟ ᱵᱩᱨᱩ ᱠᱟᱹᱢᱤ ᱵᱟᱹᱱᱩᱜ ᱛᱟᱵᱚᱱᱟ᱾ ᱪᱟᱹᱛ ᱨᱮᱫᱚ ᱟᱵᱚ ᱫᱤᱥᱚᱢ ᱵᱚᱸᱜᱟ ᱵᱩᱨᱩ ᱵᱟᱹᱱᱩᱜ ᱠᱷᱟᱹᱛᱤᱨ ᱛᱮ ᱪᱟᱹᱛ ᱨᱮ ᱟᱵᱚᱣᱟᱜ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱛᱮᱞ ᱥᱮ ᱡᱟᱦᱟᱱᱟᱜ ᱠᱟᱹᱢᱤ ᱠᱚ ᱪᱟᱹᱛ ᱨᱮᱫᱚ ᱵᱟᱹᱱᱩᱜᱼᱟ᱾ ᱛᱟᱦᱚᱞᱮ ᱱᱤᱭᱟᱹ ᱯᱚᱨᱮ ᱱᱚᱜᱼᱚᱭ ᱡᱮ ᱱᱩᱭ ᱯᱷᱟᱹᱜᱩᱱ ᱨᱮᱱᱟᱜ ᱡᱟᱦᱟᱸ ᱵᱟᱦᱟ ᱠᱟᱹᱢᱤ ᱵᱚᱸᱜᱟ ᱵᱩᱨᱩ ᱠᱚ ᱯᱟᱨᱚᱢᱮᱱᱟ, ᱱᱤᱭᱟᱹ ᱛᱟᱭᱚᱢ ᱠᱟᱛᱮ ᱟᱫᱚ ᱢᱟᱜ ᱢᱚᱬᱮᱜ ᱟᱵᱚᱱ᱾ ᱱᱚᱣᱟ ᱢᱟᱜ ᱢᱚᱬᱮ ᱫᱚ ᱵᱟᱹᱭᱥᱟᱹᱠᱷ ᱪᱟᱸᱫᱚᱭ ᱢᱩᱞᱩᱜ ᱞᱮᱱᱠᱷᱟᱱ ᱫᱚ ᱟᱢᱵᱟᱵᱚᱛᱤ ᱞᱟᱦᱟ ᱫᱷᱟᱹᱵᱤᱡ ᱵᱚᱱ ᱢᱟᱜ ᱢᱚᱬᱮᱜᱼᱟ᱾ ᱢᱟᱱᱮ ᱟᱥᱟᱲ ᱵᱚᱸᱜᱟ 7 ᱛᱟᱹᱨᱤᱠᱷ ᱢᱮᱱᱟᱜ ᱫᱚ ᱟᱢᱵᱟᱵᱚᱛᱤ ᱦᱩᱭᱩᱜ ᱫᱚ, ᱚᱱᱟ ᱤᱱᱟᱹ ᱞᱟᱦᱟ ᱫᱷᱟᱹᱵᱤᱡ ᱵᱚᱱ ᱟᱵᱚ ᱵᱚᱱ ᱢᱟᱜ ᱢᱚᱬᱮᱜᱼᱟ᱾ ᱱᱚᱜᱼᱚᱭ ᱡᱮ ᱟᱵᱚ ᱪᱟᱹᱛ ᱨᱮᱱᱟᱜ ᱡᱟᱦᱟᱸ ᱪᱟᱸᱫᱚ, ᱱᱩᱭ ᱫᱚᱵᱚᱱ ᱵᱟᱫ ᱟᱭᱟ᱾ ᱱᱩᱭ ᱵᱟᱫ ᱠᱟᱛᱮ ᱟᱵᱚ ᱦᱟᱱᱟ ᱵᱟᱹᱭᱥᱟᱹᱠᱷ ᱠᱷᱚᱱᱟᱜ ᱟᱵᱚ ᱚᱱᱟ ᱟᱢᱵᱟᱵᱚᱛᱤ ᱫᱷᱟᱹᱵᱤᱡ ᱵᱚᱱ ᱢᱟᱜ ᱢᱚᱬᱮᱜᱼᱟ᱾ ᱱᱚᱜᱼᱚ ᱱᱟ ᱢᱟᱜ ᱢᱚᱬᱮ ᱵᱟᱨ ᱦᱤᱸᱥ ᱛᱮ ᱢᱮᱱᱟᱜᱼᱟ᱾ ᱢᱤᱫᱴᱟᱝ ᱦᱩᱭᱩᱜ ᱠᱟᱱᱟ ᱢᱟᱜ ᱢᱚᱬᱮ, ᱡᱩᱫᱤ 5 ᱥᱮᱨᱢᱟ ᱚᱱᱛᱚᱨ ᱟᱵᱚ ᱵᱟᱦᱟ ᱵᱚᱸᱜᱟ ᱵᱩᱨᱩ ᱡᱟᱦᱟᱸ ᱡᱟᱦᱮᱨ ᱨᱮᱵᱚᱱ ᱵᱚᱸᱜᱟ ᱵᱩᱨᱩᱭᱮᱫ ᱫᱚ, ᱱᱩᱠᱩ ᱫᱚ ᱢᱟᱜ ᱢᱚᱬᱮ ᱟᱵᱚᱱ, ᱢᱟᱱᱮ ᱢᱚᱬᱮ ᱨᱮᱵᱚᱱ ᱢᱟᱜ ᱟᱠᱚᱣᱟ᱾ ᱵᱟᱦᱟ ᱫᱚ ᱥᱮᱨᱢᱟ ᱥᱮᱨᱢᱟ ᱡᱟᱦᱮᱨ ᱛᱷᱟᱱ ᱨᱮᱵᱚᱱ ᱵᱟᱦᱟᱜ ᱠᱟᱱᱟ, ᱢᱮᱱᱠᱷᱟᱱ 4 ᱥᱮᱨᱢᱟ ᱯᱚᱨ ᱢᱚᱬᱮ ᱨᱮᱫᱚ ᱵᱚᱱ ᱢᱟᱜ ᱟᱠᱚ ᱠᱟᱛᱮ ᱱᱚᱣᱟ ᱫᱚ ᱢᱟᱜ ᱢᱚᱬᱮ ᱠᱚ ᱞᱟᱹᱭᱟ᱾ ᱱᱚᱜᱼᱚᱭ ᱡᱮ 5 ᱥᱮᱨᱢᱟ ᱚᱱᱛᱚᱨ ᱵᱚᱱ ᱢᱟᱜ ᱢᱚᱬᱮ ᱠᱷᱟᱱ ᱫᱚ, ᱛᱟᱦᱚᱞᱮ ᱟᱵᱚ ᱡᱮ ᱮᱱ ᱥᱮᱨᱢᱟ ᱨᱮᱱᱟᱜ ᱡᱟᱦᱟᱸ ᱵᱟᱦᱟ ᱪᱟᱸᱫᱚ ᱢᱮᱱᱟᱭ ᱫᱚ, ᱵᱟᱦᱟ ᱚᱠᱛᱚ ᱨᱮ, ᱢᱟᱱᱮ ᱯᱷᱟᱹᱜᱩᱱ ᱨᱮᱱ ᱪᱟᱸᱫᱚ ᱛᱟᱦᱮᱱ ᱛᱮ ᱥᱮ ᱯᱷᱟᱹᱜᱩᱱ ᱠᱩᱱᱟᱹᱢᱤ ᱵᱮᱲᱦᱟᱭ ᱨᱮ ᱡᱟᱦᱟᱸ ᱪᱟᱸᱫᱚ ᱢᱮᱱᱟᱭ ᱫᱚ, ᱩᱱᱨᱮ ᱟᱵᱚ ᱡᱟᱦᱮᱨ ᱛᱷᱟᱱ ᱨᱮ ᱚᱱᱟ ᱟᱹᱛᱩ ᱨᱮᱱ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱥᱟᱱᱟᱢ ᱦᱚᱲ ᱱᱟᱭᱠᱮ ᱤᱫᱤ ᱠᱟᱛᱮ ᱱᱟᱭᱠᱮ ᱛᱮ ᱵᱟᱦᱟ ᱠᱚ ᱟᱬᱜᱚᱭᱟ᱾ ᱵᱟᱦᱟ ᱠᱚ ᱟᱬᱜᱚᱭᱟ ᱢᱚᱛᱞᱚᱵ ᱥᱩᱱᱩᱢ ᱥᱤᱸᱫᱩᱨ ᱠᱚ ᱴᱤᱰᱟᱹᱜ ᱦᱚᱴᱚᱣᱟᱜᱼᱟ ᱡᱟᱦᱮᱨ ᱛᱷᱟᱱ ᱨᱮ ᱟᱨ ᱱᱟᱭᱠᱮ ᱛᱷᱟᱱ ᱨᱮ ᱟᱨ ᱢᱟᱹᱡᱷᱤ ᱛᱷᱟᱱ ᱨᱮ᱾ ᱱᱚᱣᱟ ᱥᱩᱱᱩᱢ ᱥᱤᱸᱫᱩᱨ ᱴᱤᱰᱟᱹᱜ ᱟᱠᱚ, ᱵᱟᱦᱟ ᱠᱚ ᱟᱬᱜᱚᱭᱟ, ᱱᱚᱣᱟ ᱨᱮ ᱟᱵᱚ ᱫᱚ ᱜᱟᱸᱰᱚ ᱵᱟᱝ ᱵᱟᱹᱭᱥᱟᱹᱜᱼᱟ᱾ ᱡᱮᱢᱚᱱ ᱵᱟᱦᱟ ᱨᱮ ᱜᱟᱸᱰᱚ ᱵᱚᱱ ᱵᱟᱹᱭᱥᱟᱹᱣ ᱟᱠᱚᱣᱟ, ᱱᱚᱣᱟ ᱨᱮ ᱜᱟᱸᱰᱚ ᱵᱟᱝ ᱵᱟᱹᱭᱥᱟᱹᱜᱼᱟ᱾ ᱚᱸᱰᱮ ᱵᱚᱱ ᱢᱮᱛᱟ ᱠᱚᱣᱟ ᱡᱮ, "ᱡᱚᱦᱟᱨ ᱜᱚᱸᱥᱟᱭ, ᱡᱟᱦᱮᱨ ᱮᱨᱟ, ᱱᱚᱜᱼᱚᱭ ᱛᱮᱦᱮᱧ ᱱᱮᱥ ᱫᱚᱞᱮ ᱨᱟᱹᱥᱠᱟᱹ ᱦᱚᱪᱚ ᱯᱮᱭᱟ, ᱢᱟᱜ ᱢᱚᱬᱮ ᱟᱢᱟᱞᱮ, ᱱᱚᱣᱟ ᱧᱩᱛᱩᱢ ᱛᱮ, ᱱᱚᱜᱼᱚᱭ ᱵᱟᱦᱟ ᱧᱩᱛᱩᱢ ᱛᱮ ᱵᱟᱦᱟ ᱞᱮ ᱮᱢᱟᱢ ᱠᱟᱱ, ᱟᱛᱟᱝ ᱠᱟᱜ, ᱛᱮᱞᱟ ᱠᱟᱜ ᱢᱮ ᱜᱚᱸᱥᱟᱭ᱾ ᱱᱮᱥ ᱨᱮ ᱱᱚᱜᱼᱚᱭ ᱢᱟᱜ ᱢᱚᱬᱮ ᱞᱮ ᱱᱮᱣᱛᱟ ᱠᱟᱫ ᱢᱮᱭᱟ, ᱫᱮ ᱜᱚᱸᱥᱟᱭ, ᱡᱟᱦᱮᱨ ᱮᱨᱟ, ᱢᱟᱜ ᱢᱚᱬᱮ ᱞᱮ ᱛᱚᱞᱟᱥ ᱢᱮᱭᱟ, ᱚᱱᱟᱨᱮ ᱥᱚᱦᱚᱨ ᱥᱮᱴᱮᱨ ᱠᱟᱛᱮ ᱱᱚᱣᱟ ᱢᱟᱜ ᱢᱚᱬᱮ ᱠᱟᱹᱢᱤ ᱦᱚᱨᱟ ᱥᱟᱹᱨ ᱟᱢ ᱥᱟᱹᱜᱩᱱ ᱟᱢ ᱜᱚᱸᱥᱟᱭ᱾" ᱱᱚᱝᱠᱟ ᱥᱟᱱᱟᱢ ᱵᱚᱸᱜᱟ, ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ, ᱯᱩᱨᱩᱫᱷᱩᱞ, ᱜᱚᱸᱥᱟᱭ ᱮᱨᱟ, ᱱᱩᱠᱩ ᱱᱚᱝᱠᱟ ᱨᱚᱲ ᱟᱠᱚ ᱦᱩᱭᱩᱜᱼᱟ᱾ ᱛᱟᱦᱚᱞᱮ ᱚᱱᱮ ᱚᱱᱟᱨᱮ ᱟᱵᱚ ᱵᱚᱱ ᱢᱟᱜ ᱢᱚᱬᱮᱜ ᱟᱵᱚᱱ ᱦᱟᱸᱜ᱾ ᱵᱟᱹᱭᱥᱟᱹᱠᱷ ᱦᱮᱡ ᱞᱮᱱᱠᱷᱟᱱ ᱢᱟᱜ ᱢᱚᱬᱮ ᱦᱩᱭᱩᱜᱼᱟ᱾ ᱟᱨ ᱢᱤᱫᱴᱟᱝ ᱠᱟᱨᱚᱱ ᱨᱮᱵᱚᱱ ᱢᱟᱜ ᱢᱚᱬᱮᱜᱼᱟ, ᱚᱱᱟ ᱫᱚ ᱟᱹᱰᱤ ᱦᱚᱲ ᱧᱮᱞ ᱟᱠᱟᱱᱟ ᱡᱮ ᱯᱷᱟᱹᱜᱩᱱ ᱨᱮᱱ 3 ᱫᱤᱱ ᱱᱩᱭ ᱪᱟᱸᱫᱚᱭ ᱛᱟᱦᱮᱸ ᱞᱮᱱᱟ, ᱚᱱᱟ ᱪᱟᱸᱫᱚ ᱨᱮ ᱱᱩᱠᱩ ᱵᱟᱠᱚ ᱵᱟᱦᱟ ᱫᱟᱲᱮᱭᱟᱫᱟ᱾ ᱪᱮᱫᱟᱜ ᱵᱟᱠᱚ ᱵᱟᱦᱟ ᱫᱟᱲᱮᱭᱟᱫᱟ? ᱦᱚᱭᱛᱳ ᱱᱚᱣᱟ ᱫᱚ ᱫᱤᱥᱚᱢ ᱨᱩᱣᱟᱹ ᱵᱚᱞᱚᱭᱮᱱᱟ᱾ ᱫᱤᱥᱚᱢ ᱨᱩᱣᱟᱹ ᱪᱮᱫ ᱠᱟᱱᱟ? ᱢᱚᱱᱮ ᱠᱟᱜ ᱢᱮ ᱯᱚᱠᱥ ᱦᱩᱭᱱᱟ, ᱱᱚᱣᱟ ᱦᱟᱢ ᱢᱤᱞᱢᱤᱞᱤ ᱦᱩᱭᱩᱜᱼᱟ, ᱱᱚᱣᱟ ᱠᱚ ᱟᱹᱛᱩ ᱨᱮ ᱛᱟᱦᱮᱸ ᱞᱮᱱᱠᱷᱟᱱ ᱫᱚ ᱱᱚᱣᱟ ᱪᱮᱛᱟᱱ ᱨᱮ ᱦᱚᱲ ᱵᱟᱠᱚ ᱠᱟᱹᱢᱤᱭᱟ᱾ ᱛᱟᱦᱚᱞᱮ ᱚᱱᱮ ᱚᱱᱟᱨᱮ ᱵᱟᱠᱚ ᱠᱟᱹᱢᱤ ᱫᱟᱲᱮᱭᱟᱜ ᱠᱷᱟᱱ ᱠᱚ ᱢᱮᱱᱟ, ᱨᱚᱲ ᱟᱠᱚ, ᱡᱟᱦᱮᱨ ᱛᱷᱟᱱ ᱨᱮ ᱠᱚ ᱨᱚᱲ ᱠᱟᱜᱼᱟ ᱠᱚ, ᱥᱟᱱᱟᱢ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱱᱩᱠᱩ ᱛᱩᱯᱩ ᱠᱟᱛᱮᱫ ᱢᱮᱱᱟᱠᱚ ᱡᱮ ᱱᱚᱜᱼᱚᱭ ᱱᱚᱣᱟ ᱫᱤᱥᱚᱢ ᱨᱩᱣᱟᱹ ᱵᱚᱞᱚ ᱟᱠᱟᱱᱟ, ᱱᱮᱥ ᱫᱚ ᱵᱟᱞᱮ ᱵᱟᱦᱟ ᱫᱟᱲᱮᱭᱟᱫᱟ, ᱢᱟ ᱥᱩᱱᱩᱢ ᱥᱤᱸᱫᱩᱨ ᱵᱟᱞᱮ ᱮᱢ ᱫᱟᱲᱮᱭᱟᱫ ᱯᱮᱭᱟ, ᱥᱮ ᱵᱟᱞᱮ ᱵᱟᱦᱟ ᱫᱟᱲᱮᱭᱟᱫ ᱯᱮᱭᱟ᱾ ᱱᱮᱥ ᱫᱚ ᱱᱚᱣᱟ ᱢᱟ ᱨᱳᱜᱽ ᱠᱚ ᱢᱟ ᱱᱚᱣᱟ ᱠᱚ ᱚᱪᱚᱜ ᱯᱮ, ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ, ᱯᱩᱨᱩᱫᱷᱩᱞ, ᱜᱚᱸᱥᱟᱭ ᱮᱨᱟ ᱡᱚᱛᱚ ᱵᱚᱱ ᱨᱚᱲ ᱟᱠᱚᱣᱟ, ᱱᱚᱣᱟ ᱠᱚ ᱥᱟᱦᱟᱭ ᱯᱮ, ᱟᱞᱮ ᱱᱮᱥ ᱫᱚᱞᱮ ᱨᱟᱹᱥᱠᱟᱹ ᱦᱚᱪᱚ ᱯᱮᱭᱟ, ᱢᱟᱜ ᱢᱚᱬᱮ ᱟᱯᱮᱭᱟᱞᱮ᱾ ᱛᱚ ᱚᱱᱠᱟᱛᱮ ᱱᱚᱣᱟ ᱩᱱᱠᱩ ᱥᱟᱦᱟᱭᱟᱠᱚ, ᱱᱚᱣᱟ ᱥᱟᱦᱟ ᱞᱮᱱᱠᱷᱟᱱ ᱜᱮ ᱟᱫᱚ ᱮᱱ ᱥᱮᱨᱢᱟ ᱠᱚ ᱢᱟᱜ ᱢᱚᱬᱮᱜᱼᱟ᱾ ᱟᱪᱪᱷᱟ᱾ ᱱᱚᱜᱼᱚ ᱱᱚᱣᱟ ᱫᱚ ᱵᱟᱦᱟ ᱢᱟᱜ ᱢᱚᱬᱮ ᱵᱟᱹᱭᱥᱟᱹᱠᱷ ᱨᱮᱠᱚ ᱢᱟᱜ ᱢᱚᱬᱮᱜᱼᱟ, ᱱᱚᱜᱼᱚ ᱱᱚᱣᱟ ᱠᱟᱛᱷᱟ᱾ ᱟᱪᱪᱷᱟ, ᱟᱸᱡᱚᱢ ᱠᱮᱫᱟ ᱵᱚᱱ, ᱢᱟᱱᱮ ᱢᱟᱜ ᱢᱚᱬᱮ ᱪᱮᱫ ᱞᱮᱠᱟᱱᱟᱜ ᱠᱟᱹᱢᱤ ᱦᱚᱨᱟ ᱵᱟ ᱛᱤᱥ ᱫᱷᱟᱹᱵᱤᱡ, ᱛᱤᱥ ᱠᱷᱚᱱ ᱛᱤᱥ ᱫᱷᱟᱹᱵᱤᱡ ᱢᱟᱜ ᱢᱚᱬᱮ ᱠᱟᱹᱢᱤ ᱦᱚᱨᱟ ᱛᱟᱵᱚᱱ, ᱟᱨ ᱟᱨᱦᱚᱸ ᱚᱠᱟ ᱟᱱᱟᱴ ᱯᱟᱲᱟᱣ ᱞᱮᱱᱠᱷᱟᱱ ᱟᱨ ᱚᱠᱟ ᱵᱟᱠᱷᱨᱟ ᱨᱚᱲᱟᱠᱚ, ᱪᱮᱫ ᱞᱮᱠᱟ ᱨᱚᱲᱟᱠᱚ, ᱚᱱᱟ ᱦᱚᱸ ᱜᱩᱨᱩ ᱵᱟᱵᱟᱭ ᱢᱮᱱ ᱠᱮᱫᱟᱭ᱾ ᱱᱤᱛ ᱫᱚ ᱢᱟᱜ ᱢᱚᱬᱮ ᱨᱮ ᱫᱟᱲᱮ ᱫᱚ ᱞᱟᱹᱭ ᱠᱮᱫ ᱛᱟᱵᱚᱱ ᱥᱮ ᱵᱟᱝ? ᱦᱮᱸ᱾ ᱫᱟᱲᱮ ᱫᱚ ᱪᱮᱫ ᱪᱮᱫ ᱠᱚ ᱮᱢᱟ ᱛᱟᱵᱚᱱ, ᱮᱢ ᱫᱟᱵᱚᱱ? ᱦᱮᱸ, ᱞᱟᱹᱭᱫᱟᱹᱧ᱾ ᱠᱟᱛᱷᱟ ᱦᱩᱭᱩᱜ ᱠᱟᱱᱟ, ᱵᱟᱦᱟ ᱨᱮ ᱛᱤᱱᱟᱹᱜ ᱨᱚᱠᱚᱢ ᱨᱚᱝ ᱨᱮᱱ ᱫᱟᱲᱮ ᱢᱮᱱᱟᱜ ᱠᱚᱫᱚ, ᱵᱟᱦᱟ ᱨᱮᱫᱚ ᱡᱮᱢᱚᱱ ᱵᱟᱨ ᱠᱟᱴᱟᱜ ᱟᱠᱚ, ᱢᱟᱱᱮ ᱥᱤᱢ ᱠᱟᱱᱟ ᱠᱚ᱾ ᱢᱟᱜ ᱢᱚᱬᱮ ᱨᱮᱫᱚ ᱯᱩᱱ ᱠᱟᱴᱟᱜ ᱟᱠᱚ, ᱢᱟᱱᱮ ᱱᱩᱠᱩ ᱫᱚ ᱢᱟᱜ ᱠᱚ ᱦᱩᱭᱩᱜᱼᱟ᱾ ᱥᱤᱢ ᱛᱚ ᱵᱟᱵᱚᱱ ᱢᱟᱜ ᱠᱚᱣᱟ, ᱱᱤᱧ ᱪᱷᱮᱫ ᱠᱚᱣᱟ ᱵᱚᱱ᱾ ᱢᱮᱨᱚᱢ ᱯᱩᱱ ᱠᱟᱴᱟᱜ ᱟᱠᱚ᱾ ᱛᱟᱦᱞᱮ ᱟᱵᱚ ᱵᱟᱦᱟ ᱨᱮᱱᱟᱜ ᱠᱟᱛᱷᱟ ᱛᱩᱞᱩᱡ ᱠᱟᱛᱮ ᱱᱚᱝᱠᱟ ᱤᱱᱟᱹ ᱨᱚᱝ ᱨᱮᱱᱟᱜ ᱜᱮ ᱢᱮᱱᱟᱜᱼᱟ᱾ ᱡᱮᱢᱚᱱ ᱵᱟᱦᱟ ᱨᱮ ᱟᱵᱚ ᱡᱟᱦᱮᱨ ᱮᱨᱟ ᱨᱮᱱ ᱫᱚ ᱦᱮᱲᱟᱜ ᱠᱟᱞᱚᱴ, ᱡᱟᱦᱟᱸ ᱫᱚ ᱟᱨᱟᱜ ᱨᱚᱝ ᱨᱮᱱ ᱠᱟᱱᱟᱭ᱾ ᱠᱟᱞᱚᱴ ᱫᱚ ᱵᱟᱠᱚ ᱟᱨᱟᱜᱚᱜᱼᱟ, ᱦᱮᱲᱟᱜᱚᱜᱼᱟ ᱠᱚ᱾ ᱥᱤᱢ ᱥᱟᱺᱰᱤ ᱠᱚ ᱟᱨᱟᱜᱚᱜᱼᱟ, ᱠᱟᱞᱚᱴ ᱫᱚ ᱵᱟᱠᱚ, ᱦᱮᱲᱟᱜᱚᱜᱼᱟ ᱠᱚ, ᱩᱱᱠᱩ ᱦᱮᱲᱟᱜ ᱠᱟᱞᱚᱴ᱾ ᱢᱟᱨᱟᱝ ᱵᱩᱨᱩ ᱨᱮᱱ ᱫᱚ ᱯᱩᱸᱰ ᱥᱟᱺᱰᱤ, ᱫᱷᱚᱨᱚᱢ ᱨᱮᱱ ᱫᱚ ᱟᱨᱟᱜ ᱥᱟᱺᱰᱤ, ᱢᱚᱬᱮ ᱠᱚ ᱛᱩᱨᱩᱭ ᱠᱚ ᱨᱮᱱ ᱫᱚ ᱵᱟᱨᱵᱩᱱᱤᱭᱟᱹ ᱥᱟᱺᱰᱤ, ᱯᱩᱸᱰ ᱟᱨᱟᱜ ᱢᱮᱥᱟ ᱥᱟᱺᱰᱤ, ᱟᱨ ᱦᱟᱲᱟᱢ ᱜᱚᱸᱥᱟᱭ ᱯᱩᱨᱩᱫᱷᱩᱞ ᱨᱮᱱ ᱫᱚ ᱱᱩᱠᱩ ᱫᱚ ᱯᱩᱸᱰ ᱠᱷᱩᱲᱤᱭᱟᱹ ᱥᱟᱺᱰᱤ᱾ ᱟᱨ ᱡᱟᱦᱟᱸ ᱠᱚᱨᱮ ᱦᱟᱲᱟᱢ ᱜᱚᱸᱥᱟᱭ ᱮᱨᱟᱜ ᱛᱷᱟᱱ ᱢᱮᱱᱟᱜᱼᱟ, ᱚᱱᱟ ᱠᱚᱨᱮ ᱫᱚ ᱱᱩᱭ ᱫᱚ ᱵᱟᱨᱵᱩᱱᱤᱭᱟᱹ ᱠᱟᱞᱚᱴᱮ ᱞᱟᱜᱟᱜᱼᱟ᱾ ᱱᱚᱜᱼᱚ ᱱᱚᱝᱠᱟ ᱡᱮᱢᱚᱱ ᱟᱵᱚ ᱵᱟᱦᱟ ᱨᱮ ᱞᱟᱜᱟᱜᱼᱟ, ᱢᱟᱜ ᱢᱚᱬᱮ ᱨᱮ ᱱᱤᱭᱟᱹ ᱨᱚᱝ ᱨᱮᱱ ᱜᱮᱠᱚ ᱞᱟᱜᱟᱜᱼᱟ᱾ ᱡᱮᱢᱚᱱ ᱢᱟᱜ ᱢᱚᱬᱮ ᱨᱮ ᱡᱟᱦᱮᱨ ᱮᱨᱟ ᱨᱮᱱ ᱫᱚ ᱜᱩᱞᱤ ᱯᱟᱹᱴᱷᱤ, ᱱᱩᱭ ᱫᱚ ᱟᱨᱟᱜ ᱯᱟᱹᱴᱷᱤ ᱠᱟᱱᱟᱭ᱾ ᱱᱤᱪᱷᱚᱨᱟ ᱰᱟᱺᱜᱩᱣᱟᱹ ᱦᱩᱭᱩᱜ ᱟᱭᱟ, ᱢᱟᱱᱮ ᱯᱟᱹᱴᱷᱤ ᱠᱟᱱᱟᱭ, ᱯᱟᱹᱴᱷᱤ ᱜᱮ ᱵᱚᱞᱟᱜ ᱢᱟᱭ ᱡᱮᱱᱚ᱾ ᱢᱟᱨᱟᱝ ᱵᱩᱨᱩ ᱨᱮᱱ ᱫᱚ ᱯᱩᱸᱰ ᱵᱚᱫᱟ ᱠᱟᱱᱟᱭ, ᱮᱠᱫᱚᱢ ᱱᱤᱪᱷᱚᱨᱟ ᱯᱩᱸᱰ᱾ ᱡᱮᱢᱚᱱ ᱵᱟᱦᱟ ᱨᱮ ᱯᱩᱸᱰ ᱥᱟᱺᱰᱤ ᱞᱟᱜᱟᱜᱼᱟ, ᱱᱩᱭ ᱯᱩᱸᱰ ᱚᱱᱠᱟᱱᱤᱡ ᱜᱮ ᱵᱚᱫᱟᱭ ᱞᱟᱜᱟᱜᱼᱟ᱾ ᱫᱷᱚᱨᱚᱢ ᱨᱮᱱ ᱫᱚ ᱟᱨᱟᱜ ᱵᱚᱫᱟ, ᱱᱩᱠᱩ ᱫᱚ ᱜᱚᱞᱟ ᱵᱚᱫᱟ ᱠᱚ ᱢᱮᱛᱟᱭᱟ᱾ ᱢᱚᱬᱮ ᱠᱚ ᱛᱩᱨᱩᱭ ᱠᱚᱨᱮᱱ ᱫᱚ ᱯᱩᱸᱰ ᱟᱨᱟᱜ ᱠᱟᱵᱽᱨᱟ ᱵᱚᱫᱟ᱾ ᱯᱩᱸᱰ ᱟᱨ ᱟᱨᱟᱜ ᱵᱟᱨᱭᱟ ᱨᱚᱝ ᱢᱮᱥᱟ ᱠᱟᱛᱮ ᱩᱱᱠᱩ ᱟᱨᱟᱜ ᱠᱟᱵᱽᱨᱟ ᱵᱚᱫᱟ᱾ ᱟᱨ ᱦᱟᱲᱟᱢ ᱜᱚᱸᱥᱟᱭ ᱯᱩᱨᱩᱫᱷᱩᱞ ᱨᱮᱱ ᱦᱚᱸ ᱚᱱᱠᱟ ᱯᱩᱸᱰ ᱟᱨᱟᱜ ᱠᱟᱵᱽᱨᱟ ᱵᱚᱫᱟ ᱜᱮ᱾ ᱟᱨ ᱡᱟᱦᱟᱸᱭ ᱱᱩᱭ, ᱡᱟᱦᱟᱸᱭ ᱠᱚᱨᱮ ᱫᱚ ᱜᱚᱸᱥᱟᱭ ᱮᱨᱟ ᱴᱷᱟᱶ ᱢᱮᱱᱟᱜᱼᱟ, ᱜᱚᱸᱥᱟᱭ ᱮᱨᱟ ᱛᱷᱟᱱ ᱢᱮᱱᱟᱜᱼᱟ, ᱚᱸᱰᱮ ᱫᱚ ᱚᱱᱟ ᱯᱩᱸᱰ ᱟᱨᱟᱜ ᱠᱟᱹᱵᱨᱤ ᱯᱟᱹᱴᱷᱤ, ᱚᱱᱠᱟᱱᱤᱡ ᱯᱟᱹᱴᱷᱤ ᱜᱮ ᱞᱟᱜᱟᱜᱼᱟᱭ᱾ ᱛᱚ ᱛᱟᱦᱚᱞᱮ ᱱᱩᱜᱼᱩ ᱱᱩᱠᱩ ᱟᱵᱚ ᱡᱟᱦᱮᱨ ᱛᱷᱟᱱ ᱨᱮ ᱱᱤᱱᱟᱹᱜ ᱜᱮ ᱟᱵᱚ ᱵᱚᱸᱜᱟ ᱢᱮᱱᱟᱜ ᱠᱚᱣᱟ ᱥᱮᱨᱢᱟ ᱯᱩᱨᱤ ᱨᱮ, ᱱᱩᱜᱼᱩ ᱱᱩᱠᱩ ᱠᱚ ᱫᱟᱲᱮ ᱠᱚ ᱞᱟᱜᱟᱜᱼᱟ᱾ ᱟᱪᱪᱷᱟ, ᱱᱚᱰᱮ ᱠᱟᱛᱷᱟ ᱚᱱᱟᱜᱤᱧ ᱠᱩᱠᱞᱤ ᱪᱟᱞᱟᱜ ᱠᱟᱱ ᱛᱟᱦᱮᱸᱫ, ᱱᱩᱠᱩ ᱵᱚᱸᱜᱟ ᱫᱚ ᱚᱠᱟ ᱴᱷᱟᱶ ᱨᱮᱵᱚᱱ ᱧᱟᱢ ᱠᱮᱫ ᱠᱚᱣᱟ, ᱥᱮ ᱪᱤᱠᱟᱹ ᱛᱮᱵᱚᱱ ᱵᱟᱲᱟᱭ ᱠᱮᱫᱟ ᱵᱚᱱ ᱱᱩᱠᱩ ᱫᱚ ᱵᱚᱸᱜᱟ ᱠᱟᱱ ᱛᱟᱵᱚᱱᱟ, ᱵᱟ ᱛᱤᱱᱟᱹᱜ ᱠᱷᱚᱸᱰ ᱵᱚᱱ ᱮᱢ ᱮᱫᱟ, ᱚᱱᱟᱢ ᱞᱟᱹᱭ ᱠᱮᱫᱟ᱾ ᱱᱩᱠᱩ ᱵᱚᱸᱜᱟ ᱫᱚ ᱚᱠᱟ ᱨᱮᱵᱚᱱ ᱧᱟᱢᱮᱫ ᱠᱚᱣᱟ ᱵᱚᱱ? ᱦᱮᱸ᱾ ᱢᱤᱫ ᱜᱚᱴᱟᱝ ᱠᱩᱠᱞᱤ ᱛᱤᱸᱜᱩᱱ ᱠᱟᱱᱟ᱾ ᱦᱮᱸ, ᱦᱮᱸ᱾ ᱟᱵᱚ ᱱᱩᱜᱼᱩ ᱱᱩᱠᱩ ᱡᱟᱦᱟᱸᱭ ᱵᱚᱸᱜᱟ ᱢᱮᱱᱟᱜ ᱠᱚᱫᱚ ᱥᱮᱨᱢᱟ ᱯᱩᱨᱤ ᱨᱮ, ᱟᱵᱚ ᱡᱚᱢᱥᱤᱢ ᱵᱤᱱᱛᱤ ᱨᱮ ᱱᱚᱣᱟ ᱠᱟᱛᱷᱟ ᱵᱚᱱ ᱵᱚᱞᱚ ᱞᱮᱱᱠᱷᱟᱱ, ᱥᱮᱨᱢᱟ ᱯᱩᱨᱤ ᱨᱮ ᱛᱤᱱᱟᱹᱜ ᱵᱚᱸᱜᱟ ᱠᱚ ᱛᱟᱦᱮᱸ ᱠᱟᱱᱟ᱾ ᱡᱚᱢᱥᱤᱢ ᱵᱤᱱᱛᱤ ᱱᱚᱣᱟ ᱜᱮ, ᱴᱷᱟᱹᱠᱩᱨ ᱟᱭᱟᱜ ᱵᱟᱠᱷᱳᱞ ᱨᱮ ᱛᱤᱱᱟᱹᱜ ᱵᱚᱸᱜᱟᱭ ᱫᱚᱦᱚ ᱠᱮᱫ ᱠᱚᱣᱟ᱾ ᱥᱮᱨᱢᱟ ᱯᱩᱨᱤ ᱨᱮ ᱢᱩᱞ ᱵᱚᱸᱜᱟ ᱫᱚᱠᱚ ᱴᱷᱟᱹᱠᱩᱨ ᱴᱷᱮᱱ ᱢᱮᱱᱟᱜ ᱠᱚ, ᱱᱩᱠᱩ ᱫᱚᱠᱚ ᱯᱮᱭᱟᱜᱼᱟ ᱠᱚ ᱢᱩᱞ ᱵᱚᱸᱜᱟ᱾ ᱢᱤᱫᱴᱟᱝ ᱦᱩᱭᱩᱜ ᱠᱟᱱᱟ ᱡᱟᱦᱮᱨ ᱵᱩᱰᱷᱤ, ᱡᱟᱦᱟᱸᱭ ᱫᱚ ᱟᱵᱚ ᱫᱚ ᱡᱟᱦᱮᱨ ᱟᱭᱳ ᱥᱮ ᱡᱟᱦᱮᱨ ᱮᱨᱟ ᱨᱩᱯ ᱛᱮᱵᱚᱱ ᱥᱮᱵᱟ ᱥᱮᱵᱟᱭᱮᱭᱟ᱾ ᱩᱱᱤ ᱡᱚᱛᱚ ᱠᱷᱚᱱᱟᱜ ᱢᱟᱨᱟᱝ ᱟᱭ ᱠᱩᱲᱤ ᱠᱚ ᱢᱩᱫᱽᱨᱮ, ᱢᱟᱱᱮ ᱵᱚᱭᱦᱟ ᱢᱩᱫᱽᱨᱮ ᱟᱹᱠᱤᱱ ᱠᱚ ᱯᱮᱱᱮ ᱵᱚᱭᱦᱟᱜ ᱟᱠᱚ᱾ ᱯᱮᱱᱮ ᱵᱚᱭᱦᱟ ᱠᱩᱲᱤ ᱱᱩᱭᱮ ᱢᱟᱨᱟᱝᱟ, ᱡᱟᱦᱮᱨ ᱵᱩᱰᱷᱤ ᱢᱟᱨᱟᱝᱟ, ᱩᱱᱤ ᱫᱚ ᱞᱤᱴᱟᱹ ᱨᱮᱱ ᱟᱡ ᱫᱟᱹᱭ ᱠᱟᱱᱟᱭ, ᱫᱷᱚᱨᱚᱢ ᱨᱮᱱ ᱟᱡ ᱫᱟᱹᱭ ᱠᱟᱱᱟᱭ ᱩᱱᱤ ᱡᱟᱦᱮᱨ ᱵᱩᱰᱷᱤ᱾ ᱩᱱᱤ ᱨᱮᱱ ᱡᱟᱦᱟᱸ ᱟᱡ ᱵᱚᱭᱦᱟ, ᱯᱳᱭᱞᱳ ᱡᱟᱦᱟᱸ ᱵᱚᱭᱦᱟ ᱥᱟᱹᱜᱟᱹᱭ ᱨᱮᱱ ᱵᱚᱸᱜᱟ ᱢᱮᱱᱟᱭᱟ, ᱱᱩᱭ ᱫᱚ ᱞᱤᱴᱟᱹ᱾ ᱟᱪᱪᱷᱟ᱾ ᱱᱩᱭ ᱜᱮ ᱟᱵᱚ ᱛᱟᱞᱟᱨᱮ ᱛᱟᱨ ᱢᱟᱨᱟᱝ ᱵᱩᱨᱩ ᱨᱩᱯ ᱨᱮ ᱢᱮᱱᱟᱭᱟ᱾ ᱟᱨ ᱩᱱᱤ ᱠᱷᱚᱱ ᱡᱷᱚᱛᱚ ᱠᱷᱚᱱ ᱦᱩᱰᱤᱧᱤᱡ ᱡᱟᱦᱟᱸᱭ ᱵᱚᱭᱦᱟ, ᱱᱩᱭ ᱫᱚ ᱦᱩᱭᱩᱜ ᱠᱟᱱᱟᱭ ᱫᱷᱚᱨᱚᱢ᱾ ᱱᱩᱭ ᱫᱷᱚᱨᱚᱢ ᱫᱚ ᱟᱵᱚ ᱩᱱᱠᱩ ᱥᱟᱱᱟᱢ ᱵᱚᱭᱦᱟ ᱠᱷᱚᱱᱟᱜ ᱡᱷᱚᱛᱚ ᱠᱷᱚᱱᱟᱜ ᱦᱩᱰᱤᱧ ᱵᱚᱭᱦᱟ ᱠᱟᱱᱟᱭ᱾ ᱛᱟᱦᱚᱞᱮ ᱱᱩᱜᱼᱩ ᱱᱩᱠᱩ ᱯᱮᱭᱟ ᱵᱚᱸᱜᱟ ᱥᱮᱨᱢᱟ ᱯᱩᱨᱤ ᱨᱮ ᱴᱷᱟᱹᱠᱩᱨ ᱴᱷᱮᱱ ᱠᱚ ᱛᱟᱦᱮᱸ ᱠᱟᱱᱟ᱾ ᱱᱩᱠᱩ ᱯᱮᱱᱮ ᱵᱚᱸᱜᱟ ᱛᱮᱜᱮ ᱟᱵᱚ ᱢᱚᱧᱪᱚᱯᱩᱨᱤ ᱨᱮ ᱥᱟᱱᱟᱢ ᱠᱟᱹᱢᱤ ᱦᱚᱨᱟ ᱠᱟᱹᱢᱤ ᱞᱟᱹᱜᱤᱫ ᱴᱷᱟᱹᱠᱩᱨ ᱱᱩᱠᱩ ᱫᱚ ᱠᱳᱞ ᱠᱟᱛᱮ ᱜᱮ ᱟᱵᱚ ᱱᱚᱣᱟ ᱠᱟᱹᱢᱤ ᱦᱚᱨᱟᱭ ᱟᱹᱲᱛᱤ ᱦᱚᱪᱚ ᱠᱟᱫᱟ᱾ ᱴᱷᱟᱹᱠᱩᱨᱟᱜ ᱛᱤᱱᱟᱹᱜ ᱠᱟᱹᱢᱤ ᱢᱮᱱᱟᱜ ᱫᱚ, ᱱᱚᱣᱟ ᱠᱟᱹᱢᱤ ᱟᱡ ᱮ ᱱᱚᱣᱟᱭ ᱠᱟᱹᱢᱤ ᱦᱚᱪᱚ ᱠᱟᱫᱟ᱾ ᱟᱪᱪᱷᱟ᱾ ᱛᱟᱦᱚᱞᱮ ᱟᱵᱚ ᱡᱟᱦᱟᱸ, ᱛᱟᱦᱚᱞᱮ ᱢᱚᱬᱮ ᱠᱚ ᱛᱩᱨᱩᱭ ᱠᱚ ᱚᱠᱟ ᱨᱮᱵᱚᱱ ᱧᱟᱢ ᱠᱮᱫ ᱠᱚᱣᱟ? ᱠᱟᱛᱷᱟ ᱠᱟᱱᱟ᱾ ᱢᱚᱬᱮ ᱠᱚ ᱛᱩᱨᱩᱭ ᱠᱚᱫᱚ ᱱᱩᱠᱩ ᱫᱚ ᱯᱤᱞᱪᱩ ᱨᱮᱱ ᱯᱳᱭᱞᱳ ᱦᱚᱯᱚᱱ ᱠᱟᱱᱟ ᱠᱚ᱾ ᱱᱩᱠᱩ ᱫᱚ ᱦᱟᱱᱟ ᱥᱮᱨᱢᱟ ᱯᱩᱨᱤ ᱨᱮ ᱴᱷᱟᱹᱠᱩᱨ ᱨᱮᱱ ᱡᱟᱦᱟᱸᱭ ᱩᱯᱮᱞ ᱵᱚᱸᱜᱟ ᱫᱚᱠᱚ ᱵᱟᱝ ᱠᱟᱱᱟ᱾ ᱱᱩᱠᱩ ᱫᱚ ᱟᱵᱚᱨᱮᱱ ᱮᱠᱫᱚᱢ ᱟᱹᱫ ᱨᱮᱱ ᱯᱳᱭᱞᱳ ᱦᱟᱯᱲᱟᱢ ᱵᱚᱸᱜᱟ ᱠᱟᱱᱟ ᱠᱚ᱾ ᱟᱪᱪᱷᱟ᱾ ᱱᱩᱠᱩ ᱫᱚ ᱢᱚᱬᱮ ᱠᱚᱲᱟᱜ ᱟᱠᱚ, ᱛᱩᱨᱩᱭ ᱠᱩᱲᱤᱜ ᱟᱠᱚ, ᱱᱩᱠᱩᱣᱟᱜ ᱧᱩᱛᱩᱢ ᱦᱚᱸ ᱢᱮᱱᱟᱜᱼᱟ᱾ ᱱᱩᱜᱼᱩ ᱱᱩᱠᱩ ᱡᱟᱦᱟᱸ ᱢᱚᱬᱮ ᱠᱚ ᱛᱩᱨᱩᱭ ᱠᱚ, ᱱᱩᱠᱩ ᱫᱚ ᱞᱤᱴᱟᱹ ᱟᱹᱭᱩᱨ ᱥᱩᱛᱩᱜ ᱦᱟᱨᱟ ᱨᱮᱱ ᱦᱚᱲ ᱠᱟᱱᱟ ᱠᱚ᱾ ᱞᱤᱴᱟᱹ ᱥᱮ ᱡᱟᱦᱮᱨ ᱵᱩᱰᱷᱤ ᱥᱮ ᱡᱟᱦᱮᱨ ᱮᱨᱟ ᱥᱮ ᱡᱟᱦᱮᱨ ᱟᱭᱳ ᱦᱟᱨᱟ ᱵᱩᱨᱩ ᱨᱮᱱ ᱦᱚᱲ ᱠᱟᱱᱟ ᱠᱚ᱾ ᱫᱷᱚᱨᱚᱢ ᱨᱮᱱ ᱥᱚᱸᱜᱮ ᱥᱚᱜᱚᱭ ᱥᱚᱞᱚᱭ ᱜᱟᱛᱮ ᱠᱟᱛᱮ ᱱᱩᱭ ᱥᱟᱶᱛᱮ ᱜᱟᱛᱮ ᱜᱟᱯᱟᱛᱮ ᱦᱚᱲ ᱠᱟᱱᱟ ᱠᱚ᱾ ᱟᱪᱪᱷᱟ᱾ ᱱᱩᱠᱩ ᱜᱮ ᱱᱩᱠᱩ ᱨᱮᱱ ᱜᱚᱲᱚᱢ ᱯᱟᱴᱟ ᱠᱟᱱᱟ ᱠᱚ᱾ ᱟᱪᱪᱷᱟ᱾ ᱟᱨ ᱱᱩᱜᱼᱩ ᱱᱩᱠᱩ ᱢᱚᱬᱮ ᱠᱚ ᱛᱩᱨᱩᱭ ᱜᱮ ᱥᱮᱨᱢᱟᱯᱩᱨᱤ ᱨᱮ ᱥᱮᱱ ᱠᱟᱛᱮ ᱥᱮᱨᱢᱟᱯᱩᱨᱤ ᱨᱮᱱᱟᱜ ᱛᱤᱱᱟᱹᱜ ᱠᱟᱞᱪᱟᱨ ᱢᱮᱱᱟᱜ ᱫᱚ, ᱵᱚᱸᱜᱟ ᱠᱚᱣᱟᱜ ᱡᱟᱦᱟᱸ ᱪᱟᱹᱣᱲᱤᱭᱟᱹ ᱢᱚᱬᱮ ᱨᱮ ᱪᱮᱫ ᱠᱟᱹᱢᱤ ᱦᱚᱨᱟ ᱢᱮᱱᱟᱜ ᱫᱚ, ᱥᱮ ᱠᱟᱨᱟᱢ ᱵᱚᱸᱜᱟ ᱚᱠᱟ ᱞᱮᱠᱟᱨᱮ ᱚᱱᱟ ᱥᱮᱨᱢᱟᱯᱩᱨᱤ ᱨᱮ ᱠᱟᱨᱟᱢ ᱜᱚᱸᱥᱟᱭ ᱢᱮᱱᱟᱭ ᱫᱚ, ᱴᱷᱟᱹᱠᱩᱨ ᱴᱷᱟᱹᱠᱨᱟᱹᱱ ᱨᱮᱱᱟᱜ ᱱᱚᱣᱟ ᱱᱮᱢᱟᱪᱟᱨ ᱫᱚ ᱥᱟᱱᱟᱢ ᱟᱵᱚ ᱛᱟᱞᱟᱨᱮ ᱩᱱᱠᱩ ᱜᱮᱠᱚ ᱟᱹᱜᱩ ᱯᱟᱥᱱᱟᱣ ᱠᱟᱫᱟ ᱠᱚ᱾ ᱟᱪᱪᱷᱟ᱾ ᱛᱟᱦᱞᱮ ᱱᱩᱠᱩ ᱟᱵᱚ ᱫᱚ ᱯᱤᱞᱪᱩ ᱦᱟᱲᱟᱢ ᱨᱮᱱ ᱯᱳᱭᱞᱳ ᱦᱚᱯᱚᱱ ᱦᱩᱭ ᱠᱟᱛᱮ ᱦᱚᱸ, ᱱᱩᱠᱩ ᱫᱚ ᱟᱵᱚᱨᱮᱱ ᱯᱳᱭᱞᱳ ᱦᱟᱯᱲᱟᱢ ᱦᱩᱭ ᱠᱟᱛᱮ ᱦᱚᱸ, ᱱᱩᱠᱩ ᱫᱚ ᱵᱚᱸᱜᱟ ᱥᱚᱸᱜᱮ ᱫᱩᱲᱩᱵ ᱛᱤᱸᱜᱩ ᱠᱟᱱ ᱠᱷᱟᱹᱛᱤᱨ ᱛᱮ, ᱞᱤᱴᱟᱹ ᱥᱚᱸᱜᱮ, ᱡᱟᱦᱮᱨ ᱮᱨᱟ ᱥᱚᱸᱜᱮ, ᱫᱷᱚᱨᱚᱢ ᱥᱚᱸᱜᱮ ᱫᱩᱲᱩᱵ ᱛᱤᱸᱜᱩ ᱠᱟᱱ ᱠᱷᱟᱹᱛᱤᱨ ᱛᱮ, ᱱᱩᱠᱩ ᱫᱚ ᱢᱟᱱᱣᱟ ᱦᱩᱭ ᱠᱟᱛᱮ ᱦᱚᱸ ᱵᱚᱸᱜᱟ ᱠᱟᱱᱟ ᱠᱚ᱾ ᱟᱪᱪᱷᱟ᱾ ᱱᱩᱠᱩᱣᱟᱜ ᱜᱮ ᱯᱟᱴᱟ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱨᱩᱯ ᱨᱮ ᱟᱵᱚ ᱛᱟᱞᱟᱨᱮ ᱵᱮᱨᱮᱞ ᱟᱠᱟᱱᱟ᱾ ᱟᱪᱪᱷᱟ᱾ ᱞᱤᱴᱟᱹᱭ ᱵᱮᱨᱮᱞ ᱟᱠᱟᱫᱟ᱾ ᱛᱟᱦᱞᱮ ᱱᱩᱜᱼᱩ ᱱᱩᱠᱩ ᱦᱟᱯᱲᱟᱢ ᱵᱚᱸᱜᱟ ᱫᱚ ᱱᱩᱠᱩ ᱟᱵᱚ ᱫᱚ ᱢᱟᱹᱱᱢᱤ ᱠᱟᱱ ᱨᱮᱦᱚᱸ ᱠᱚ ᱵᱚᱸᱜᱟ ᱠᱟᱱ ᱜᱮᱭᱟ ᱠᱚ᱾ ᱪᱮᱫᱟᱜ ᱵᱚᱸᱜᱟ ᱠᱟᱱᱟ ᱠᱚ? ᱯᱨᱚᱛᱷᱚᱢᱚᱛᱚ ᱯᱤᱞᱪᱩ ᱦᱟᱲᱟᱢ ᱯᱤᱞᱪᱩ ᱵᱩᱰᱷᱤ ᱫᱚ ᱱᱩᱠᱤᱱ ᱫᱚ ᱠᱤᱱᱛᱩ ᱵᱚᱸᱜᱟ ᱠᱟᱱᱟ ᱠᱤᱱ, ᱢᱟᱹᱱᱢᱤ ᱨᱩᱯ ᱨᱮᱱ ᱵᱚᱸᱜᱟ ᱠᱟᱱᱟ ᱠᱤᱱ᱾ ᱦᱟᱸᱥ ᱦᱟᱸᱥᱤᱞᱟᱜ ᱵᱤᱞᱤ ᱠᱷᱚᱱ ᱠᱤᱱ ᱦᱮᱡ ᱞᱮᱱᱟ᱾ ᱛᱟᱦᱞᱮ ᱚᱱᱟ ᱞᱮᱠᱟᱛᱮ ᱟᱵᱚ ᱱᱚᱰᱮ ᱩᱱᱤ ᱢᱚᱬᱮ ᱠᱚ ᱛᱩᱨᱩᱭ ᱠᱚᱣᱟᱜ ᱢᱤᱫᱴᱟᱝ ᱠᱷᱚᱸᱰ ᱢᱮᱱᱟᱜᱼᱟ᱾ ᱛᱟᱦᱞᱮ ᱡᱟᱦᱮᱨ ᱥᱟᱹᱲᱤᱢ ᱞᱟᱛᱟᱨ ᱨᱮ ᱟᱢᱟᱜ ᱯᱩᱱᱭᱟᱹ ᱢᱩᱴ ᱠᱷᱚᱸᱰ ᱢᱮᱱᱟᱜᱼᱟ᱾ ᱯᱩᱱᱭᱟᱹ᱾ ᱦᱮᱸ, ᱯᱮᱭᱟ ᱵᱚᱸᱜᱟᱜ ᱵᱷᱟᱵᱽ ᱨᱮ, ᱟᱨ ᱢᱤᱫᱴᱟᱝ ᱱᱩᱠᱩ ᱦᱟᱯᱲᱟᱢ ᱠᱚᱨᱮᱱ ᱡᱟᱦᱟᱸᱭ ᱢᱩᱞ ᱵᱚᱸᱜᱟ ᱠᱟᱱᱟ ᱠᱚ, ᱢᱚᱬᱮ ᱠᱚᱣᱟᱜ, ᱱᱩᱠᱩᱣᱟᱜ ᱵᱷᱟᱵᱽ ᱨᱮ ᱩᱱᱠᱩ ᱦᱚᱸᱵᱚᱱ ᱚᱸᱰᱮ ᱵᱚᱱ ᱮᱢᱟ ᱠᱚᱣᱟ᱾ ᱛᱟᱦᱞᱮ ᱡᱟᱦᱮᱨ ᱮᱨᱟ ᱢᱟᱲᱟᱝ, ᱚᱱᱟ ᱛᱟᱭᱚᱢ ᱨᱮ ᱢᱟᱨᱟᱝ ᱵᱩᱨᱩ, ᱩᱱᱤ ᱯᱚᱨᱮ ᱫᱷᱚᱨᱚᱢ, ᱩᱱᱤ ᱯᱚᱨᱮ ᱢᱚᱬᱮ ᱠᱚ ᱛᱩᱨᱩᱭ ᱠᱚ᱾ ᱱᱚᱜᱼᱚᱭ ᱡᱟᱦᱮᱨ ᱛᱷᱟᱱ ᱨᱮ ᱯᱩᱱᱭᱟᱹ ᱢᱩᱞ ᱵᱚᱸᱜᱟ, ᱢᱩᱞ ᱡᱟᱦᱮᱨ ᱥᱟᱹᱲᱤᱢ ᱞᱟᱛᱟᱨ ᱨᱮ ᱱᱩᱠᱩ ᱯᱩᱱᱭᱟᱹ ᱵᱚᱸᱜᱟ ᱢᱮᱱᱟᱜ ᱠᱚᱣᱟ᱾ ᱟᱵᱚ ᱱᱩᱜᱼᱩ ᱱᱩᱠᱩ ᱯᱩᱱᱭᱟᱹ ᱵᱚᱸᱜᱟ ᱡᱟᱦᱟᱸ ᱢᱮᱱᱟᱜ ᱫᱚ, ᱩᱱᱠᱩ ᱯᱮᱭᱟ ᱫᱚ ᱢᱩᱞ ᱩᱯᱮᱞ ᱵᱚᱸᱜᱟ ᱠᱟᱱ ᱫᱚᱠᱚ, ᱢᱤᱫᱴᱟᱝ ᱫᱚ ᱦᱟᱯᱲᱟᱢ ᱵᱚᱸᱜᱟ ᱠᱟᱱ ᱫᱚᱠᱚ, ᱡᱟᱦᱟᱸᱭ ᱠᱚᱫᱚ ᱞᱤᱴᱟᱹ ᱟᱹᱭᱩᱨ ᱥᱩᱛᱩᱜ ᱛᱮ ᱱᱚᱣᱟ ᱠᱟᱹᱢᱤ ᱦᱚᱨᱟ ᱢᱚᱧᱪᱚᱯᱩᱨᱤ ᱟᱵᱚ ᱴᱷᱮᱱ ᱠᱚ ᱪᱚᱞ ᱟᱠᱟᱫ ᱫᱚ, ᱱᱩᱠᱩ ᱯᱮᱭᱟ ᱵᱚᱸᱜᱟ ᱥᱮᱨᱢᱟᱯᱩᱨᱤ ᱢᱩᱴ ᱢᱮᱱᱟᱜ ᱠᱚ ᱠᱷᱟᱹᱛᱤᱨ ᱛᱮ ᱟᱵᱚ ᱫᱚ ᱯᱮᱭᱟ ᱜᱮ ᱚᱸᱰᱮ ᱟᱵᱚ ᱫᱚ ᱦᱟᱹᱛᱤ ᱥᱟᱫᱚᱢ ᱵᱚᱱ ᱵᱟᱹᱭᱥᱟᱹᱣ ᱟᱠᱚᱣᱟ᱾ ᱟᱪᱪᱷᱟ᱾ ᱯᱩᱱᱭᱟᱹ ᱵᱟᱵᱚᱱ ᱵᱟᱹᱭᱥᱟᱹᱣ, ᱠᱟᱨᱚᱱ ᱱᱩᱠᱩ ᱢᱚᱬᱮ ᱠᱚ ᱛᱩᱨᱩᱭ ᱠᱚᱫᱚ ᱦᱟᱯᱲᱟᱢ ᱵᱚᱸᱜᱟ ᱠᱟᱱᱟ ᱠᱚ᱾ ᱱᱩᱠᱩ ᱫᱚ ᱥᱟᱫᱚᱢ ᱛᱮᱫᱚ ᱵᱟᱠᱚ ᱫᱟᱬᱟᱱᱟ᱾ ᱱᱩᱠᱩ ᱢᱟᱹᱱᱢᱤ ᱥᱟᱫᱚᱢ ᱨᱮᱠᱚ ᱦᱤᱡᱩᱜᱼᱟ᱾ ᱢᱮᱱᱠᱷᱟᱱ ᱱᱩᱠᱩ ᱫᱚ ᱵᱚᱸᱜᱟ ᱩᱱᱠᱩ ᱥᱚᱸᱜᱮ ᱮᱠᱫᱚᱢ ᱥᱳᱞᱳᱭ ᱜᱚᱛᱚᱭ ᱜᱮᱭᱟ ᱠᱚ, ᱜᱚᱲᱚᱢ ᱯᱟᱦᱴᱟ ᱨᱮᱱ ᱠᱟᱱᱟ ᱠᱚ ᱛᱚ᱾ ᱛᱟᱦᱚᱞᱮ ᱚᱱᱟᱛᱮ ᱟᱵᱚ ᱡᱟᱦᱟᱸ ᱡᱟᱦᱮᱨ ᱛᱷᱟᱱ ᱨᱮ ᱢᱤᱫᱴᱟᱝ ᱦᱟᱹᱛᱤ ᱵᱚᱱ ᱵᱟᱹᱭᱥᱟᱹᱣᱮᱭᱟ, ᱱᱚᱣᱟ ᱫᱚ ᱡᱟᱦᱮᱨ ᱮᱨᱟ ᱤᱭᱟᱹᱨᱮ ᱦᱤᱸᱥ ᱨᱮ, ᱟᱵᱚ ᱢᱟᱨᱟᱝ ᱵᱩᱨᱩ ᱦᱤᱸᱥ ᱨᱮ ᱟᱵᱚ ᱥᱟᱫᱚᱢ ᱵᱚᱱ ᱵᱟᱹᱭᱥᱟᱹᱣᱮᱭᱟ, ᱟᱵᱟᱨ ᱫᱷᱚᱨᱚᱢ ᱨᱩᱯ ᱨᱮ ᱥᱟᱫᱚᱢ ᱵᱚᱱ ᱵᱟᱹᱭᱥᱟᱹᱣᱮᱭᱟ᱾ ᱱᱩᱠᱩ ᱯᱮᱭᱟ ᱟᱵᱚ ᱚᱸᱰᱮ ᱠᱚ ᱛᱟᱦᱮᱱᱟ᱾ ᱟᱫᱚ ᱚᱱᱟ ᱞᱮᱠᱟᱛᱮ ᱱᱩᱠᱩ ᱟᱵᱚ ᱡᱟᱦᱟᱸ ᱫᱤᱥᱚᱢ ᱵᱚᱸᱜᱟ ᱵᱩᱨᱩ ᱡᱟᱦᱟᱸᱭ ᱢᱮᱱᱟᱜ ᱠᱚᱫᱚ, ᱱᱩᱠᱩ ᱥᱚᱸᱜᱮ ᱟᱨᱚ ᱢᱤᱫᱴᱟᱝ ᱵᱚᱸᱜᱟ ᱢᱮᱱᱟᱭ ᱛᱟᱵᱚᱱᱟ᱾ ᱱᱩᱭ ᱫᱚ ᱵᱚᱸᱜᱟ ᱨᱮᱱ ᱦᱚᱸ ᱯᱩᱨᱩᱫᱷᱩᱞ ᱠᱟᱱᱟᱭ᱾ ᱟᱪᱪᱷᱟ᱾ ᱱᱩᱭ ᱫᱚ ᱦᱟᱲᱟᱢ ᱜᱚᱸᱥᱟᱭ ᱯᱩᱨᱩᱫᱷᱩᱞ ᱠᱟᱱᱟᱭ᱾ ᱱᱩᱭ ᱢᱤᱫᱴᱟᱝ ᱴᱷᱟᱶ ᱮᱢᱟᱭᱟ, ᱱᱩᱭ ᱫᱚ ᱪᱷᱟᱛᱟ ᱥᱟᱹᱲᱤᱢ ᱢᱮᱱᱟᱜ ᱛᱟᱭᱟ᱾ ᱟᱵᱟᱨ ᱱᱩᱭ ᱨᱮᱱ ᱡᱟᱦᱟᱸᱭ ᱮᱨᱟ ᱢᱮᱱᱟᱭ ᱫᱚ ᱜᱚᱸᱥᱟᱭ ᱮᱨᱟ ᱢᱮᱱᱟᱭᱟ, ᱱᱩᱭ ᱦᱚᱸ ᱟᱨᱚ ᱢᱮᱱᱟ ᱪᱷᱟᱛᱟ ᱥᱟᱹᱲᱤᱢ ᱮᱢᱟᱭ ᱦᱩᱭᱩᱜᱼᱟ᱾ ᱛᱟᱦᱚᱞᱮ ᱚᱱᱟ ᱞᱮᱠᱟᱛᱮ ᱱᱩᱭ ᱡᱮ ᱡᱟᱦᱟᱸ ᱡᱟᱦᱮᱨ ᱛᱷᱟᱱ ᱵᱚᱱ ᱵᱮᱱᱟᱣ ᱠᱮᱫ ᱫᱚ, ᱚᱱᱟ ᱡᱟᱦᱮᱨ ᱛᱷᱟᱱ ᱨᱮᱱᱟᱜ ᱡᱚᱡᱚᱢ ᱛᱤ ᱫᱷᱟᱨᱮ ᱫᱚ, ᱢᱟᱱᱮ ᱫᱚᱠᱠᱷᱤᱱ ᱫᱷᱟᱨᱮ ᱫᱚ ᱦᱟᱲᱟᱢ ᱜᱚᱸᱥᱟᱭ ᱯᱩᱨᱩᱫᱷᱩᱞᱟᱜ ᱴᱷᱟᱶ ᱛᱟᱦᱮᱱᱟ᱾ ᱟᱨ ᱱᱩᱭᱟᱜ ᱞᱮᱸᱜᱟᱛᱤ ᱫᱷᱟᱨᱮ ᱫᱚ ᱚᱱᱮ ᱦᱚᱸ ᱚᱱᱟ ᱫᱚ ᱩᱱᱤ ᱡᱟᱦᱟᱸᱭ ᱜᱚᱸᱥᱟᱭ ᱮᱨᱟ ᱠᱚ ᱫᱚᱦᱚ ᱠᱟᱫᱮᱭᱟ, ᱚᱱᱮ ᱜᱚᱸᱥᱟᱭ ᱮᱨᱟ, ᱚᱱᱠᱟ ᱪᱷᱟᱛᱟ ᱥᱟᱹᱲᱤᱢ ᱛᱟᱦᱮᱱᱟ᱾ ᱛᱟᱦᱚᱞᱮ ᱱᱩᱜᱼᱩ ᱱᱩᱠᱩ ᱡᱟᱦᱟᱸᱭ ᱵᱚᱸᱜᱟ ᱠᱟᱱ ᱠᱚ, ᱱᱚᱜᱼᱚ ᱱᱚᱣᱟ ᱵᱚᱸᱜᱟ ᱨᱮᱱᱟᱜ ᱢᱤᱫᱴᱟᱝ ᱦᱤᱸᱥ ᱛᱟᱞᱟᱛᱮ ᱟᱵᱚᱣᱟᱜ ᱱᱚᱜᱼᱚᱭ ᱡᱟᱦᱟᱸ ᱢᱟᱜ ᱢᱚᱬᱮ ᱨᱮᱱᱟᱜ ᱡᱟᱦᱟᱸ ᱠᱟᱹᱢᱤ ᱦᱚᱨᱟ ᱦᱩᱭᱩᱜᱼᱟ, ᱱᱚᱣᱟ ᱱᱤᱭᱟᱹ ᱵᱚᱱ ᱫᱮᱵᱟ ᱥᱮᱵᱟᱭᱟᱵᱚᱱ, ᱱᱚᱜᱼᱚ ᱱᱚᱣᱟ ᱠᱟᱛᱷᱟ᱾ ᱮᱠᱫᱚᱢ, ᱢᱟᱱᱮ ᱱᱩᱠᱩ ᱡᱟᱦᱟᱸᱭ ᱟᱵᱚ ᱡᱟᱦᱮᱨ ᱛᱷᱟᱱ ᱢᱮᱱᱟᱜ ᱛᱟᱵᱚᱱᱟ, ᱡᱟᱦᱮᱨ ᱛᱷᱟᱱ ᱨᱮ ᱛᱤᱱ ᱚᱠᱛᱮ ᱨᱮ ᱛᱤᱱ ᱵᱮᱲᱟ ᱨᱮ ᱪᱮᱫ ᱵᱚᱸᱜᱟ ᱵᱩᱨᱩ ᱦᱩᱭᱩᱜ ᱛᱟᱵᱚᱱᱟ, ᱚᱱᱟ ᱠᱟᱛᱷᱟᱢ ᱟᱨᱛᱤ ᱠᱮᱫ ᱛᱟᱵᱚᱱᱟ᱾ ᱱᱤᱛᱚᱝ ᱢᱤᱫᱴᱮᱱ ᱠᱩᱠᱞᱤ ᱛᱤᱸᱜᱩᱱ ᱠᱟᱱᱟ, ᱡᱟᱦᱟᱸ ᱫᱚ ᱠᱩᱠᱞᱤ ᱫᱚ ᱦᱩᱭᱩᱜ ᱠᱟᱱ ᱛᱟᱢᱟ, ᱚᱸᱰᱮ ᱵᱚᱸᱜᱟ ᱯᱩᱱᱭᱟ ᱠᱷᱚᱸᱴᱮᱢ ᱞᱟᱹᱭ ᱠᱮᱫ ᱛᱟᱵᱚᱱᱟ, ᱮᱵᱚᱝ ᱱᱤᱛᱚᱜ ᱢᱟᱜ ᱢᱚᱬᱮ ᱠᱤᱪᱷᱩ ᱡᱟᱭᱜᱟ ᱫᱤᱥᱟᱹᱜ ᱠᱟᱱ ᱛᱟᱵᱚᱱᱟ, ᱢᱤᱫᱴᱮᱱ ᱫᱟᱲᱮ ᱠᱚ ᱮᱢ ᱮᱫᱟ, ᱯᱩᱸᱰ ᱫᱟᱲᱮ ᱠᱚ ᱮᱢ ᱮᱫᱟ, ᱠᱤᱪᱷᱩ ᱡᱟᱭᱜᱟ ᱫᱤᱥᱟᱹᱜ ᱠᱟᱱᱟ, ᱚᱱᱟ ᱢᱤᱫᱴᱮᱱ ᱠᱟᱛᱷᱟ ᱟᱸᱡᱚᱢᱚᱜ ᱠᱟᱱᱟ, ᱫᱤᱥᱟᱹᱜ ᱠᱟᱱᱟ, ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ ᱠᱚ? ᱵᱟᱝ, ᱟᱵᱚ ᱫᱚ ᱠᱟᱛᱷᱟ ᱦᱩᱭᱩᱜ ᱠᱟᱱᱟ, ᱢᱤᱫᱴᱟᱝ ᱫᱟᱲᱮ ᱛᱮᱫᱚ ᱢᱟᱜ ᱢᱚᱬᱮ ᱫᱚ ᱵᱟᱭ ᱦᱩᱭᱩᱜᱼᱟ᱾ ᱡᱚᱛᱚ ᱜᱮ ᱥᱚᱢᱟᱱ ᱟᱹᱭᱫᱟᱹᱨ ᱨᱮᱱ ᱵᱚᱸᱜᱟ ᱠᱟᱱᱟ ᱠᱚ᱾ ᱡᱚᱛᱚ ᱦᱚᱲ ᱜᱮ ᱯᱩᱱ ᱠᱟᱴᱟ ᱫᱟᱲᱮ ᱜᱮ ᱮᱢᱟ᱾ ᱢᱟᱜ ᱢᱚᱬᱮ ᱨᱮᱱᱟᱜ ᱠᱟᱛᱷᱟ ᱯᱨᱚᱥᱱᱚ ᱪᱮᱫ ᱦᱤᱡᱩᱜ ᱠᱟᱱᱟ? ᱡᱚᱛᱚ ᱦᱚᱲ ᱜᱮ ᱢᱟᱜ ᱟᱠᱚ ᱦᱩᱭᱩᱜᱼᱟ᱾ ᱠᱟᱛᱷᱟ ᱦᱩᱭᱩᱜ ᱠᱟᱱᱟ, ᱟᱵᱚ ᱢᱚᱱᱮ ᱠᱟᱜ ᱢᱤᱫᱴᱟᱝ ᱟᱵᱚ ᱥᱮᱱ ᱟᱠᱟᱱᱟ ᱵᱚᱱ, ᱯᱮᱲᱟ ᱵᱚᱱ ᱥᱮᱱ ᱟᱠᱟᱱᱟ᱾ ᱯᱮᱲᱟ ᱥᱮᱱ ᱠᱟᱛᱮ ᱢᱤᱫ ᱦᱚᱲ ᱫᱚ ᱢᱟᱱᱮ ᱱᱚᱝᱠᱟ ᱡᱤᱞ ᱫᱟᱠᱟᱢ ᱮᱢᱟ ᱫᱮᱭᱟ, ᱟᱨ ᱡᱟᱦᱟᱸᱭ ᱯᱮ ᱦᱚᱲ ᱢᱮᱱᱟᱜ ᱠᱚᱣᱟ, ᱱᱩᱠᱩ ᱫᱚ ᱚᱸᱰᱮ ᱟᱲᱟᱜ ᱵᱷᱟᱹᱡᱤ ᱟᱨ ᱚᱱᱟ ᱵᱟᱥᱠᱮ ᱫᱟᱜ ᱢᱟᱹᱲᱤᱭᱟ, ᱚᱱᱟ ᱮᱢᱟᱫ ᱠᱚᱣᱟ᱾ ᱱᱚᱣᱟ ᱠᱤ ᱥᱚᱵᱷᱟᱭ ᱧᱟᱢᱟ? ᱠᱩᱥᱤ ᱥᱟᱹᱛ ᱫᱚ ᱵᱟᱝ ᱦᱩᱭᱩᱜᱼᱟ᱾ ᱠᱩᱥᱤ ᱥᱟᱹᱛ ᱵᱟᱭ ᱦᱩᱭᱩᱜᱼᱟ᱾ ᱱᱩᱭ ᱡᱟᱦᱟᱸᱭ ᱮᱢ ᱠᱟᱫᱮ, ᱩᱱᱤ ᱵᱟᱭ ᱠᱩᱥᱤᱭᱟᱜᱼᱟ, ᱦᱳᱭ, ᱩᱱᱠᱩ ᱡᱚᱛᱚ ᱠᱚ ᱱᱚᱝᱠᱟ ᱫᱟᱜ ᱢᱟᱹᱲᱤ ᱮᱢᱟ ᱠᱚᱯᱮ᱾ ᱟᱨ ᱡᱚᱠᱷᱚᱱ ᱱᱚᱣᱟ ᱡᱤᱞ, ᱱᱚᱣᱟ ᱫᱟᱠᱟ ᱥᱮ ᱱᱚᱝᱠᱟ ᱵᱷᱟᱹᱜᱤ ᱮᱢ ᱞᱟᱹᱜᱤᱫ ᱢᱟᱜ ᱢᱚᱬᱮ ᱯᱮ ᱤᱭᱟᱹ ᱠᱟᱫᱟ, ᱡᱚᱛᱚ ᱦᱚᱲ ᱜᱮ ᱢᱟᱜ ᱢᱚᱬᱮ ᱮᱢᱟ ᱠᱚ ᱦᱩᱭᱩᱜᱼᱟ᱾ ᱱᱚᱣᱟ ᱜᱮ ᱵᱤᱫᱷᱟᱱ ᱫᱚ᱾ ᱵᱤᱥᱮᱥ ᱠᱟᱛᱮ ᱠᱟᱛᱷᱟ ᱦᱩᱭᱩᱜ ᱠᱟᱱᱟ, ᱡᱟᱦᱮᱨ ᱛᱷᱟᱱ ᱨᱮ ᱵᱟᱦᱟ ᱢᱟᱜ ᱢᱚᱬᱮ ᱨᱮᱱᱟᱜ ᱡᱟᱦᱟᱸ ᱡᱟᱦᱮᱨ ᱛᱷᱟᱱ ᱨᱮ ᱟᱨᱚ ᱱᱚᱰᱮ ᱠᱟᱹᱴᱤᱡ ᱡᱩᱴᱤ ᱛᱮ ᱟᱢ ᱞᱟᱹᱭᱮᱫ ᱠᱟᱱᱟᱢ, ᱡᱟᱦᱮᱨ ᱛᱷᱟᱱ ᱨᱮ ᱢᱟᱨᱟᱝ ᱵᱩᱨᱩ ᱯᱩᱸᱰ ᱫᱟᱨᱮ ᱠᱚ ᱮᱢᱟᱭ ᱠᱷᱟᱱ, ᱛᱟᱦᱚᱞᱮ ᱡᱟᱦᱮᱨ ᱛᱷᱟᱱ ᱨᱮ, ᱡᱟᱦᱮᱨ ᱛᱷᱟᱱ ᱥᱮ ᱢᱟᱨᱟᱝ ᱵᱩᱨᱩ ᱛᱷᱟᱱ ᱠᱟᱱᱟ ᱚᱠᱟᱴᱟᱜ, ᱚᱱᱟ ᱠᱟᱹᱴᱤᱡ ᱞᱟᱹᱭ᱾ ᱦᱮᱸ, ᱱᱚᱣᱟ ᱫᱚ ᱢᱟᱨᱟᱝ ᱵᱩᱨᱩᱣᱟᱜ ᱛᱷᱟᱱ ᱫᱚ ᱵᱟᱝ ᱠᱟᱱᱟ᱾ ᱱᱚᱣᱟ ᱫᱚ ᱯᱩᱸᱰ ᱫᱟᱨᱮ ᱛᱮᱠᱚ ᱮᱢ ᱫᱚ ᱠᱟᱹᱢᱤ ᱪᱟᱞᱟᱜ ᱛᱟᱠᱚ, ᱠᱤᱱᱛᱩ ᱡᱟᱦᱮᱨ ᱛᱷᱟᱱ ᱵᱚᱱ ᱢᱮᱛᱟᱜ ᱠᱟᱱᱟ, ᱠᱤᱱᱛᱩ ᱢᱟᱨᱟᱝ ᱵᱩᱨᱩ ᱫᱟᱨᱮ ᱠᱚ ᱮᱢᱟᱭ ᱠᱟᱱᱟ ᱥᱮ ᱯᱩᱸᱰ ᱫᱟᱨᱮ᱾ ᱦᱮᱸ, ᱱᱚᱣᱟ ᱫᱚ ᱵᱟᱝ ᱵᱟᱲᱟᱭ ᱨᱮᱱᱟᱜ ᱚᱨᱥᱚᱝ ᱠᱟᱱᱟ, ᱱᱚᱣᱟ ᱫᱚ ᱵᱟᱲᱟᱭ ᱫᱚᱨᱠᱟᱨᱚᱜ ᱠᱟᱱᱟ᱾ ᱥᱟᱥᱛᱚᱨ ᱠᱟᱛᱷᱟ ᱪᱮᱫ ᱠᱟᱱᱟ, ᱱᱚᱣᱟ ᱠᱟᱛᱷᱟ ᱵᱩᱡᱽ ᱦᱩᱭᱩᱜᱼᱟ᱾ ᱠᱟᱛᱷᱟ ᱠᱷᱚᱱ ᱡᱟᱦᱟᱸ ᱛᱷᱟᱱ ᱠᱟᱱ ᱫᱚ, ᱱᱚᱣᱟ ᱫᱚ ᱢᱟᱨᱟᱝ ᱵᱩᱨᱩᱣᱟᱜ ᱛᱷᱟᱱ ᱫᱚ ᱵᱟᱝ ᱠᱟᱱᱟ, ᱡᱟᱦᱮᱨ ᱛᱷᱟᱱ ᱠᱟᱱᱟ᱾ ᱱᱚᱰᱮ ᱫᱚ ᱡᱟᱦᱮᱨ ᱮᱨᱟ ᱜᱮ ᱢᱟᱲᱛᱮ ᱠᱟᱱᱟᱭ᱾ ᱚᱱᱟᱛᱮ ᱡᱟᱦᱮᱨ ᱮᱨᱟ ᱨᱮ, ᱡᱟᱦᱮᱨ ᱛᱷᱟᱱ ᱨᱮ ᱡᱟᱦᱮᱨ ᱮᱨᱟᱭ ᱛᱟᱦᱮᱱ ᱠᱷᱟᱹᱛᱤᱨ ᱛᱮ ᱵᱟᱦᱟ ᱨᱮ, ᱢᱟᱜ ᱢᱚᱬᱮ ᱨᱮ ᱟᱵᱚ ᱠᱩᱲᱤ ᱦᱚᱯᱚᱱ ᱠᱚ ᱡᱟᱦᱮᱨ ᱛᱷᱟᱱ ᱠᱚ ᱪᱟᱞᱟᱜᱼᱟ᱾ ᱟᱨ ᱮᱴᱟᱜ ᱛᱷᱟᱱ ᱠᱚᱨᱮ ᱫᱚ ᱢᱟᱨᱟᱝ ᱵᱩᱨᱩᱭ ᱢᱟᱨᱟᱝᱚᱜᱼᱟ, ᱡᱮᱢᱚᱱ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱢᱟᱨᱟᱝ ᱵᱩᱨᱩᱭ ᱢᱟᱨᱟᱝᱚᱜ ᱠᱷᱟᱹᱛᱤᱨ ᱛᱮ ᱚᱸᱰᱮ ᱫᱚ ᱟᱵᱚ ᱮᱠᱮᱱ ᱠᱚᱲᱟ ᱦᱚᱯᱚᱱ ᱠᱚ ᱪᱟᱞᱟᱜᱼᱟ, ᱠᱩᱲᱤ ᱦᱚᱯᱚᱱ ᱵᱟᱠᱚ ᱪᱟᱞᱟᱜᱼᱟ᱾ ᱛᱟ ᱚᱱᱟ ᱞᱮᱠᱟᱛᱮ ᱟᱵᱚ ᱱᱚᱣᱟ ᱢᱟᱹᱱ ᱫᱚᱦᱚ ᱠᱟᱛᱮ ᱟᱵᱚᱣᱟᱜ ᱢᱟᱜ ᱢᱚᱬᱮ ᱫᱚ ᱟᱹᱰᱤ ᱢᱟᱨᱟᱝ ᱨᱟᱹᱥᱠᱟᱹ ᱠᱟᱹᱢᱤ ᱠᱟᱱᱟ᱾ ᱵᱚᱸᱜᱟ ᱠᱚᱣᱟᱜ ᱟᱹᱰᱤ ᱢᱟᱨᱟᱝ ᱨᱟᱹᱥᱠᱟᱹ ᱠᱟᱱᱟ᱾ ᱢᱟᱜ ᱢᱚᱬᱮ ᱢᱤᱫᱴᱟᱝ ᱠᱟᱛᱷᱟ ᱵᱚᱱ ᱞᱟᱹᱭᱟ ᱡᱮ ᱱᱚᱣᱟ ᱢᱟ ᱨᱳᱜᱽ ᱠᱚ ᱵᱤᱜᱷᱤᱱ ᱠᱚ ᱪᱟᱵᱟᱭ ᱯᱮ, ᱥᱮ ᱱᱚᱜᱼᱚᱭ ᱢᱚᱬᱮ ᱥᱮᱨᱢᱟ ᱯᱟᱨᱚᱢᱮᱱᱟ, ᱛᱮᱦᱮᱧ ᱫᱚᱞᱮ ᱨᱟᱹᱥᱠᱟᱹ ᱦᱚᱪᱚ ᱯᱮᱭᱟ᱾ ᱢᱟᱱᱮ ᱨᱟᱹᱥᱠᱟᱹ ᱢᱟᱱᱮ ᱱᱚᱣᱟ ᱨᱮ ᱥᱟᱫᱚᱢ ᱠᱚ ᱟᱬᱜᱚᱱᱟ᱾ ᱢᱟᱨᱟᱝ ᱵᱩᱨᱩ ᱡᱟᱦᱟᱸᱭ ᱟᱬᱜᱚᱱᱟ, ᱱᱩᱭ ᱜᱮ ᱫᱟᱲᱮ ᱪᱮᱫ ᱠᱚᱣᱟ᱾ ᱮᱴᱟᱜ ᱵᱚᱸᱜᱟ ᱠᱚ ᱥᱟᱵ ᱥᱚᱡᱷᱮᱭᱟ ᱠᱚ᱾ ᱮᱵᱟᱨ ᱡᱟᱦᱟᱸ ᱢᱚᱱᱮ ᱠᱟᱜ ᱢᱮ ᱢᱟᱜ ᱢᱚᱬᱮ ᱦᱩᱭᱱᱟ, ᱟᱨ ᱢᱟᱨᱟᱝ ᱵᱩᱨᱩ ᱜᱮ ᱡᱟᱦᱟᱸᱭ ᱚᱱᱠᱟ ᱤᱭᱟᱹᱛᱮ, ᱢᱟᱱᱮ ᱱᱚᱝᱠᱟ ᱚᱬᱦᱮ ᱛᱮ, ᱨᱩ ᱛᱮ, ᱮᱱᱮᱡ ᱥᱮᱨᱮᱧ ᱛᱮ, ᱮᱱᱮᱡ ᱛᱮ ᱢᱟᱨᱟᱝ ᱵᱩᱨᱩ ᱵᱟᱭ ᱟᱬᱜᱚ ᱞᱮᱱᱟ, ᱛᱟᱦᱚᱞᱮ ᱚᱠᱚᱭ ᱩᱱᱤ ᱫᱟᱲᱮ ᱫᱚ ᱪᱷᱮᱫᱮᱭᱟᱭ? ᱛᱟᱦᱚᱞᱮ ᱚᱱᱟ ᱫᱚ ᱢᱟᱨᱟᱝ ᱤᱭᱟᱹ ᱫᱚ, ᱱᱚᱣᱟ ᱟᱹᱰᱤ ᱢᱟᱨᱟᱝ ᱦᱮᱸᱥ ᱨᱮᱱᱟᱜ ᱠᱟᱱᱟ ᱱᱚᱣᱟ ᱢᱟᱜ ᱢᱚᱬᱮ ᱫᱚ᱾ ᱢᱟᱜ ᱢᱚᱬᱮ ᱫᱚ ᱵᱚᱸᱜᱟ ᱠᱚ ᱨᱟᱹᱥᱠᱟᱹ ᱢᱮᱱᱟᱜᱼᱟ᱾ ᱱᱚᱣᱟ ᱨᱮ ᱟᱵᱚ ᱛᱤᱱᱟᱹᱜ ᱟᱹᱛᱩ ᱨᱮᱱ ᱵᱚᱭᱦᱟ ᱢᱤᱥᱨᱟ ᱨᱮ ᱡᱟᱦᱟᱸ ᱢᱮᱱᱟᱜ ᱠᱚᱫᱚ, ᱢᱤᱥᱨᱟ ᱠᱚ, ᱦᱚᱯᱚᱱ ᱮᱨᱟ ᱠᱚ, ᱡᱚᱛᱚ ᱱᱮᱣᱛᱟ ᱠᱚ ᱦᱩᱭᱩᱜᱼᱟ᱾ ᱟᱵᱚ ᱡᱟᱦᱮᱨ ᱛᱷᱟᱱ ᱨᱮ ᱟᱨ ᱢᱤᱫᱴᱟᱝ ᱠᱟᱛᱷᱟ ᱵᱟᱲᱟᱭ ᱠᱟᱜ ᱫᱚᱨᱠᱟᱨ ᱠᱟᱱᱟ, ᱵᱟᱦᱟ ᱨᱮ ᱛᱟᱢ, ᱢᱟᱜ ᱢᱚᱬᱮ ᱛᱟᱢ, ᱡᱟᱦᱮᱨ ᱛᱷᱟᱱ ᱨᱮ ᱦᱟᱺᱰᱤ ᱵᱟᱝ ᱪᱟᱞᱟᱜᱼᱟ᱾ ᱟᱵᱚᱨᱮᱱ ᱟᱫᱣᱟ ᱨᱮᱱ ᱡᱟᱦᱟᱸᱭ ᱵᱚᱸᱜᱟ ᱢᱮᱱᱟᱜ ᱠᱚᱫᱚ, ᱟᱫᱣᱟ ᱪᱟᱣᱞᱮ ᱨᱮᱱ ᱵᱚᱸᱜᱟ, ᱩᱯᱮᱞ ᱵᱚᱸᱜᱟ, ᱚᱠᱚᱭ ᱦᱚᱸ ᱦᱟᱺᱰᱤ ᱵᱟᱠᱚ ᱧᱩᱭᱟ᱾ ᱯᱟᱹᱣᱨᱟᱹ ᱫᱚ ᱟᱹᱰᱤ ᱥᱟᱺᱜᱤᱧ ᱨᱮᱱᱟᱜ ᱠᱟᱛᱷᱟ᱾ ᱮᱠᱢᱟᱛᱨᱚ ᱦᱟᱯᱲᱟᱢ ᱠᱚᱨᱮᱱ ᱡᱟᱦᱟᱸᱭ ᱦᱟᱯᱲᱟᱢ ᱵᱚᱸᱜᱟ ᱢᱮᱱᱟᱜ ᱠᱚ, ᱩᱱᱠᱩ ᱟᱹᱭᱩᱨ ᱞᱟᱹᱜᱤᱫ ᱢᱟᱨᱟᱝ ᱵᱩᱨᱩ, ᱩᱱᱠᱩ ᱪᱟᱦᱟᱣ ᱠᱚ ᱞᱟᱹᱜᱤᱫ ᱛᱮᱠᱮ ᱪᱟᱣᱞᱮ ᱨᱮ ᱦᱟᱺᱰᱤ ᱪᱚᱞᱚᱜᱼᱟ, ᱟᱫᱣᱟ ᱪᱟᱣᱞᱮ ᱨᱮ ᱦᱟᱺᱰᱤ ᱵᱟᱝ ᱪᱚᱞᱚᱜᱼᱟ᱾ ᱛᱟᱦᱚᱞᱮ ᱚᱱᱟ ᱞᱮᱠᱟᱛᱮ ᱱᱚᱣᱟ ᱟᱵᱚᱣᱟᱜ ᱱᱚᱜᱼᱚᱭ ᱯᱩᱱᱭᱟᱹ ᱠᱷᱚᱸᱰ ᱠᱟᱱᱟ᱾ ᱟᱨ ᱢᱤᱫᱴᱟᱝ ᱠᱟᱛᱷᱟ ᱱᱚᱰᱮ ᱞᱟᱝ ᱞᱟᱹᱭ ᱫᱚᱦᱲᱟᱜᱼᱟ, ᱫᱷᱟᱹᱨᱛᱤ ᱫᱚ ᱜᱳᱞ ᱜᱮᱭᱟ, ᱜᱩᱞᱟᱹᱴ ᱜᱮᱭᱟ, ᱱᱚᱣᱟ ᱫᱚ ᱵᱟᱝ ᱪᱟᱨ ᱪᱷᱚᱠᱚᱜᱼᱟ᱾ ᱚᱱᱟᱛᱮ ᱛᱤᱱᱟᱹᱜ ᱵᱚᱸᱜᱟ ᱢᱮᱱᱟᱜ ᱠᱚᱫᱚ, ᱱᱩᱠᱩ ᱵᱚᱸᱜᱟ ᱠᱷᱚᱸᱰ ᱫᱚ ᱥᱟᱱᱟᱢ ᱜᱮ ᱜᱩᱞᱟᱹᱴ ᱠᱷᱚᱸᱰ ᱦᱩᱭᱩᱜᱼᱟ᱾ ᱱᱚᱣᱟ ᱜᱩᱞᱟᱹᱴ ᱠᱷᱚᱸᱰ ᱛᱟᱞᱮ ᱯᱮ ᱴᱤᱠᱟᱹᱜ ᱥᱤᱸᱫᱩᱨ ᱮᱢ ᱦᱩᱭᱩᱜᱼᱟ᱾ ᱪᱮᱫᱟᱜ ᱯᱮ ᱴᱤᱠᱟᱹᱜ? ᱫᱷᱟᱹᱨᱛᱤ ᱴᱷᱟᱹᱠᱩᱨᱟᱜ ᱥᱤᱥᱤᱨᱡᱚᱱ ᱨᱟᱹᱲ ᱫᱚ ᱯᱮ ᱦᱤᱸᱥ ᱨᱮ ᱢᱮᱱᱟᱜᱼᱟ, ᱥᱮᱨᱢᱟᱯᱩᱨᱤ, ᱢᱚᱧᱪᱚᱯᱩᱨᱤ, ᱯᱟᱛᱟᱞᱯᱩᱨᱤ᱾ ᱚᱱᱟᱛᱮ ᱢᱤᱫᱴᱟᱝ ᱜᱳᱞ ᱵᱤᱥᱥᱚ ᱵᱨᱚᱦᱢᱟᱱᱰᱚ ᱨᱮᱱᱟᱜ ᱜᱳᱞ ᱥᱩᱱᱱᱚ ᱨᱮᱱᱟᱜ ᱛᱮᱭᱟᱨ ᱠᱟᱛᱮ ᱚᱸᱰᱮ ᱛᱟᱞᱟᱨᱮ ᱚᱱᱟ ᱯᱮ ᱴᱤᱠᱟᱹᱜ ᱛᱮ ᱥᱤᱸᱫᱩᱨ ᱮᱢ ᱦᱩᱭᱩᱜᱼᱟ᱾ ᱛᱟᱦᱚᱞᱮ ᱥᱮᱨᱢᱟᱯᱩᱨᱤ, ᱢᱚᱧᱪᱚᱯᱩᱨᱤ, ᱯᱟᱛᱟᱞᱯᱩᱨᱤ ᱡᱚᱛᱚ ᱢᱤᱫ ᱴᱷᱮᱱ ᱜᱮ ᱡᱳᱜᱽ ᱠᱟᱛᱮ ᱚᱸᱰᱮ ᱮᱢ ᱦᱩᱭᱩᱜ ᱠᱟᱱᱟ᱾ ᱛᱟᱦᱚᱞᱮ ᱟᱵᱚᱣᱟᱜ ᱯᱩᱱᱭᱟᱹ ᱠᱷᱚᱸᱰ ᱞᱟᱜᱟᱜᱼᱟ᱾ ᱡᱩᱫᱤ ᱟᱵᱚ ᱮᱠᱮᱱ ᱯᱮᱭᱟ ᱠᱷᱚᱸᱰ ᱛᱮᱵᱚᱱ ᱵᱚᱸᱜᱟ ᱠᱮᱫᱟ, ᱛᱟᱦᱚᱞᱮ ᱫᱷᱚᱨᱚᱢ ᱡᱩᱫᱤ ᱵᱟᱵᱚᱱ ᱮᱢᱟᱭᱟ, ᱛᱟᱦᱚᱞᱮ ᱫᱷᱚᱨᱚᱢᱟᱜ ᱡᱟᱦᱟᱸ ᱜᱚᱞᱟ ᱵᱚᱫᱟ ᱫᱚ ᱚᱠᱟ ᱨᱮᱵᱚᱱ ᱟᱹᱛᱤᱧᱮᱭᱟ? ᱡᱩᱫᱤ ᱫᱷᱚᱨᱚᱢ ᱡᱟᱦᱮᱨ ᱛᱷᱟᱱ ᱨᱮ ᱵᱟᱵᱚᱱ ᱮᱢᱟᱭᱟ, ᱛᱟᱦᱚᱞᱮ ᱠᱷᱟᱱ ᱢᱤᱫᱴᱟᱝ ᱦᱚᱲ ᱡᱚᱢ ᱡᱟᱹᱛᱤ ᱞᱟᱹᱜᱤᱫ ᱫᱷᱚᱨᱚᱢ, ᱢᱟᱱᱮ ᱜᱚᱞᱟ ᱵᱚᱫᱟ ᱟᱹᱛᱤᱧ ᱠᱟᱛᱮ ᱪᱤᱠᱟᱹ ᱛᱮᱵᱚᱱ ᱟᱵᱚᱨᱮᱱ ᱡᱚᱢ ᱡᱟᱹᱛᱤ ᱠᱚᱣᱟ? ᱟᱹᱰᱤ ᱦᱚᱲ ᱠᱚ ᱢᱮᱱᱫᱟ ᱡᱮ ᱫᱷᱚᱨᱚᱢ ᱫᱚ ᱱᱟᱠᱤ ᱤᱭᱟᱹ ᱵᱟᱭ ᱪᱟᱦᱟᱣᱟ, ᱢᱟᱭᱟᱢ ᱵᱟᱭ ᱪᱚᱞᱟ᱾ ᱱᱚᱣᱟ ᱫᱚ ᱡᱚᱢᱥᱤᱢ ᱵᱤᱱᱛᱤ ᱱᱚᱣᱟ ᱠᱟᱛᱷᱟ ᱵᱟᱭ ᱥᱟᱯᱳᱨᱴ ᱮᱫᱟ᱾ ᱦᱮᱸ, ᱱᱚᱰᱮ ᱢᱤᱫᱴᱮᱱ ᱵᱷᱟᱜᱮ ᱠᱟᱛᱷᱟᱢ ᱫᱚᱦᱚ ᱠᱟᱫᱟ, ᱢᱤᱫᱴᱮᱱ ᱡᱟᱦᱟᱸ ᱠᱟᱛᱷᱟ ᱮᱛᱚᱢᱚᱜ ᱠᱟᱱ ᱛᱟᱦᱮᱸᱫ᱾ ᱱᱚᱰᱮ ᱢᱤᱫᱴᱮᱱ ᱫᱷᱚᱨᱚᱢ ᱡᱟᱦᱟᱸ ᱟᱵᱚ ᱡᱚᱢ ᱡᱟᱹᱛᱤ ᱥᱮ ᱪᱮᱫ ᱢᱤᱫᱴᱮᱱ ᱠᱟᱛᱷᱟ ᱠᱚ ᱢᱮᱛᱟᱜᱼᱟ ᱠᱚ᱾ ᱱᱚᱰᱮ ᱢᱤᱫᱴᱮᱱ ᱡᱟᱦᱟᱸ ᱠᱟᱛᱷᱟ ᱟᱹᱰᱤ ᱫᱟᱢᱟᱱ ᱠᱟᱛᱷᱟ ᱠᱟᱱ ᱜᱮᱭᱟ, ᱱᱚᱰᱮ ᱠᱩᱠᱞᱤ ᱮᱛᱚᱦᱚᱵ ᱦᱚᱴᱚ ᱠᱟᱫᱤᱧ᱾ ᱱᱚᱰᱮ ᱢᱟᱨᱟᱝ ᱵᱩᱨᱩ ᱢᱤᱫᱴᱮᱱ ᱠᱟᱛᱷᱟ ᱨᱮ ᱫᱤᱥᱟᱹᱜ ᱠᱟᱱᱟ, ᱡᱟᱦᱮᱨ ᱮᱨᱟ, ᱢᱟᱨᱟᱝ ᱵᱩᱨᱩ ᱟᱨ ᱢᱚᱬᱮ ᱠᱚ ᱛᱩᱨᱩᱭ ᱠᱚ᱾ ᱫᱷᱚᱨᱚᱢ ᱫᱚ ᱮᱛᱚᱢᱚᱜ ᱠᱟᱱᱟ ᱠᱟᱹᱴᱤᱡ ᱚᱠᱟ ᱨᱮᱪᱚᱝ ᱫᱤᱥᱟᱹᱜ ᱠᱟᱱᱟ᱾ ᱟᱫᱚ ᱱᱩᱭ ᱫᱷᱚᱨᱚᱢ ᱫᱚ ᱚᱠᱚᱭ ᱠᱟᱱᱟᱭ ᱟᱨ ᱵᱟᱝ ᱫᱤᱥᱟᱹᱜ ᱠᱟᱱᱟ, ᱟᱨ ᱡᱚᱢ ᱡᱟᱹᱛᱤ ᱥᱚᱢᱚᱭ ᱚᱠᱚᱭ ᱫᱷᱚᱨᱚᱢ ᱠᱚ ᱮᱢᱟᱭ ᱠᱟᱱ ᱛᱮᱵᱚᱱ ᱡᱟᱹᱛᱤ ᱨᱮᱵᱚᱱ ᱟᱹᱜᱩᱭᱮᱫ ᱠᱚᱛᱮ? ᱦᱮᱸ, ᱱᱚᱣᱟ ᱠᱟᱛᱷᱟ ᱨᱮᱱᱟᱜ ᱵᱷᱮᱫ ᱵᱟᱲᱟᱭ ᱞᱮᱠᱷᱟᱱ ᱫᱚ ᱡᱚᱢᱥᱤᱢ ᱵᱤᱱᱛᱤ ᱵᱟᱲᱟᱭ ᱦᱩᱭᱩᱜᱼᱟ᱾ ᱥᱟᱥᱛᱚᱨ ᱠᱟᱛᱷᱟ ᱡᱚᱢᱥᱤᱢ ᱵᱤᱱᱛᱤ ᱪᱮᱫ ᱮ ᱞᱟᱹᱭᱫᱟ? ᱥᱮᱨᱢᱟᱯᱩᱨᱤ ᱚᱲᱟᱜ ᱨᱮ ᱪᱮᱫ ᱯᱮᱱᱮ ᱵᱚᱸᱜᱟ ᱪᱮᱫ ᱠᱚ ᱠᱟᱹᱢᱤ ᱠᱮᱭᱟ? ᱞᱤᱴᱟᱹ ᱥᱮ ᱢᱟᱨᱟᱝ ᱵᱩᱨᱩ ᱫᱚ ᱴᱷᱟᱹᱠᱩᱨᱟᱜ ᱪᱟᱹᱣᱲᱤᱭᱟᱹ ᱢᱮᱞᱟ ᱨᱮ ᱜᱚᱰᱮᱛ ᱠᱚᱜᱼᱟᱭ, ᱚᱱᱟᱛᱮ ᱞᱤᱴᱟᱹ ᱜᱚᱰᱮᱛ ᱠᱚ ᱢᱮᱛᱟᱭᱟ᱾ ᱫᱮᱵᱟᱞᱳᱣᱟᱜ ᱠᱟᱛᱷᱟ ᱱᱩᱠᱩ ᱴᱷᱟᱹᱠᱩᱨ ᱴᱷᱮᱱ ᱟᱨ ᱴᱷᱟᱹᱠᱩᱨᱟᱜ ᱠᱟᱛᱷᱟ ᱫᱮᱵᱟᱞᱳ ᱴᱷᱮᱱ ᱤᱫᱤ ᱟᱹᱜᱩ ᱨᱮᱱ ᱦᱚᱲᱮ ᱛᱟᱦᱮᱸ ᱠᱟᱱᱟ᱾ ᱢᱚᱧᱪᱚᱯᱩᱨᱤ ᱨᱮᱱᱟᱜ ᱠᱟᱛᱷᱟ ᱥᱮᱨᱢᱟᱯᱩᱨᱤ ᱨᱮ, ᱥᱮᱨᱢᱟᱯᱩᱨᱤ ᱠᱟᱛᱷᱟ ᱢᱚᱧᱪᱚᱯᱩᱨᱤ ᱨᱮ ᱢᱟᱹᱱᱢᱤ ᱴᱷᱮᱱ ᱤᱫᱤ ᱟᱹᱜᱩ ᱨᱮᱱ ᱦᱚᱲ ᱠᱟᱱᱟᱭ᱾ ᱚᱱᱟᱛᱮ ᱞᱤᱴᱟᱹ ᱫᱚ, ᱢᱟᱨᱟᱝ ᱵᱩᱨᱩ ᱫᱚ ᱞᱤᱴᱟᱹ ᱜᱚᱰᱮᱛ ᱠᱚ ᱢᱮᱛᱟᱭᱟ᱾ ᱮᱠᱫᱚᱢ᱾ ᱡᱟᱦᱮᱨ ᱮᱨᱟ ᱡᱟᱦᱟᱸᱭ ᱱᱩᱭ ᱡᱟᱦᱟᱸᱭ ᱠᱟᱹᱢᱤ ᱠᱟᱱ ᱛᱟᱭ, ᱪᱮᱫ ᱪᱤᱠᱟᱹᱭᱟ? ᱱᱩᱭ ᱫᱚ ᱥᱮᱨᱢᱟᱯᱩᱨᱤ ᱜᱮᱡ ᱜᱩᱨᱤᱡ ᱡᱚᱜ ᱨᱟᱪᱟ ᱥᱟᱱᱟᱢᱮ ᱠᱟᱹᱢᱤᱭᱟ᱾ ᱯᱮ ᱯᱩᱨᱤ ᱨᱮᱱᱟᱜ ᱛᱤᱱᱟᱹᱜ ᱯᱟᱯ ᱢᱮᱱᱟᱜᱼᱟ, ᱱᱚᱣᱟ ᱥᱟᱱᱟᱢ ᱜᱮ ᱟᱭᱟᱜ ᱫᱟᱹᱲᱩᱣᱟᱹ ᱛᱮ ᱡᱷᱚᱛᱚ ᱚᱱᱟ ᱚᱪᱚᱜ ᱜᱤᱰᱤ ᱠᱟᱜᱼᱟᱭ, ᱡᱚᱜ ᱡᱷᱟᱲ ᱜᱤᱰᱤ ᱠᱟᱜᱼᱟᱭ᱾ ᱡᱟᱦᱮᱨ ᱮᱨᱟ ᱦᱚᱸ ᱥᱮᱨᱢᱟᱯᱩᱨᱤ ᱨᱮ ᱴᱷᱟᱹᱠᱩᱨᱟᱜ ᱵᱟᱠᱷᱳᱞ ᱱᱟᱭ ᱱᱟᱯᱟᱭ ᱨᱮ ᱪᱷᱚᱸᱪ ᱨᱮ ᱫᱚᱦᱚ ᱠᱮᱭᱟ᱾ ᱟᱨ ᱦᱩᱰᱤᱧ ᱟᱠᱚ ᱥᱟᱹᱜᱟᱹᱭ ᱨᱮ ᱡᱷᱚᱛᱚ ᱠᱷᱚᱱ ᱦᱩᱰᱤᱧ ᱡᱟᱦᱟᱸ ᱵᱚᱭᱦᱟ ᱫᱷᱚᱨᱚᱢ, ᱱᱩᱭ ᱫᱚ ᱪᱮᱫ ᱮ ᱪᱤᱠᱟᱹ ᱠᱮᱭᱟ? ᱱᱩᱭ ᱫᱚ ᱥᱮᱨᱢᱟᱯᱩᱨᱤ ᱨᱮ ᱴᱷᱟᱹᱠᱨᱟᱹᱱ ᱡᱟᱦᱟᱸ ᱡᱷᱚᱛᱚ ᱦᱚᱲᱟᱜ ᱡᱚᱢ ᱧᱩ ᱤᱥᱤᱱ ᱵᱟᱥᱟᱝ ᱠᱮᱫᱚ, ᱱᱚᱣᱟ ᱤᱥᱤᱱ ᱵᱟᱥᱟᱝ ᱨᱮ ᱱᱩᱭᱮ ᱜᱚᱲᱚ ᱠᱚᱜᱼᱟ᱾ ᱟᱪᱪᱷᱟ᱾ ᱛᱟᱦᱚᱞᱮ ᱱᱤᱱᱟᱹᱜ ᱫᱷᱟᱹᱨᱛᱤ ᱨᱮ ᱛᱤᱱᱟᱹᱜ ᱢᱟᱹᱱᱢᱤᱭᱟᱜ ᱡᱤᱣᱟᱜ ᱥᱮ ᱥᱮᱨᱢᱟᱯᱩᱨᱤ ᱨᱮᱱ ᱛᱤᱱᱟᱹᱜ ᱫᱮᱵᱟᱞᱳᱠ ᱠᱚ ᱢᱮᱱᱟᱜ, ᱥᱟᱱᱟᱢ ᱦᱚᱲᱟᱜ ᱡᱚᱢ ᱧᱩ ᱠᱤᱱᱛᱩ ᱩᱱᱤ ᱫᱷᱚᱨᱚᱢᱮ ᱥᱚᱝ ᱮᱫᱟ, ᱫᱷᱚᱨᱚᱢᱮ᱾ ᱚᱱᱟᱛᱮ ᱵᱟᱠᱚ ᱞᱟᱹᱭᱟ, ᱱᱮᱥ ᱫᱚ ᱛᱮᱦᱮᱧ ᱫᱚ ᱵᱟᱠᱚ ᱥᱚᱝ ᱠᱟᱫᱟ, ᱤᱧ ᱞᱟᱹᱜᱤᱫ ᱫᱚ ᱵᱟᱭ ᱥᱚᱝ ᱠᱟᱫᱟ᱾ ᱛᱟᱦᱚᱞᱮ ᱩᱱᱤ ᱥᱚᱝ ᱮᱫᱟ, ᱫᱷᱚᱨᱚᱢᱮ ᱥᱚᱝ ᱮᱫᱟ ᱱᱚᱣᱟ ᱠᱚᱫᱚ᱾ ᱱᱩᱜᱼᱩ ᱱᱩᱠᱩ ᱡᱟᱦᱟᱸ ᱯᱩᱱᱭᱟᱹ ᱵᱚᱸᱜᱟ ᱢᱮᱱᱟᱜ ᱠᱚᱫᱚ ᱥᱮᱨᱢᱟᱯᱩᱨᱤ ᱱᱚᱰᱮ ᱟᱵᱚ ᱡᱟᱦᱮᱨ ᱛᱷᱟᱱ ᱨᱮ, ᱱᱩᱠᱩᱣᱟᱜ ᱯᱩᱱᱭᱟᱹ ᱥᱟᱯᱟᱵ ᱢᱮᱱᱟᱜᱼᱟ᱾ ᱟᱪᱪᱷᱟ᱾ ᱫᱷᱚᱨᱚᱢ ᱮᱛᱚᱢ ᱞᱮᱠᱷᱟᱱ ᱪᱮᱫ ᱚᱥᱩᱵᱤᱫᱷᱟᱜ ᱠᱟᱱᱟ ᱧᱮᱞ ᱛᱟᱵᱚᱱ ᱯᱮ᱾ ᱟᱵᱚ ᱫᱷᱚᱨᱚᱢ ᱞᱮᱠᱷᱟᱱ ᱥᱚᱢᱟᱡᱽ ᱠᱷᱚᱱᱟᱜ ᱫᱷᱚᱨᱚᱢ ᱜᱮ ᱪᱚᱞᱚᱜᱼᱟ᱾ ᱩᱱᱤ ᱫᱷᱚᱨᱚᱢ ᱧᱩᱛᱩᱢ ᱛᱮᱜᱮ ᱴᱷᱟᱶ ᱛᱟᱵᱚᱱ ᱛᱚ, ᱫᱷᱚᱨᱚᱢ ᱴᱷᱟᱶ᱾ ᱪᱮᱫ ᱥᱟᱯᱟᱵ ᱠᱟᱱᱟ? ᱡᱟᱦᱮᱨ ᱮᱨᱟᱜ ᱫᱚ ᱫᱟᱹᱲᱩᱣᱟᱹ, ᱡᱚᱱᱚᱜ, ᱥᱟᱠᱚᱢ, ᱥᱤᱠᱲᱤ ᱢᱟᱞᱟ, ᱯᱟᱹᱭᱲᱤ, ᱢᱩᱫᱟᱹᱢ, ᱱᱩᱭᱟᱜ ᱛᱤᱱᱟᱹᱜ ᱥᱟᱯᱟᱵ ᱛᱟᱭ ᱡᱟᱦᱮᱨ ᱮᱨᱟᱣᱟᱜ᱾ ᱦᱟᱴᱟᱜ ᱦᱚᱸ ᱡᱟᱦᱮᱨ ᱮᱨᱟᱜ ᱠᱟᱱ ᱜᱮᱭᱟ᱾ ᱢᱟᱨᱟᱝ ᱵᱩᱨᱩᱣᱟᱜ ᱪᱮᱫ ᱥᱟᱯᱟᱵ ᱛᱟᱭ? ᱱᱩᱭᱟᱜ ᱠᱟᱹᱯᱤ ᱛᱟᱭ ᱥᱟᱯᱟᱵ᱾ ᱢᱚᱬᱮ ᱠᱚ ᱛᱩᱨᱩᱭ ᱠᱚᱣᱟᱜ ᱪᱮᱫ ᱥᱟᱯᱟᱵ ᱛᱟᱠᱚ? ᱟᱹᱰᱤ ᱩᱛᱟᱹᱨ ᱟᱠᱚ, ᱢᱚᱬᱮ ᱦᱚᱲ ᱟᱠᱚ, ᱢᱤᱫᱴᱟᱝ ᱥᱟᱫᱚᱢ ᱨᱮᱠᱚ ᱦᱤᱡᱩᱜᱼᱟ, ᱢᱚᱬᱮ ᱠᱚ ᱛᱩᱨᱩᱭ ᱢᱤᱫᱴᱟᱝ ᱥᱟᱫᱚᱢ ᱨᱮᱠᱚ ᱦᱤᱡᱩᱜᱼᱟ᱾ ᱟᱹᱰᱤ ᱥᱚᱢᱚᱭ ᱫᱚ ᱟᱨᱚ ᱠᱚ ᱥᱟᱫᱚᱢ ᱠᱚ ᱵᱟᱹᱲᱛᱤᱜ ᱜᱮᱭᱟ᱾ ᱱᱩᱠᱩ ᱫᱚ ᱵᱟᱹᱲᱥᱤ ᱦᱟᱯᱟ ᱠᱟᱱ ᱛᱟᱠᱚᱣᱟ, ᱱᱚᱣᱟ ᱫᱚ ᱴᱷᱟᱹᱠᱩᱨᱟᱜ ᱠᱟᱱᱟ᱾ ᱚᱱᱟ ᱵᱟᱹᱲᱥᱤ ᱦᱟᱯᱟ ᱱᱩᱠᱩ ᱴᱷᱮᱱ ᱛᱟᱦᱮᱱᱟ᱾ ᱟᱜᱼᱥᱟᱨ ᱫᱚ ᱫᱷᱚᱨᱚᱢᱟᱜ ᱠᱟᱱᱟ᱾ ᱛᱟᱦᱚᱞᱮ ᱱᱚᱜᱼᱚᱭ ᱟᱵᱚᱣᱟᱜ ᱢᱮᱱᱟᱜ ᱛᱟᱵᱚᱱᱟ, ᱫᱟᱹᱲᱩᱣᱟᱹ ᱢᱮᱱᱟᱜᱼᱟ, ᱥᱟᱠᱚᱢ ᱢᱮᱱᱟᱜᱼᱟ, ᱦᱟᱴᱟᱜ ᱡᱚᱱᱚᱜ ᱢᱮᱱᱟᱜᱼᱟ, ᱡᱟᱦᱮᱨ ᱮᱨᱟ, ᱟᱵᱚᱣᱟᱜ ᱠᱟᱹᱯᱤ ᱢᱮᱱᱟᱜᱼᱟ, ᱟᱜᱼᱥᱟᱨ ᱢᱮᱱᱟᱜᱼᱟ, ᱵᱟᱹᱲᱥᱤ ᱦᱟᱯᱟ ᱢᱮᱱᱟᱜᱼᱟ, ᱟᱨ ᱦᱟᱲᱟᱢ ᱜᱚᱸᱥᱟᱭ ᱯᱩᱨᱩᱫᱷᱩᱞᱟᱜ ᱴᱷᱮᱸᱜᱟ ᱢᱮᱱᱟᱜᱼᱟ᱾ ᱩᱱᱤᱭᱟᱜ ᱢᱤᱫᱴᱟᱝ ᱦᱟᱲᱟᱢ ᱴᱷᱮᱸᱜᱟ ᱢᱮᱱᱟᱜᱼᱟ᱾ ᱛᱟᱦᱚᱞᱮ ᱱᱚᱜᱼᱚ ᱱᱚᱣᱟ ᱥᱟᱯᱟᱵ ᱢᱮᱱᱟᱜ ᱠᱚᱫᱚ, ᱱᱩᱠᱩ ᱡᱩᱫᱤ ᱟᱵᱚ ᱢᱤᱫᱴᱟᱝ ᱫᱷᱚᱨᱚᱢ ᱵᱚᱱ ᱵᱟᱫ ᱠᱮᱫᱮᱭᱟ, ᱛᱟᱦᱚᱞᱮ ᱚᱱᱟ ᱟᱜᱼᱥᱟᱨ ᱚᱠᱚᱭ ᱦᱟᱛᱟᱣᱟ? ᱱᱚᱣᱟ ᱠᱟᱛᱷᱟ ᱢᱤᱫᱴᱟᱝ ᱦᱩᱭᱩᱜ ᱠᱟᱱᱟ ᱡᱮ ᱡᱟᱦᱟᱸ ᱟᱨᱣᱟ ᱥᱤᱸᱫᱩᱨ ᱴᱩᱰᱟᱹᱜᱚᱜ ᱠᱟᱱ ᱫᱚ, ᱚᱱᱟ ᱫᱚ ᱩᱱᱤ ᱫᱷᱚᱨᱚᱢ ᱧᱩᱛᱩᱢ ᱫᱚ ᱴᱩᱰᱟᱹᱜᱚᱜ ᱠᱟᱱᱟ᱾ ᱚᱱᱟ ᱫᱚ ᱥᱟᱱᱟᱢ ᱫᱷᱚᱨᱚᱢ ᱨᱮᱱᱟᱜ ᱥᱟᱯᱟᱵ ᱮᱢ ᱞᱟᱹᱜᱤᱫ ᱜᱮ ᱫᱷᱚᱨᱚᱢ ᱥᱟᱯᱟᱵ ᱠᱟᱱᱟ᱾ ᱚᱱᱟ ᱦᱚᱛᱮᱡ ᱛᱮ ᱚᱱᱟ ᱟᱨᱣᱟ ᱥᱤᱸᱫᱩᱨ ᱫᱚ ᱡᱟᱦᱮᱨ ᱫᱷᱟᱨᱮ ᱨᱮ ᱮᱢ ᱦᱩᱭᱩᱜᱼᱟ, ᱥᱟᱹᱜᱩᱱ ᱴᱷᱤᱞᱤ ᱨᱮ ᱮᱢ ᱦᱩᱭᱩᱜᱼᱟ, ᱡᱚᱛᱚ ᱱᱚᱣᱟ ᱵᱚᱸᱜᱟ ᱥᱟᱯᱟᱵ ᱨᱮ ᱮᱢ ᱦᱩᱭᱩᱜᱼᱟ᱾ ᱱᱚᱣᱟ ᱫᱚ ᱚᱱᱠᱟ ᱚᱱᱟ ᱵᱚᱸᱜᱟ ᱥᱟᱯᱟᱵ ᱥᱳᱯᱨᱳᱫ ᱞᱟᱹᱜᱤᱫ ᱚᱱᱟ ᱟᱨᱣᱟ ᱥᱤᱸᱫᱩᱨ ᱮᱢ ᱦᱩᱭᱩᱜᱼᱟ᱾ ᱟᱪᱪᱷᱟ᱾ ᱢᱮᱱᱠᱷᱟᱱ ᱫᱷᱚᱨᱚᱢ ᱫᱚ ᱠᱷᱚᱸᱰ ᱛᱟᱞᱟᱨᱮ ᱟᱨᱣᱟ ᱥᱤᱸᱫᱩᱨ ᱮᱢᱟᱭ ᱦᱩᱭᱩᱜᱼᱟ᱾ ᱥᱟᱱᱟᱢ ᱜᱮ ᱱᱩᱠᱩ ᱠᱚ ᱥᱩᱱᱩᱢ ᱥᱤᱸᱫᱩᱨ ᱠᱚ ᱦᱟᱛᱟᱣᱟ, ᱢᱮᱱᱠᱷᱟᱱ ᱫᱷᱚᱨᱚᱢ ᱫᱚ ᱟᱨᱣᱟ ᱥᱤᱸᱫᱩᱨ ᱦᱟᱛᱟᱣᱟ᱾ ᱫᱷᱚᱨᱚᱢ ᱟᱨᱣᱟ ᱥᱤᱸᱫᱩᱨ ᱦᱟᱛᱟᱣ ᱠᱷᱟᱹᱛᱤᱨ ᱛᱮ ᱟᱵᱚᱣᱟᱜ ᱱᱚᱣᱟ ᱵᱚᱸᱜᱟ ᱵᱩᱨᱩ ᱡᱟᱦᱟᱸ ᱟᱵᱚ ᱵᱟᱹᱦᱩ ᱵᱚᱱ ᱤᱛᱩᱫᱮ ᱫᱚ, ᱥᱩᱱᱩᱢ ᱥᱤᱸᱫᱩᱨ ᱟᱛᱮ ᱵᱟᱹᱦᱩ ᱵᱟᱵᱚᱱ ᱤᱛᱩᱫᱮᱭᱟ᱾ ᱫᱷᱩᱲᱤ ᱥᱤᱸᱫᱩᱨ᱾ ᱫᱷᱩᱲᱤ ᱥᱤᱸᱫᱩᱨ ᱵᱚᱱ ᱤᱛᱩᱫ, ᱚᱱᱟ ᱫᱚ ᱫᱷᱚᱨᱚᱢᱟᱜ ᱠᱟᱱᱟ᱾ ᱯᱳᱭᱞᱳ ᱚᱛ ᱨᱮ ᱵᱚᱸᱜᱟᱭᱟ, ᱛᱟᱨᱯᱚᱨᱮ ᱩᱱᱤ ᱤᱛᱩᱫᱮᱭᱟ᱾ ᱱᱚᱣᱟ ᱫᱷᱚᱨᱚᱢᱟᱜ ᱠᱟᱱᱟ, ᱱᱩᱭᱟᱜ ᱥᱤᱸᱫᱩᱨ ᱠᱟᱱᱟ᱾ ᱦᱟᱸᱰᱮ ᱠᱷᱚᱱ ᱦᱮᱡ ᱠᱟᱱ ᱛᱟᱵᱚᱱᱟ᱾ ᱦᱟᱱᱟ, ᱚᱱᱟ ᱫᱚ ᱡᱟᱶᱟᱭ ᱚᱲᱟᱜ ᱠᱷᱚᱱᱮ ᱦᱤᱡᱩᱜᱼᱟ, ᱡᱟᱶᱟᱭ ᱟᱹᱜᱩ ᱛᱚᱨᱟᱭᱟ ᱚᱱᱟ ᱥᱤᱸᱫᱩᱨ᱾ ᱛᱟᱦᱞᱮ ᱡᱟᱦᱮᱨ ᱛᱷᱟᱱᱟᱜ ᱢᱟᱱᱮ ᱠᱚᱱᱥᱮᱯᱴ ᱱᱚᱰᱮ ᱢᱮᱱᱟᱜ ᱛᱟᱵᱚᱱᱟ ᱠᱷᱟᱡ ᱵᱟᱯᱞᱟ, ᱚᱱᱟᱧ ᱞᱟᱹᱭᱫᱟ᱾ ᱦᱮᱸ, ᱦᱮᱸ, ᱡᱟᱦᱮᱨ ᱛᱷᱟᱱᱟᱜ ᱠᱚᱱᱥᱮᱯᱴ ᱵᱟᱯᱞᱟ ᱨᱮ ᱢᱮᱱᱟᱜᱼᱟ ᱛᱚ ᱵᱚᱴᱮ, ᱵᱟᱯᱞᱟ ᱨᱮᱫᱚ ᱡᱚᱲ ᱥᱟᱹᱜᱩᱱ ᱴᱷᱤᱞᱤ ᱢᱮᱱᱟᱜᱼᱟ᱾ ᱟᱪᱪᱷᱟ᱾ ᱵᱟᱯᱞᱟ ᱨᱮᱦᱚᱸ ᱟᱜᱼᱥᱟᱨ ᱠᱟᱹᱯᱤ ᱢᱮᱱᱟᱜᱼᱟ ᱛᱚ, ᱵᱟᱯᱞᱟ ᱨᱮᱦᱚᱸ ᱫᱟᱹᱲᱩᱣᱟᱹ ᱢᱮᱱᱟᱜᱼᱟ ᱛᱚ᱾ ᱮᱠᱫᱚᱢ᱾ ᱵᱟᱯᱞᱟ ᱨᱮᱦᱚᱸ ᱥᱟᱨᱡᱚᱢ ᱢᱟᱛᱠᱚᱢ ᱢᱟᱰᱣᱟ ᱢᱮᱱᱟᱜᱼᱟ ᱛᱚ, ᱡᱟᱦᱟᱸᱭ ᱠᱚ ᱢᱟᱰᱣᱟ ᱟᱫ ᱠᱟᱫᱟ ᱠᱚ ᱟᱞᱟᱫᱟ ᱠᱟᱛᱷᱟ, ᱠᱤᱱᱛᱩ ᱢᱟᱰᱣᱟ ᱛᱚ ᱢᱮᱱᱟᱜ ᱛᱟᱵᱚᱱᱟ᱾ ᱢᱟᱰᱣᱟ ᱵᱟᱠᱷᱟᱱ ᱪᱮᱫ ᱵᱮᱲᱦᱟᱭ ᱛᱮ ᱟᱹᱪᱩᱨᱚᱜᱼᱟ? ᱴᱷᱤᱠ᱾ ᱛᱟᱦᱞᱮ ᱡᱟᱦᱮᱨ ᱛᱷᱟᱱ ᱨᱮ ᱡᱮᱢᱚᱱ ᱡᱚᱲ ᱥᱟᱹᱜᱩᱱ ᱴᱷᱤᱞᱤ ᱢᱮᱱᱟᱜᱼᱟ, ᱱᱚᱰᱮ ᱦᱚᱸ ᱡᱚᱲ ᱥᱟᱹᱜᱩᱱ ᱴᱷᱤᱞᱤ ᱢᱮᱱᱟᱜᱼᱟ᱾ ᱡᱩᱫᱤ ᱥᱟᱹᱜᱩᱱ ᱴᱷᱤᱞᱤ ᱡᱚᱲ ᱵᱟᱵᱚᱱ ᱤᱫᱤ ᱞᱮᱫᱟ, ᱛᱟᱦᱞᱮ ᱚᱠᱚᱭ ᱦᱤᱸᱥ ᱨᱮ ᱱᱚᱣᱟ ᱫᱚ ᱛᱟᱦᱮᱸᱭᱮᱱᱟ? ᱛᱟᱦᱞᱮ ᱟᱵᱚ ᱱᱚᱰᱮ ᱦᱚᱸ ᱡᱚᱲ ᱥᱟᱹᱜᱩᱱ ᱴᱷᱤᱞᱤ ᱞᱟᱜᱟᱜᱼᱟ, ᱱᱚᱰᱮ ᱦᱚᱸ ᱡᱚᱲ ᱥᱟᱹᱜᱩᱱ ᱴᱷᱤᱞᱤ ᱞᱟᱜᱟᱜᱼᱟ᱾ ᱟᱵᱚᱣᱟᱜ ᱠᱟᱨᱟᱢ ᱨᱮ ᱛᱤᱱᱟᱹᱜ ᱴᱷᱤᱞᱤ ᱞᱟᱜᱟᱜᱼᱟ? ᱡᱚᱲ ᱥᱟᱹᱜᱩᱱ᱾ ᱡᱚᱲ ᱥᱟᱹᱜᱩᱱ ᱴᱷᱤᱞᱤ ᱞᱟᱜᱟᱜᱼᱟ᱾ ᱟᱵᱚ ᱥᱟᱱᱟᱢᱟᱜ ᱜᱮ ᱡᱚᱲ ᱨᱮᱱᱟᱜ ᱠᱟᱱᱟ᱾ ᱛᱤᱨᱭᱳ ᱵᱟᱱᱟᱢ, ᱛᱤᱨᱭᱳ ᱡᱚᱲ ᱨᱮᱱᱟᱜ ᱠᱟᱱᱟ, ᱴᱟᱢᱟᱠ ᱛᱩᱢᱫᱟᱹᱜ ᱡᱚᱲ ᱨᱮᱱᱟᱜ ᱠᱟᱱᱟ, ᱥᱟᱹᱜᱩᱱ ᱴᱷᱤᱞᱤ ᱡᱚᱲ ᱨᱮᱱᱟᱜ ᱠᱟᱱᱟ, ᱮᱠᱫᱚᱢ᱾ ᱠᱚᱲᱟ ᱠᱩᱲᱤ ᱴᱷᱟᱹᱠᱩᱨ ᱴᱷᱟᱹᱠᱨᱟᱹᱱ ᱡᱚᱲ ᱥᱟᱹᱜᱩᱱ ᱨᱮᱱᱟᱜ ᱵᱮᱯᱟᱨ ᱛᱟᱵᱚᱱ ᱱᱚᱜᱼᱚᱭ᱾ ᱮᱠᱫᱚᱢ᱾ ᱛᱟᱦᱞᱮ ᱚᱱᱟ ᱞᱮᱠᱟᱛᱮ ᱟᱵᱚ ᱱᱚᱣᱟ ᱫᱤᱥᱚᱢ ᱨᱮ ᱱᱩᱠᱩ ᱵᱚᱸᱜᱟ ᱟᱵᱚ ᱢᱟᱜ ᱢᱚᱬᱮ ᱧᱩᱛᱩᱢ ᱛᱮ ᱟᱵᱚ ᱱᱚᱣᱟ ᱵᱷᱟᱹᱨᱤ ᱵᱚᱨᱚᱢ ᱟᱠᱚᱣᱟ ᱵᱚᱱ, ᱱᱚᱣᱟ ᱦᱤᱡᱩᱜ ᱫᱤᱱ ᱥᱮᱴᱮᱨᱚᱜ ᱠᱟᱱᱟ᱾ ᱢᱟᱜ ᱢᱚᱬᱮᱜ ᱟᱵᱚᱱ ᱟᱵᱚ ᱡᱟᱦᱟᱸᱭ ᱡᱟᱦᱟᱸᱭ ᱠᱚ ᱢᱟᱜ ᱢᱚᱬᱮ, ᱡᱟᱦᱟᱸ ᱢᱟᱱ ᱛᱟᱦᱟᱸ ᱢᱟᱜ ᱢᱚᱬᱮ ᱞᱮᱱᱠᱷᱟᱱ ᱵᱟᱭ ᱜᱟᱱᱚᱜᱼᱟ᱾ ᱟᱪᱪᱷᱟ᱾ ᱡᱮ ᱡᱚᱠᱷᱚᱱ ᱛᱚᱠᱷᱚᱱ ᱤᱪᱪᱷᱟᱹ ᱜᱚᱫ ᱠᱮᱫᱟ ᱢᱟᱜ ᱢᱚᱬᱮ, ᱦᱟᱱᱮ ᱟᱥᱟᱲ ᱵᱚᱸᱜᱟᱭ ᱯᱟᱨᱚᱢᱮᱱᱟ, ᱢᱟᱜ ᱢᱚᱬᱮ, ᱚᱱᱠᱟ ᱫᱚ ᱵᱟᱝ᱾ ᱟᱪᱪᱷᱟ᱾ ᱡᱚᱠᱷᱚᱱ ᱛᱚᱠᱷᱚᱱᱤᱧ ᱵᱟᱦᱟᱜ ᱠᱟᱱᱟ, ᱵᱟᱦᱟ ᱪᱟᱸᱫᱚᱭ ᱰᱩᱵᱩᱡ ᱮᱱᱟ ᱟᱨ ᱵᱟᱦᱟᱜ ᱠᱟᱱᱟ, ᱚᱱᱠᱟ ᱫᱚ ᱵᱟᱭ ᱜᱟᱱᱚᱜᱼᱟ᱾ ᱢᱤᱫᱴᱟᱝ ᱵᱤᱫᱷᱟᱱ ᱛᱚ ᱢᱮᱱᱟᱜᱼᱟ᱾ ᱮᱠᱫᱚᱢ᱾ ᱟᱵᱚ ᱧᱩᱨ ᱵᱟᱦᱟ ᱫᱚ ᱵᱟᱵᱚᱱ ᱵᱟᱦᱟᱭᱟ᱾ ᱟᱵᱚ ᱪᱟᱸᱫᱚᱭ ᱰᱩᱵᱩᱡ ᱮᱱ ᱠᱷᱟᱱ ᱜᱮ ᱵᱟᱦᱟ ᱧᱩᱨ ᱮᱱᱟ, ᱧᱩᱨ ᱵᱟᱦᱟ ᱠᱚᱵᱚᱱ ᱵᱟᱦᱟᱭᱟ᱾ ᱛᱚ ᱚᱱᱠᱟ ᱞᱮᱠᱟᱛᱮ ᱱᱚᱣᱟ ᱢᱮᱱᱟᱜᱼᱟ, ᱦᱤᱡᱩᱜ ᱠᱟᱱ ᱢᱟᱜ ᱢᱚᱬᱮᱜ ᱠᱟᱱᱟ ᱵᱚᱱ, ᱢᱟᱜ ᱢᱚᱬᱮ ᱥᱟᱱᱟᱢ ᱥᱮᱴᱮᱨᱚᱜ ᱠᱟᱱᱟ᱾ ᱟᱪᱪᱷᱟ, ᱟᱨ ᱢᱤᱫᱴᱮᱱ ᱠᱩᱠᱞᱤ ᱱᱚᱰᱮ, ᱢᱟᱜ ᱢᱚᱬᱮ ᱟᱨ ᱵᱟᱦᱟ ᱢᱚᱫᱽᱫᱷᱮ ᱨᱩ ᱨᱟᱦᱟ, ᱥᱮᱨᱮᱧ ᱥᱮ ᱨᱩ ᱟᱞᱟᱫᱟ ᱜᱮᱛᱟ ᱵᱚᱱᱟ ᱥᱮ ᱢᱤᱫ ᱜᱮᱛᱟ ᱵᱚᱱᱟ? ᱵᱟᱝ, ᱵᱟᱝ, ᱢᱤᱫ ᱜᱮ, ᱤᱱᱠᱩ ᱵᱚᱸᱜᱟ ᱜᱮ, ᱤᱱᱟᱹ ᱛᱷᱟᱱ ᱜᱮ᱾ ᱚᱱᱟ ᱤᱱᱟᱹ ᱥᱮᱨᱮᱧ ᱜᱮ ᱟᱵᱚ ᱱᱟᱭᱠᱮ ᱨᱟᱪᱟ ᱡᱟᱜᱟᱣ ᱥᱮᱨᱮᱧ ᱦᱚᱸ ᱤᱱᱟᱹ ᱜᱮ᱾ ᱠᱷᱟᱹᱞᱤ ᱢᱤᱫᱴᱟᱝ ᱥᱮᱨᱮᱧ ᱱᱚᱰᱮ ᱰᱷᱮᱨᱚᱜᱼᱟ, ᱡᱮ ᱚᱱᱟ ᱫᱚ ᱦᱩᱭᱩᱜ ᱠᱟᱱᱟ ᱡᱮ ᱛᱳᱢᱟᱨ ᱚᱠᱚᱭ ᱠᱚᱨᱮᱱ ᱯᱩᱸᱰᱮ ᱜᱚᱲ ᱥᱤᱢ ᱫᱚ, ᱚᱠᱚᱭ ᱠᱚᱨᱮᱱ ᱵᱟᱭᱫᱟ ᱢᱮᱨᱚᱢ ᱫᱚ᱾ ᱟᱪᱪᱷᱟ᱾ ᱡᱟᱦᱟᱸ ᱨᱮ ᱥᱮᱨᱮᱧ ᱟᱠᱚ, ᱟᱫᱚ ᱚᱱᱟ ᱵᱟᱭᱫᱟ ᱢᱮᱨᱚᱢ ᱠᱟᱛᱷᱟ ᱢᱟᱜ ᱢᱚᱬᱮ ᱨᱮ ᱦᱤᱡᱩᱜᱼᱟ, ᱡᱮ ᱢᱟᱨᱟᱝ ᱵᱩᱨᱩ ᱨᱮᱱ ᱪᱟᱹᱰᱤᱜᱚᱲ ᱥᱤᱢ ᱫᱚ, ᱢᱟᱨᱟᱝ ᱫᱮᱣᱟ ᱨᱮᱱ ᱵᱟᱭᱫᱟ ᱢᱮᱨᱚᱢ ᱫᱚ᱾ ᱴᱷᱤᱠ ᱟᱪᱷᱮ, ᱟᱫᱚ ᱚᱱᱮ ᱚᱱᱟ ᱱᱤᱭᱟᱹ ᱠᱟᱛᱷᱟ, ᱤᱱᱟᱹ ᱠᱚᱜᱮ, ᱤᱱᱠᱤ ᱵᱚᱸᱜᱟ ᱜᱮ ᱩᱱᱠᱩ᱾ ᱛᱚᱵᱮ ᱢᱟᱜ ᱢᱚᱬᱮ ᱫᱚ ᱟᱹᱰᱤ ᱵᱷᱟᱹᱨᱤ ᱵᱷᱚᱨᱚᱢ ᱨᱮᱱᱟᱜ ᱠᱟᱱᱟ᱾ ᱱᱚᱣᱟ ᱫᱚ ᱵᱟᱦᱟ ᱠᱷᱚᱱᱟᱜ ᱫᱚ ᱟᱨᱚ ᱢᱟᱨᱟᱝᱟ᱾ ᱟᱪᱪᱷᱟ, ᱱᱚᱰᱮ ᱟᱢ ᱢᱤᱫᱴᱮᱱ ᱞᱟᱹᱭ ᱠᱮᱫᱟᱢ, ᱴᱷᱤᱠ ᱜᱮᱭᱟ, ᱟᱢ ᱢᱤᱫᱴᱮᱱ ᱟᱢᱟᱜ ᱠᱟᱛᱷᱟ ᱛᱟᱨᱟ ᱜᱮ ᱤᱧ ᱡᱟᱦᱟᱸᱧ ᱧᱟᱢ ᱠᱮᱫᱟ, ᱢᱟᱱᱮ ᱡᱚᱢ ᱡᱟᱹᱛᱤ ᱨᱮᱱᱟᱜ ᱠᱟᱛᱷᱟ ᱟᱢ ᱜᱮᱢ ᱞᱟᱹᱭ ᱠᱮᱫᱟ ᱠᱷᱟᱡ, ᱱᱩᱭ ᱡᱚᱢ ᱡᱟᱹᱛᱤ ᱫᱚ ᱪᱮᱫ ᱠᱟᱱᱟ ᱟᱨ ᱚᱱᱟ ᱫᱚ ᱢᱟᱜ ᱢᱚᱬᱮ ᱥᱟᱶ ᱩᱱᱤ ᱪᱤᱞᱤ ᱫᱟᱲᱮ ᱠᱚ ᱮᱢᱟᱭ ᱠᱟᱱ ᱛᱟᱵᱚᱱᱟ ᱠᱚ, ᱱᱚᱣᱟ ᱠᱟᱹᱴᱤᱡ ᱪᱩᱞᱩᱝ ᱡᱩᱫᱤᱢ ᱡᱚᱵᱟᱵ ᱠᱷᱟᱱ᱾ ᱟᱵᱚ ᱫᱷᱚᱨᱚᱢ, ᱟᱵᱚ ᱡᱚᱢ ᱡᱟᱹᱛᱤ ᱞᱮᱠᱷᱟᱱ ᱫᱚ ᱮᱠᱢᱟᱛᱨᱚ ᱫᱷᱚᱨᱚᱢ ᱡᱟᱦᱟᱸᱭ ᱵᱚᱸᱜᱟ ᱢᱮᱱᱟᱭ ᱛᱟᱵᱚᱱᱟ, ᱱᱩᱭ ᱵᱚᱸᱜᱟ ᱠᱟᱛᱮ ᱜᱮᱵᱚᱱ ᱡᱚᱢ ᱡᱟᱹᱛᱤ ᱫᱟᱲᱮᱭᱟᱠᱚᱣᱟ᱾ ᱱᱚᱰᱮ ᱫᱚ ᱜᱚᱞᱟ ᱵᱚᱫᱟᱭ ᱞᱟᱜᱟᱜᱼᱟ᱾ ᱱᱩᱭ ᱜᱚᱞᱟ ᱵᱚᱫᱟ ᱫᱚ ᱫᱷᱚᱨᱚᱢ ᱧᱩᱛᱩᱢ ᱛᱮ ᱟᱹᱛᱤᱧᱚᱜᱼᱟᱭ, ᱫᱷᱚᱨᱚᱢ ᱜᱚᱸᱥᱟᱭ ᱧᱩᱛᱩᱢ ᱛᱮ᱾ ᱱᱚᱰᱮ ᱚᱠᱚᱭ ᱵᱚᱸᱜᱟᱭᱟ, ᱚᱠᱟᱨᱮ ᱵᱚᱸᱜᱟᱭᱟ ᱱᱩᱭ ᱫᱚ ᱠᱷᱟᱡ? ᱱᱚᱣᱟ ᱫᱚ ᱩᱱᱠᱩ ᱨᱮ ᱱᱚᱰᱮ ᱡᱟᱦᱟᱸ ᱟᱹᱛᱩ ᱨᱮ ᱡᱟᱦᱟᱸᱭ ᱠᱚ ᱡᱚᱢ ᱡᱟᱹᱛᱤ ᱟᱠᱟᱱᱟ, ᱱᱩᱭᱟᱜ ᱪᱷᱟᱴᱠᱟ ᱨᱮ, ᱟᱹᱛᱩ ᱨᱮᱱᱟᱜ ᱡᱟᱦᱟᱸ ᱨᱮ ᱡᱟᱦᱟᱸᱭ ᱦᱚᱲ ᱠᱚ ᱡᱚᱢ ᱡᱟᱹᱛᱤ ᱟᱠᱟᱱᱟ, ᱱᱩᱭᱟᱜ ᱪᱷᱟᱴᱠᱟ ᱨᱮ ᱱᱚᱰᱮ ᱫᱚ ᱡᱟᱦᱟᱸᱭ ᱵᱚᱸᱜᱟᱭ ᱫᱚᱭ, ᱱᱩᱭ ᱫᱚ ᱦᱩᱭᱩᱜ ᱠᱟᱱᱟ ᱴᱤᱠᱟᱹ ᱢᱩᱨᱢᱩ ᱠᱚ ᱥᱟᱵᱮᱭᱟ᱾ ᱴᱤᱠᱟᱹ ᱢᱩᱨᱢᱩ ᱵᱚᱞᱛᱮ? ᱱᱩᱠᱩ ᱢᱤᱫᱴᱟᱝ ᱢᱩᱨᱢᱩ ᱦᱚᱲ ᱢᱮᱱᱟᱜ ᱠᱚᱣᱟ, ᱢᱩᱨᱢᱩ ᱦᱚᱲᱟᱜ ᱚᱱᱟ ᱯᱟᱹᱨᱤᱥ ᱢᱮᱱᱟᱜᱼᱟ, ᱱᱩᱠᱩ ᱠᱚ ᱦᱚᱲ ᱠᱚ ᱡᱚᱢ ᱡᱟᱹᱛᱤ ᱠᱚᱣᱟ, ᱡᱟᱦᱟᱸ ᱡᱟᱹᱛᱤ ᱠᱚ ᱨᱟᱠᱟᱵ ᱠᱚᱣᱟ ᱠᱚ᱾ ᱟᱪᱪᱷᱟ, ᱟᱪᱪᱷᱟ, ᱟᱪᱪᱷᱟ᱾ ᱚᱱᱟᱨᱮ ᱩᱱᱤ ᱟᱵᱚ ᱜᱚᱞᱟ ᱵᱚᱫᱟᱭ ᱞᱟᱜᱟᱜᱼᱟ, ᱱᱩᱭ ᱠᱚ ᱢᱟᱜᱮᱭᱟ᱾ ᱱᱚᱰᱮ ᱢᱤᱫᱴᱟᱝ ᱢᱟᱹᱡᱷᱤ ᱛᱮᱫᱚ ᱢᱤᱫᱴᱟᱝ ᱦᱚᱲ ᱵᱟᱠᱚ ᱡᱚᱢ ᱡᱟᱹᱛᱤ ᱫᱟᱲᱮᱭᱟᱭᱟ᱾ ᱟᱪᱪᱷᱟ᱾ ᱠᱚᱢ ᱥᱮ ᱠᱚᱢ ᱢᱚᱬᱮ ᱢᱟᱹᱡᱷᱤ ᱠᱚ ᱞᱟᱜᱟᱜᱼᱟ, ᱚᱱᱟ ᱠᱟᱛᱮ ᱠᱚ ᱡᱚᱢ ᱡᱟᱹᱛᱤᱭᱮᱭᱟ᱾ ᱟᱪᱪᱷᱟ᱾ ᱟᱨᱚ ᱱᱩᱭ ᱡᱩᱫᱤ ᱟᱵᱚ ᱫᱷᱚᱨᱚᱢ ᱵᱚᱸᱜᱟ ᱵᱟᱵᱚᱱ ᱢᱟᱠᱟ, ᱟᱵᱚ ᱡᱚᱠᱷᱚᱱ ᱜᱤᱫᱽᱨᱟᱹ ᱵᱚᱱ ᱪᱷᱟᱹᱴᱭᱟᱹᱨᱮᱭᱟ, ᱟᱪᱪᱷᱟ, ᱱᱩᱭ ᱫᱚ ᱫᱷᱚᱨᱚᱢ ᱞᱟᱦᱟ ᱮᱢᱟᱭ ᱦᱩᱭᱩᱜᱼᱟ᱾ ᱱᱩᱭ ᱩᱱᱤ ᱫᱷᱚᱨᱚᱢ ᱠᱟᱱ ᱜᱮᱭᱟᱭ᱾ ᱩᱱᱤ ᱜᱮ ᱫᱷᱚᱨᱚᱢ ᱠᱟᱱᱟᱭ᱾ ᱟᱵᱚ ᱡᱮᱢᱚᱱ ᱮᱴᱟᱜ ᱨᱮᱱᱟᱜ ᱠᱟᱹᱢᱤ ᱨᱮ ᱢᱟᱨᱟᱝ ᱵᱩᱨᱩᱭ ᱞᱟᱦᱟᱜ ᱛᱟᱵᱚᱱᱟ, ᱜᱚᱡ ᱜᱩᱨ ᱨᱮ ᱢᱟᱨᱟᱝ ᱵᱩᱨᱩᱭ ᱞᱟᱦᱟᱜᱼᱟ, ᱢᱮᱱᱠᱷᱟᱱ ᱪᱷᱟᱹᱴᱭᱟᱹᱨ ᱠᱟᱹᱢᱤ ᱨᱮ ᱫᱷᱚᱨᱚᱢᱮ ᱞᱟᱦᱟᱜᱼᱟ᱾ ᱡᱟᱦᱮᱨ ᱛᱷᱟᱱ ᱵᱚᱸᱜᱟ ᱨᱮ ᱡᱟᱦᱮᱨ ᱮᱨᱟᱭ ᱞᱟᱦᱟᱜᱼᱟ᱾ ᱱᱩᱠᱩ ᱯᱮᱱᱮ ᱵᱚᱸᱜᱟ ᱜᱮ ᱛᱷᱟᱱ, ᱟᱠᱚᱣᱟᱜ ᱴᱷᱟᱶ ᱠᱚ ᱯᱚᱨᱤᱵᱚᱨᱛᱚᱱ᱾ ᱡᱮᱢᱚᱱ ᱦᱩᱭᱩᱜ ᱠᱟᱱᱟ, ᱟᱵᱚᱣᱟᱜ ᱡᱟᱦᱟᱸ ᱪᱷᱟᱹᱴᱭᱟᱹᱨ ᱦᱩᱭᱩᱜ ᱫᱚ, ᱢᱩᱞ ᱪᱷᱟᱹᱴᱭᱟᱹᱨ ᱫᱚ ᱫᱟᱜ ᱛᱮ ᱦᱩᱭᱩᱜᱼᱟ, ᱦᱟᱺᱰᱤ ᱛᱮᱫᱚ ᱵᱟᱝ᱾ ᱡᱚᱲ ᱦᱟᱺᱰᱤ ᱫᱚᱦᱚᱜ ᱫᱚ, ᱱᱚᱣᱟ ᱫᱚ ᱯᱤᱞᱪᱩ ᱦᱟᱲᱟᱢ ᱯᱤᱞᱪᱩ ᱵᱩᱲᱦᱤ ᱱᱩᱠᱤᱱ ᱞᱟᱹᱜᱤᱫ ᱫᱚᱦᱚᱜᱼᱟ, ᱮᱢᱟᱜ ᱦᱩᱭᱩᱜᱼᱟ᱾ ᱱᱚᱣᱟ ᱵᱟᱨᱭᱟ ᱦᱟᱺᱰᱤ ᱪᱟᱞᱟ ᱠᱟᱛᱮᱫ, ᱢᱟᱱᱮ ᱢᱮᱨᱟ ᱟᱨ ᱨᱟᱥᱟ ᱢᱮᱥᱟ ᱠᱟᱛᱮᱫ, ᱢᱟᱱᱮ ᱛᱤ ᱵᱟᱡᱽ ᱠᱟᱛᱮᱫ ᱚᱱᱟ ᱞᱟᱛᱟᱨ ᱨᱮᱠᱚ ᱪᱩᱨᱩᱡᱟ᱾ ᱯᱳᱭᱞᱳ ᱫᱚ ᱫᱷᱚᱨᱚᱢ ᱠᱚ ᱮᱢᱟᱭᱟ ᱫᱟᱜ ᱧᱩᱛᱩᱢ ᱛᱮ᱾ ᱫᱟᱜ ᱮ ᱱᱟᱭᱠᱮ ᱪᱩᱰᱟᱹᱨᱟ, ᱫᱤᱠᱠᱷᱟ ᱮᱢᱟᱭᱟ᱾ ᱱᱚᱣᱟ ᱢᱤᱫᱴᱟᱝ ᱟᱵᱚᱣᱟᱜ ᱥᱟᱹᱨᱤ ᱫᱷᱚᱨᱚᱢ ᱨᱮᱱᱟᱜ ᱡᱚᱛᱚ ᱠᱷᱚᱱᱟᱜ ᱢᱟᱨᱟᱝ ᱫᱤᱠᱠᱷᱟ ᱠᱟᱱᱟ᱾ ᱢᱤᱫᱴᱟᱝ ᱦᱚᱲᱟᱜ ᱱᱚᱣᱟ ᱪᱷᱟᱹᱴᱭᱟᱹᱨ ᱵᱟᱝ ᱦᱩᱭ ᱞᱮᱱᱠᱷᱟᱱ ᱱᱩᱭᱟᱜ ᱜᱚᱡ ᱜᱩᱨ ᱞᱮᱱᱠᱷᱟᱱ ᱛᱮᱞ ᱱᱟᱦᱟᱱ ᱵᱷᱟᱸᱰᱟᱱ ᱵᱟᱝ ᱦᱩᱭᱩᱜᱼᱟ᱾ ᱟᱪᱪᱷᱟ᱾ ᱱᱚᱣᱟ ᱫᱷᱚᱨᱚᱢ ᱨᱮᱱᱟᱜ ᱡᱟᱦᱟᱸ ᱪᱟᱪᱳ ᱪᱷᱟᱹᱴᱭᱟᱹᱨ, ᱱᱚᱣᱟ ᱫᱷᱚᱨᱚᱢ ᱫᱟᱱ ᱵᱟᱝ ᱦᱩᱭ ᱞᱮᱱᱠᱷᱟᱱ ᱫᱚ ᱢᱤᱫᱴᱟᱝ ᱜᱤᱫᱽᱨᱟᱹ ᱟᱜ ᱵᱟᱯᱞᱟ ᱵᱟᱝ ᱦᱩᱭᱩᱜᱼᱟ, ᱠᱩᱲᱤ ᱜᱤᱫᱽᱨᱟᱹ ᱜᱚᱝ ᱵᱟᱭ ᱜᱟᱱᱚᱜᱼᱟ᱾ ᱛᱟᱦᱚᱞᱮ ᱱᱚᱣᱟ ᱢᱤᱫᱴᱟᱝ ᱫᱚ ᱟᱵᱚ ᱫᱷᱚᱨᱚᱢ ᱨᱮᱱᱟᱜ ᱫᱤᱠᱠᱷᱟ ᱠᱟᱱᱟ᱾ ᱱᱩᱭ ᱫᱷᱚᱨᱚᱢ ᱤᱫᱤ ᱠᱟᱛᱮ ᱟᱵᱚ ᱥᱟᱱᱟᱢ ᱦᱚᱲ ᱵᱚᱱ ᱫᱤᱠᱠᱷᱤᱛᱚ ᱜᱮᱭᱟ᱾ ᱮᱠᱫᱚᱢ᱾ ᱡᱚᱛᱚ ᱦᱚᱲ ᱜᱮ᱾ ᱛᱟᱦᱚᱞᱮ ᱟᱵᱚ ᱡᱩᱫᱤ ᱛᱮᱦᱮᱧ ᱫᱷᱚᱨᱚᱢ ᱵᱟᱵᱚᱱ ᱮᱢᱟᱭᱟ ᱡᱟᱦᱮᱨ ᱛᱷᱟᱱ ᱨᱮ, ᱠᱷᱚᱸᱰ ᱨᱮ, ᱛᱟᱦᱚᱞᱮ ᱱᱩᱜᱼᱩᱭ ᱡᱮ ᱥᱟᱢᱟᱝ ᱨᱮ ᱡᱟᱦᱟᱸᱭ ᱟᱵᱚ ᱵᱚᱱ ᱜᱤᱫᱽᱨᱟᱹ ᱵᱚᱱ ᱪᱷᱟᱹᱴᱭᱟᱹᱨ ᱟᱠᱟᱫᱮ ᱫᱚ, ᱚᱸᱰᱮ ᱯᱳᱭᱞᱳ ᱫᱷᱚᱨᱚᱢ ᱟᱨ ᱢᱟᱨᱟᱝ ᱵᱩᱨᱩ ᱫᱟᱜ ᱵᱚᱱ ᱮᱢᱟᱠᱤᱱᱟ᱾ ᱟᱪᱪᱷᱟ᱾ ᱡᱮ ᱡᱚᱦᱟᱨ ᱜᱚᱸᱥᱟᱭ ᱫᱷᱚᱨᱚᱢ, ᱛᱮᱦᱮᱧ ᱱᱩᱭ ᱯᱷᱟᱞᱱᱟ ᱟᱹᱛᱩ ᱢᱟᱹᱡᱷᱤ ᱨᱮᱱ ᱦᱚᱯᱚᱱ, ᱩᱢᱩᱠ ᱨᱮᱱ ᱦᱚᱯᱚᱱᱟᱜ ᱛᱮᱦᱮᱧ ᱱᱚᱜᱼᱚᱭ ᱪᱟᱪᱳ ᱪᱷᱟᱹᱴᱭᱟᱹᱨ ᱧᱩᱛᱩᱢ ᱛᱮ, ᱫᱷᱚᱨᱚᱢ ᱫᱟᱱ ᱧᱩᱛᱩᱢ ᱛᱮ ᱱᱚᱜᱼᱚᱭ ᱱᱚᱜᱼᱚᱭ ᱛᱳᱢᱟᱨ ᱥᱩᱡ ᱫᱟᱜ, ᱰᱟᱹᱰᱤ ᱫᱟᱜ ᱞᱮ ᱮᱢᱟᱢ ᱠᱟᱱ, ᱫᱷᱚᱨᱚᱢ ᱫᱟᱜ ᱞᱮ ᱮᱢᱟᱢ ᱠᱟᱱ, ᱠᱩᱥᱤᱛᱮ ᱠᱩᱥᱤ ᱟᱛᱟᱝ ᱠᱟᱭ ᱛᱮᱞᱟ ᱠᱟᱜ ᱢᱮ᱾ ᱱᱚᱣᱟ ᱠᱷᱟᱹᱛᱤᱨ ᱛᱮᱜᱮ ᱱᱩᱭ ᱜᱤᱫᱽᱨᱟᱹ ᱟᱛᱟᱝ ᱠᱟᱭ ᱛᱮᱞᱟ ᱠᱟᱭ ᱢᱮ, ᱢᱚᱧᱪᱚᱯᱩᱨᱤ ᱨᱮ ᱢᱟᱱᱮ ᱥᱤᱨᱡᱟᱹᱣ ᱠᱟᱭ, ᱵᱤᱨᱡᱟᱹᱣ ᱠᱟᱭ ᱢᱮ, ᱫᱷᱚᱨᱚᱢ ᱨᱮ, ᱥᱟᱹᱨᱤ ᱫᱷᱚᱨᱚᱢ ᱨᱮ ᱟᱹᱪᱩᱨ ᱠᱟᱭ, ᱟᱹᱪᱩᱨ ᱛᱮ ᱦᱟᱨᱟ ᱠᱟᱭ, ᱵᱩᱨᱩ ᱠᱟᱭ, 18 ᱵᱩᱰᱷᱟᱹ ᱨᱮ ᱥᱤᱨᱡᱟᱹᱣ ᱵᱤᱨᱡᱟᱹᱣ ᱠᱟᱭ ᱢᱮ᱾ ᱱᱟᱭ ᱵᱟᱲᱮ ᱱᱟᱯᱟᱭ ᱵᱟᱲᱮ ᱜᱚᱸᱥᱟᱭ, ᱱᱟᱲᱟ ᱯᱤᱲᱟᱹ ᱠᱷᱚᱱ ᱫᱩᱜ ᱠᱟᱭ, ᱫᱟᱨᱟᱢ ᱠᱟᱭ ᱢᱮ᱾ ᱩᱱᱤ ᱫᱷᱚᱨᱚᱢ ᱴᱷᱮᱱ ᱵᱚᱱ ᱥᱳᱯᱨᱳᱫᱮᱭᱟ᱾ ᱟᱪᱪᱷᱟ᱾ ᱱᱚᱜᱼᱚ ᱱᱚᱣᱟ ᱜᱮ ᱫᱷᱚᱨᱚᱢ ᱫᱟᱱ ᱦᱩᱭᱩᱜ ᱠᱟᱱᱟ᱾ ᱢᱤᱫᱴᱟᱝ ᱜᱤᱫᱽᱨᱟᱹ ᱡᱟᱱᱟᱢ ᱦᱩᱭ ᱞᱮᱱᱠᱷᱟᱱ ᱡᱮᱢᱚᱱ ᱦᱩᱭᱩᱜᱼᱟ, ᱚᱱᱟ ᱫᱚ ᱱᱟᱨᱛᱟ ᱪᱷᱟᱹᱴᱭᱟᱹᱨ᱾ ᱱᱚᱣᱟ ᱱᱟᱨᱛᱟ ᱪᱷᱟᱹᱴᱭᱟᱹᱨ ᱨᱮ ᱱᱩᱭ ᱫᱚ ᱡᱟᱹᱛᱤ ᱵᱚᱱ ᱮᱢᱟᱭᱟ, ᱟᱵᱟᱨ, ᱟᱪᱪᱷᱟ, ᱪᱟᱪᱳ ᱪᱷᱟᱹᱴᱭᱟᱹᱨ ᱨᱮᱫᱚ ᱱᱩᱭ ᱫᱚ ᱫᱷᱚᱨᱚᱢ ᱵᱚᱱ ᱮᱢᱟᱭᱟ᱾ ᱮᱠᱫᱚᱢ᱾ ᱱᱟᱨᱛᱟ ᱪᱷᱟᱹᱴᱭᱟᱹᱨ ᱨᱮᱫᱚ ᱟᱵᱚ ᱥᱮᱨᱮᱧ ᱟᱵᱚᱱ, ᱮ ᱵᱟᱵᱟ ᱯᱤᱞᱪᱩ, ᱮ ᱵᱟᱵᱟ ᱯᱤᱞᱪᱩ ᱦᱟᱲᱟᱢ, ᱮ ᱜᱚᱜᱚ ᱯᱤᱞᱪᱩ ᱱᱟᱭᱳ, ᱡᱟᱱᱟᱢ ᱵᱟᱵᱟ ᱵᱮᱱ ᱡᱟᱱᱟᱢ ᱠᱮᱫ ᱞᱤᱧ, ᱡᱟᱹᱛ ᱜᱚ ᱵᱟᱵᱟ ᱵᱟᱵᱮᱱ ᱮᱢᱟᱫ ᱞᱤᱧ᱾ ᱟᱛᱱᱟᱜ ᱥᱟᱠᱟᱢ ᱨᱮ ᱦᱚᱵᱚᱨ ᱠᱟᱛᱮ, ᱡᱟᱹᱛᱤ ᱛᱤᱨᱭᱳ ᱥᱟᱵ ᱠᱟᱛᱮ, ᱡᱟᱹᱛ ᱜᱮ ᱵᱟᱹᱵᱩᱧ ᱮᱢᱟᱵᱮᱱ ᱠᱟᱱ, ᱡᱟᱹᱛᱤ ᱵᱟᱹᱵᱩ ᱡᱟᱹᱛᱤ ᱞᱮᱞᱮᱸᱜᱮ, ᱡᱟᱹᱛᱤ ᱵᱟᱹᱵᱩ ᱡᱟᱹᱛᱤ ᱠᱷᱮᱨᱣᱟᱞ᱾ ᱠᱷᱮᱨᱣᱟᱞ ᱠᱟᱛᱷᱟ ᱫᱚ ᱚᱸᱰᱮ ᱢᱮᱱᱟᱜ ᱛᱟᱵᱚᱱᱟ᱾ ᱟᱵᱚ ᱢᱤᱫᱴᱟᱝ ᱜᱤᱫᱽᱨᱟᱹ ᱡᱟᱱᱟᱢ ᱞᱮᱱᱠᱷᱟᱱ ᱫᱚ ᱱᱚᱣᱟ ᱫᱚ ᱟᱵᱚ 5 ᱢᱟᱦᱟ ᱪᱷᱩᱛ ᱯᱷᱮᱲᱟ ᱱᱟᱨᱛᱟ ᱪᱷᱟᱹᱴᱭᱟᱹᱨ ᱨᱮ ᱟᱛᱱᱟᱜ ᱥᱟᱠᱟᱢ ᱨᱮ ᱦᱚᱵᱚᱨ ᱠᱟᱛᱮ ᱡᱚᱠᱷᱚᱱ ᱟᱨᱚ ᱯᱩᱣᱟᱹᱛᱤ ᱪᱟᱞ ᱨᱩᱣᱟᱹᱲᱟᱭᱟ ᱫᱟᱹᱭ ᱵᱩᱰᱷᱤ, ᱡᱟᱦᱟᱸᱭᱟᱜ ᱠᱟᱥᱴᱚᱰᱤ ᱨᱮ ᱥᱮ ᱡᱟᱦᱟᱸ ᱦᱮᱯᱟᱡᱚᱛ ᱨᱮ ᱛᱟᱦᱮᱸ ᱠᱟᱱ ᱫᱚᱭ, ᱩᱱᱤ ᱥᱚᱛ ᱥᱩᱪᱤ ᱠᱟᱛᱮ ᱪᱟᱞ ᱨᱩᱣᱟᱹᱲᱟᱭ, ᱚᱸᱰᱮ ᱡᱟᱹᱛᱤ ᱪᱟᱞᱚᱜ ᱠᱟᱱᱟ᱾ ᱢᱮᱱᱠᱷᱟᱱ ᱡᱚᱠᱷᱚᱱ ᱢᱤᱫᱴᱟᱝ ᱜᱤᱫᱽᱨᱟᱹ ᱦᱟᱨᱟᱭᱮᱱ ᱠᱷᱟᱱ ᱜᱮ, ᱪᱟᱪᱚᱭᱮᱱ ᱠᱷᱟᱱ ᱜᱮ, 9 ᱪᱟᱸᱫᱚ, 9 ᱢᱟᱥ ᱨᱮ ᱠᱷᱟᱱ ᱜᱮ ᱱᱩᱭ ᱡᱚᱢ ᱥᱟᱱᱟᱭᱮᱭᱟ, ᱩᱱᱤ ᱟᱹᱭᱴᱷᱟᱹᱭ ᱦᱩᱭᱩᱜᱼᱟ, ᱵᱚᱸᱜᱟ ᱤᱛᱟᱹᱨ ᱡᱚᱢ ᱦᱚᱪᱚᱭ ᱦᱩᱭᱩᱜᱼᱟ᱾ ᱚᱱᱟᱨᱮ ᱩᱱᱤ ᱟᱵᱚ ᱫᱷᱚᱨᱚᱢᱮ ᱞᱟᱜᱟᱜᱼᱟ᱾ ᱟᱵᱚ ᱚᱲᱟᱜ ᱨᱮ ᱛᱚᱣᱟ ᱫᱟᱠᱟ ᱤᱥᱤᱱ ᱦᱩᱭᱩᱜᱼᱟ, ᱦᱟᱯᱲᱟᱢ ᱠᱚ ᱮᱢᱟ ᱠᱚ ᱦᱩᱭᱩᱜᱼᱟ, ᱦᱟᱯᱲᱟᱢ ᱠᱚ ᱚᱱᱟ ᱟᱹᱭᱴᱷᱟᱹ ᱱᱩᱭ ᱮᱢᱟᱭ ᱦᱩᱭᱩᱜᱼᱟ᱾ ᱚᱱᱮ ᱵᱚᱱ ᱡᱚᱢ ᱟᱹᱭᱴᱷᱟᱹ ᱦᱩᱭᱩᱜᱼᱟ, ᱟᱞᱮ ᱢᱟᱢᱟᱭ ᱟᱹᱭᱴᱷᱟᱹ ᱠᱮᱫᱮᱭᱟ, ᱱᱚᱣᱟ ᱟᱹᱭᱴᱷᱟᱹ ᱫᱚ ᱵᱤᱫᱷᱟᱱ ᱫᱚ ᱵᱟᱝ ᱠᱟᱱᱟ᱾ ᱠᱟᱛᱷᱟ ᱦᱩᱭᱩᱜ ᱠᱟᱱᱟ, ᱟᱵᱚ ᱫᱚ ᱵᱚᱸᱜᱟ ᱤᱛᱟᱹ 9 ᱢᱟᱥ ᱠᱷᱟᱱ ᱜᱮ 8-9 ᱜᱤᱫᱽᱨᱟᱹ ᱡᱚᱢ ᱞᱟᱹᱜᱤᱫᱚᱜᱼᱟ, ᱛᱟᱦᱚᱞᱮ ᱩᱱᱤ ᱱᱚᱣᱟ ᱡᱚᱢ ᱦᱚᱪᱚᱭ ᱦᱩᱭᱩᱜᱼᱟ, ᱚᱱᱟ ᱞᱟᱹᱜᱤᱫ ᱪᱷᱟᱹᱴᱭᱟᱹᱨ ᱦᱩᱭᱩᱜᱼᱟ᱾ ᱱᱚᱣᱟ ᱪᱷᱟᱹᱴᱭᱟᱹᱨ ᱞᱮ ᱫᱷᱚᱨᱚᱢ ᱜᱚᱸᱥᱟᱭ ᱞᱟᱜᱟᱜᱼᱟ᱾ ᱱᱩᱭ ᱟᱵᱚᱨᱮᱱ ᱵᱚᱸᱜᱟ ᱠᱟᱱᱟᱭ, ᱱᱩᱭ ᱫᱚ ᱟᱨᱟᱜ ᱥᱟᱺᱰᱤ ᱠᱟᱱᱟᱭ, ᱱᱩᱭ ᱨᱮᱱ ᱜᱮ ᱥᱟᱫᱚᱢ ᱪᱟᱛᱚᱢ ᱠᱟᱱᱟ ᱠᱚ᱾ ᱚᱠᱚᱭ ᱠᱚᱨᱮᱱ ᱥᱟᱫᱚᱢ ᱪᱟᱛᱚᱢ ᱱᱟᱠᱲᱳ, ᱚᱠᱚᱭ ᱠᱚᱨᱮᱱ ᱨᱟᱝ ᱨᱟᱵᱟᱥ ᱱᱟᱠᱲᱳ, ᱨᱟᱝ ᱞᱮᱠᱟᱭ ᱞᱮᱣᱮᱫᱚᱜ ᱦᱚ ᱯᱤᱛᱩᱞ ᱞᱮᱠᱟᱭ ᱛᱟᱣᱮᱨᱚᱜ᱾ ᱥᱤᱸᱜᱮ ᱵᱚᱸᱜᱟ ᱥᱟᱫᱚᱢ ᱪᱟᱛᱚᱢ ᱱᱟᱠᱲᱳ, ᱢᱟᱨᱟᱝ ᱫᱮᱣᱟ ᱨᱟᱝ ᱨᱟᱵᱟᱥ ᱱᱟᱠᱲᱳ, ᱨᱟᱝ ᱞᱮᱠᱟᱭ ᱞᱮᱣᱮᱫᱚᱜ ᱦᱚ ᱯᱤᱛᱩᱞ ᱞᱮᱠᱟᱭ ᱛᱟᱣᱮᱨᱚᱜ᱾ ᱥᱤᱸᱜᱮ ᱵᱚᱸᱜᱟ ᱨᱩᱯ ᱨᱮ ᱱᱩᱭᱟᱜ ᱥᱟᱫᱚᱢ ᱫᱷᱚᱨᱚᱢ ᱨᱩᱯ ᱨᱮ ᱢᱮᱱᱟᱭᱟ᱾ ᱛᱟᱦᱚᱞᱮ ᱱᱚᱜᱼᱚ ᱱᱚᱣᱟ ᱠᱟᱛᱷᱟ ᱢᱮᱱᱟᱜ ᱛᱟᱵᱚᱱᱟ ᱟᱵᱚ ᱱᱚᱣᱟ ᱡᱚᱢᱥᱤᱢ ᱵᱤᱱᱛᱤ ᱨᱮᱱᱟᱜ ᱦᱤᱸᱥ ᱨᱮ᱾ ᱟᱵᱚᱣᱟᱜ ᱢᱟᱜ ᱢᱚᱬᱮ ᱫᱚ ᱱᱩᱱ ᱢᱟᱨᱟᱝᱟᱜ ᱠᱟᱛᱷᱟ ᱠᱟᱱᱟ, ᱱᱚᱜᱼᱚ ᱱᱚᱣᱟ ᱠᱟᱛᱷᱟ᱾ ᱮᱠᱫᱚᱢ, ᱢᱟᱱᱮ ᱢᱟᱜ ᱢᱚᱬᱮ ᱨᱮᱱᱟᱜ ᱠᱟᱛᱷᱟ ᱛᱮ ᱛᱟᱞᱟᱛᱮ ᱵᱟᱰᱟᱭᱮᱱᱟ ᱛᱮᱦᱮᱧ ᱠᱷᱟᱡ ᱡᱮ ᱯᱮᱱᱮ ᱵᱚᱸᱜᱟ ᱟᱵᱚ ᱜᱩᱨᱩ ᱵᱟᱵᱟᱣᱟᱜ ᱠᱟᱛᱷᱟ ᱞᱮᱠᱟ ᱥᱮ ᱵᱤᱱᱛᱤ ᱞᱮᱠᱟᱛᱮ ᱵᱟᱰᱟᱭᱚᱜ ᱠᱟᱱᱟ ᱥᱮ ᱵᱟᱰᱟᱭ ᱧᱟᱢ ᱠᱟᱫᱟ ᱵᱚᱱ, ᱱᱤᱭᱟᱹ ᱫᱚ ᱥᱟᱹᱨᱤ ᱠᱟᱛᱷᱟ ᱠᱟᱱᱟ᱾ ᱢᱤᱫᱴᱮᱱ ᱵᱟᱰᱟᱭᱟᱱ ᱦᱚᱲ ᱴᱷᱮᱱ ᱜᱮ ᱵᱟᱰᱟᱭ ᱡᱚᱝ ᱫᱚ ᱞᱟᱹᱠᱛᱤ ᱠᱟᱱᱟ, ᱟᱨ ᱵᱟᱰᱟᱭᱟᱱ ᱡᱚᱝ ᱠᱷᱟᱱ ᱜᱮ ᱟᱢ ᱦᱚᱸ ᱥᱮ ᱤᱧ ᱦᱚᱸ ᱥᱟᱱᱟᱢ ᱦᱚᱲ ᱜᱮ ᱱᱤᱡᱚᱥᱥᱚ ᱡᱟᱹᱛᱤ ᱫᱷᱚᱨᱚᱢ ᱥᱮ ᱱᱤᱡᱚᱥᱥᱚ ᱴᱷᱟᱶ ᱨᱮ ᱢᱟᱱᱟᱣ ᱵᱟᱛᱟᱣ ᱠᱚᱨᱟᱣ ᱞᱟᱹᱠᱛᱤ ᱠᱟᱱ ᱛᱟᱵᱚᱱᱟ᱾ ᱪᱮᱫᱟᱜ ᱥᱮ ᱛᱮᱦᱮᱧ ᱤᱧ ᱦᱚᱸ ᱵᱟᱰᱟᱭ ᱮᱱᱟ ᱱᱚᱝᱠᱟ ᱡᱮ ᱢᱟᱨᱟᱝ ᱵᱩᱨᱩ, ᱡᱟᱦᱮᱨ ᱮᱨᱟ ᱥᱮ ᱫᱷᱚᱨᱚᱢ, ᱱᱩᱭ ᱫᱷᱚᱨᱚᱢ ᱜᱚᱸᱥᱟᱭ ᱜᱮ ᱟᱨᱦᱚᱸ ᱚᱱᱮ ᱪᱷᱟᱹᱴᱭᱟᱹᱨ ᱨᱮ ᱫᱷᱚᱨᱚᱢ ᱫᱟᱲᱮ ᱧᱟᱢᱮᱫ ᱛᱟᱵᱚᱱᱟᱭ᱾ ᱟᱵᱟᱨ ᱢᱤᱫᱴᱮᱱ ᱡᱟᱹᱛᱤ ᱯᱟᱹᱨᱤᱥ ᱠᱷᱚᱱ ᱠᱚ, ᱡᱟᱹᱛᱤ ᱠᱷᱚᱱ ᱠᱚ ᱪᱷᱩᱰᱟᱹᱨ ᱞᱮᱱᱠᱷᱟᱱ ᱥᱮ ᱮᱴᱟᱜ ᱫᱷᱚᱨᱚᱢ ᱠᱚ ᱥᱮᱱ ᱞᱮᱱᱠᱷᱟᱱ ᱚᱸᱰᱮ ᱵᱚᱱ ᱟᱹᱭᱩᱨ ᱟᱹᱜᱩ ᱠᱚ ᱞᱟᱹᱜᱤᱫ, ᱟᱹᱭᱩᱨᱮ ᱞᱟᱹᱜᱤᱫ ᱱᱩᱭ ᱫᱷᱚᱨᱚᱢ ᱴᱷᱮᱱ ᱜᱮ ᱟᱵᱟᱨ ᱵᱚᱸᱜᱟ ᱮᱢ ᱠᱟᱛᱮ ᱟᱵᱚ ᱫᱷᱚᱨᱚᱢ ᱥᱮᱫ ᱵᱚᱱ ᱟᱹᱭᱩᱨ ᱟᱹᱜᱩᱭᱮᱫ ᱠᱟᱱᱟ᱾ ᱢᱟᱱᱮ ᱥᱟᱱᱟᱢ ᱠᱟᱛᱷᱟ ᱜᱮ ᱚᱰᱮ ᱟᱨ ᱯᱟᱛ ᱵᱟᱰᱟᱭᱮᱱᱟ ᱜᱩᱨᱩ ᱵᱟᱵᱟ᱾ ᱢᱩᱪᱟᱹᱫ ᱨᱮ ᱠᱷᱟᱴᱚ ᱛᱮ ᱪᱮᱫ ᱵᱟᱨᱛᱟ ᱫᱤᱥ ᱦᱩᱫᱤᱥ ᱡᱩᱫᱤᱢ ᱮᱢ ᱠᱷᱟᱱ ᱠᱷᱟᱴᱚ ᱛᱮ ᱠᱷᱟᱱ? ᱦᱮᱸ, ᱤᱧ ᱫᱮᱥ ᱫᱤᱥᱚᱢ ᱨᱮᱱ ᱤᱧ ᱨᱮᱱ ᱱᱩᱠᱩ ᱵᱚᱸᱜᱟ ᱵᱟᱨᱟᱵᱟᱹᱨᱤ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱴᱷᱮᱱ ᱤᱧᱟᱹᱜ ᱱᱮᱦᱚᱨ ᱡᱚᱦᱟᱨ ᱪᱟᱞ ᱠᱟᱛᱮ ᱱᱚᱣᱟ ᱠᱟᱛᱷᱟᱧ ᱞᱟᱹᱭᱟ, ᱥᱟᱹᱨᱤ ᱫᱷᱚᱨᱚᱢ ᱨᱮᱱᱟᱜ ᱡᱟᱦᱟᱸ ᱠᱟᱛᱷᱟ ᱢᱮᱱᱟᱜ ᱛᱟᱵᱚᱱ ᱫᱚ, ᱡᱚᱢᱥᱤᱢ ᱵᱤᱱᱛᱤ ᱵᱮᱲᱦᱟᱭ ᱨᱮ ᱟᱵᱚᱣᱟᱜ ᱡᱤᱭᱚᱱ ᱰᱟᱸᱫᱟ ᱵᱚᱱ ᱠᱷᱟᱸᱰᱟᱣ ᱢᱟ᱾ ᱟᱵᱚ ᱚᱱᱟ ᱞᱮᱠᱟᱛᱮ ᱟᱵᱚ ᱥᱟᱥᱛᱚᱨ ᱠᱟᱛᱷᱟ ᱵᱮᱲᱦᱟᱭ ᱛᱮᱜᱮ ᱱᱚᱣᱟ ᱵᱚᱸᱜᱟ ᱵᱩᱨᱩᱜ ᱢᱟᱵᱚᱱ᱾ ᱮᱠᱮᱱ ᱵᱟᱦᱟ ᱥᱮ ᱢᱟᱜ ᱢᱚᱬᱮ ᱫᱚ ᱵᱟᱝ, ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ ᱵᱚᱸᱜᱟ ᱵᱩᱨᱩᱭ ᱢᱟᱠᱚ᱾ ᱮᱨᱚᱜ ᱥᱤᱢ ᱵᱚᱸᱜᱟ ᱠᱟᱛᱮᱫ ᱟᱵᱚ ᱦᱩᱲᱩ ᱵᱚᱱ ᱮᱨ ᱢᱟ, ᱟᱥᱟᱲᱤᱭᱟᱹ ᱵᱚᱸᱜᱟ ᱠᱟᱛᱮᱫ ᱟᱵᱚ ᱦᱩᱲᱩ ᱨᱚᱦᱚᱭ ᱵᱚᱱ ᱟᱬᱜᱚᱱ ᱢᱟ, ᱟᱵᱚ ᱦᱟᱹᱨᱭᱟᱹᱲ ᱥᱤᱢ ᱵᱚᱸᱜᱟ ᱠᱟᱛᱮᱫ ᱟᱵᱚ ᱦᱩᱲᱩ ᱦᱮᱲᱦᱮᱫ ᱵᱚᱱ ᱟᱬᱜᱚᱱ ᱢᱟ, ᱟᱵᱚ ᱫᱟᱸᱥᱟᱭ ᱵᱚᱸᱜᱟ ᱨᱮᱵᱚᱱ ᱫᱟᱸᱥᱟᱭᱚᱜ ᱢᱟ, ᱥᱩᱱᱩᱢ ᱥᱤᱸᱫᱩᱨ ᱵᱚᱱ ᱟᱫᱮᱨ ᱢᱟ, ᱟᱵᱚᱣᱟᱜ ᱥᱚᱨᱦᱟᱭ ᱪᱟᱸᱫᱳ ᱨᱮ ᱜᱚᱴ ᱥᱤᱢ ᱵᱚᱸᱜᱟ ᱠᱟᱛᱮᱫ ᱟᱹᱛᱩ ᱨᱮ ᱥᱚᱨᱦᱟᱭ ᱵᱚᱱ ᱵᱷᱩᱨᱟᱹᱜ ᱟᱹᱜᱩᱭ ᱢᱟ, ᱟᱵᱟᱨ ᱢᱟᱜᱽ ᱥᱤᱢ ᱵᱚᱸᱜᱟ ᱠᱟᱛᱮᱫ ᱢᱟᱹᱡᱷᱤ ᱜᱚᱰᱮᱛ ᱵᱚᱱ ᱛᱚᱞ ᱠᱚᱢᱟ᱾ ᱱᱚᱣᱟ ᱤᱧ ᱱᱮᱦᱚᱨ ᱡᱚᱦᱟᱨ ᱤᱧ ᱫᱚᱦᱚᱭᱮᱫᱟ᱾ ᱛᱚᱵᱮ ᱟᱵᱚ ᱥᱟᱱᱛᱟᱲ ᱡᱟᱹᱛᱤᱭᱟᱜ ᱱᱚᱣᱟ ᱥᱚᱱᱚᱛ ᱫᱷᱚᱨᱚᱢ ᱵᱟᱧᱪᱟᱣ ᱛᱟᱦᱮᱱ ᱛᱟᱵᱚᱱᱟ᱾ ᱮᱠᱫᱚᱢ᱾ ᱟᱹᱰᱤ ᱟᱹᱰᱤ ᱥᱟᱨᱦᱟᱣ ᱜᱩᱨᱩ ᱵᱟᱵᱟ, ᱥᱟᱱᱛᱟᱞᱤ ᱴᱩᱰᱮ ᱚᱠᱛᱚ ᱮᱢ ᱞᱟᱹᱜᱤᱫ ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱢᱟ ᱛᱟᱦᱚᱞᱮ ᱥᱟᱱᱟᱢ ᱠᱚ ᱡᱚᱦᱟᱨ ᱜᱮ ᱠᱷᱟᱡ᱾